ᱱᱤᱛᱚᱜ ᱱᱚᱰᱮ ᱜᱤᱫᱽᱨᱟᱹ ᱵᱚᱱ ᱧᱮᱞ ᱠᱮᱫ ᱠᱚᱣᱟ, ᱚᱱᱟ ᱚᱠᱟ ᱫᱚᱠᱚ, ᱚᱱᱟ ᱨᱮᱠᱚ, ᱚᱱᱮ ᱠᱚ ᱤᱭᱟᱹ ᱠᱚ ᱚᱠᱟ ᱛᱟᱦᱮᱱᱟ ᱟᱨ ᱠᱚ ᱚᱞ ᱟᱠᱟᱫ ᱛᱟᱦᱮᱱᱟ ᱵᱚᱞᱮ CBI ᱡᱟᱸᱪ ᱦᱳ᱾ ᱚᱱᱟ ᱨᱮᱭᱟᱜ ᱢᱚᱛᱞᱚᱵ ᱡᱚᱛᱚ ᱦᱚᱲ ᱮᱠᱮᱱ CBI ᱡᱟᱸᱪ ᱨᱮᱭᱟᱜ ᱜᱮᱵᱚᱱ ᱢᱟᱝ ᱮᱫᱟ᱾ ᱟᱫᱚ ᱟᱨᱦᱚᱸ ᱟᱢᱜᱮ ᱱᱤᱭᱟᱹᱢ ᱞᱟᱹᱭ ᱠᱮᱫᱟ ᱡᱮ ᱨᱟᱡᱽᱡᱚ ᱥᱚᱨᱠᱟᱨ ᱱᱚᱣᱟ ᱵᱟᱭ ᱫᱚᱥᱠᱚᱛ ᱮᱫᱟ, ᱟᱨ ᱩᱱᱤ ᱵᱟᱭ ᱫᱚᱥᱠᱚᱛ ᱞᱮᱠᱷᱟᱱ ᱱᱚᱣᱟ CBI ᱡᱟᱸᱪ ᱵᱟᱝ ᱦᱩᱭᱩᱜᱼᱟ᱾ ᱛᱚᱵᱮ ᱱᱚᱣᱟ ᱩᱯᱚᱨ ᱨᱮ ᱟᱢ ᱩᱠᱤᱞ ᱥᱟᱦᱮᱵ ᱠᱟᱱᱟᱢ, ᱟᱫᱚ ᱠᱟᱱᱩᱱ ᱠᱮ ᱫᱟᱭᱨᱮ ᱨᱮ ᱱᱚᱣᱟ ᱵᱚᱞᱮ ᱩᱱᱤ ᱩᱯᱚᱨ ᱨᱮ ᱡᱟᱦᱟᱱᱟᱜ ᱱᱚᱣᱟ, ᱚᱱᱟ ᱵᱚᱞᱮ CBI ᱡᱟᱸᱪ ᱦᱩᱭᱩᱜ ᱞᱟᱹᱜᱤᱫ ᱡᱟᱦᱟᱱ ᱚᱱᱠᱟᱱᱟᱜ ᱦᱩᱭ ᱫᱟᱲᱮᱭᱟᱜᱼᱟ ᱥᱮ ᱪᱮᱫ? ᱟᱹᱫᱤᱵᱟᱹᱥᱤ ᱥᱟᱱᱛᱟᱞ, ᱟᱹᱫᱤᱵᱟᱹᱥᱤ ᱡᱤᱢᱟᱹ ᱩᱱᱠᱩ ᱠᱷᱟᱡ ᱥᱚᱨᱠᱟᱨ ᱵᱚᱞᱮ ᱚᱠᱚᱭ ᱠᱚᱠᱚ ᱜᱚᱡ ᱞᱮᱫᱮᱭᱟ, ᱟᱯᱮ ᱢᱟ ᱥᱮᱸᱫᱽᱨᱟ ᱠᱚᱯᱮ ᱟᱨ ᱩᱱᱠᱩ ᱜᱚᱡ ᱠᱚᱯᱮ᱾ ᱛᱩᱨᱟᱹᱛ ᱟᱹᱫᱤᱵᱟᱹᱥᱤ ᱦᱚᱲ ᱟᱜ ᱥᱟᱨ ᱥᱟᱵ ᱠᱟᱛᱮ, ᱵᱷᱟᱞᱟ ᱥᱟᱵ ᱠᱟᱛᱮ, ᱴᱮᱸᱜᱚᱡ ᱥᱟᱵ ᱠᱟᱛᱮ, ᱠᱟᱹᱯᱤ ᱥᱟᱵ ᱠᱟᱛᱮ ᱠᱚ ᱩᱰᱩᱠᱚᱜᱼᱟ ᱟᱨ ᱚᱠᱚᱭ ᱠᱚ ᱜᱚᱡ ᱟᱠᱟᱫᱮᱭᱟ, ᱩᱱᱠᱩ ᱪᱮᱫ ᱠᱚ ᱢᱮᱱᱟ, ᱥᱚᱨᱠᱟᱨ ᱠᱷᱚᱡ ᱞᱟᱹᱴᱩ ᱠᱚ ᱠᱟᱹᱢᱤᱭᱟ ᱟᱨ ᱠᱚ ᱛᱩᱨᱟᱹᱛ ᱢᱤᱫ ᱦᱟᱯᱛᱟ ᱵᱷᱤᱛᱨᱤ ᱨᱮᱠᱚ ᱥᱟᱵ ᱠᱚᱣᱟ᱾ ᱫᱤᱥᱚᱢ ᱨᱮᱱ ᱥᱟᱱᱟᱢ ᱧᱮᱧᱮᱞ ᱵᱚᱭᱦᱟ ᱠᱚᱜᱮ, ᱛᱮᱦᱮᱧ ᱤᱧ ᱫᱚᱧ ᱦᱮᱡ ᱟᱠᱟᱱᱟ ᱱᱚᱰᱮ ᱚᱠᱟ ᱫᱚ ᱥᱩᱨᱭᱚ ᱱᱟᱨᱟᱭᱚᱱ ᱦᱟᱸᱥᱫᱟ ᱚᱲᱟᱜ ᱛᱮ᱾ ᱟᱨ ᱱᱚᱰᱮ ᱜᱮ ᱡᱟᱸᱪ ᱴᱤᱢ ᱠᱚ ᱦᱮᱡ ᱟᱠᱟᱱᱟ᱾ ᱟᱫᱚ ᱚᱱᱟ ᱡᱟᱸᱪ ᱴᱤᱢ ᱢᱩᱫᱽ ᱠᱷᱚᱱ ᱜᱮ ᱱᱚᱰᱮ ᱟᱵᱚᱨᱮᱱ ᱱᱩᱭ ᱦᱮᱡ ᱟᱠᱟᱱᱟ ᱩᱠᱤᱞ ᱥᱟᱦᱮᱵᱽ ᱡᱩᱣᱟᱞ ᱢᱩᱨᱢᱩ, ᱚᱠᱟ ᱫᱚ ᱥᱟᱦᱮᱵᱽᱜᱚᱸᱡᱽ ᱠᱳᱨᱴ ᱨᱮᱱ᱾ ᱟᱫᱚ ᱩᱱᱤ ᱥᱟᱶ ᱜᱮ ᱱᱚᱣᱟ ᱥᱩᱨᱭᱚ ᱱᱟᱨᱟᱭᱚᱱ ᱵᱟᱠᱷᱨᱟ ᱛᱮ ᱚᱠᱟ ᱡᱟᱸᱪ ᱴᱤᱢ ᱠᱚ ᱦᱮᱡ ᱞᱮᱱ, ᱚᱱᱟ ᱵᱟᱵᱚᱛ ᱜᱮ ᱛᱮᱦᱮᱧ ᱟᱵᱚ ᱵᱚᱱ ᱜᱟᱞᱢᱟᱨᱟᱣᱟ᱾ ᱛᱚᱵᱮ ᱡᱚᱦᱟᱨ ᱫᱟᱫᱟ᱾ ᱡᱚᱦᱟᱨ, ᱡᱚᱦᱟᱨ᱾ ᱛᱚᱵᱮ ᱫᱟᱫᱟ, ᱱᱚᱜᱼᱚᱭ ᱛᱮᱦᱮᱧ ᱱᱚᱜᱼᱚᱭ ᱡᱟᱸᱪ ᱴᱤᱢ ᱯᱮ ᱦᱮᱡ ᱞᱮᱱ ᱟᱨ ᱚᱱᱟ ᱜᱷᱚᱴᱱᱟ ᱥᱛᱷᱚᱞ ᱨᱮᱦᱚᱸ ᱡᱟᱸᱪ ᱯᱮ ᱪᱟᱞᱟᱣ ᱞᱮᱱ, ᱟᱫᱚ ᱱᱚᱣᱟ ᱪᱟᱞᱟᱣ ᱨᱮ ᱚᱸᱰᱮ ᱧᱮᱞ ᱠᱟᱛᱮ ᱱᱚᱣᱟ ᱡᱟᱸᱪ ᱴᱤᱢ ᱟᱯᱮ ᱥᱮᱫ ᱠᱷᱚᱡ, ᱛᱚᱵᱮ ᱟᱢᱟᱜ ᱡᱟᱸᱪ ᱟᱫᱷᱟᱨ ᱛᱮ ᱟᱢ ᱱᱚᱰᱮ ᱪᱮᱫ ᱞᱮᱠᱟᱢ ᱵᱩᱡᱷᱟᱹᱣ ᱠᱮᱫᱟ, ᱚᱱᱟ ᱵᱟᱨᱮᱛᱮ ᱢᱟᱥᱮ ᱛᱷᱚᱲᱟ ᱫᱤᱥᱚᱢ ᱦᱚᱲ ᱞᱟᱹᱭ ᱟᱠᱚ ᱢᱮ᱾ ᱡᱚᱛᱚ ᱠᱚ ᱡᱚᱦᱟᱨ᱾ ᱥᱟᱹᱨᱤᱜᱮ ᱚᱠᱟ ᱵᱚᱱ ᱵᱟᱲᱟᱭ ᱠᱮᱫ, ᱚᱠᱟ ᱫᱚ ᱟᱵᱚᱨᱮᱱ ᱥᱩᱨᱭᱚ ᱱᱟᱨᱟᱭᱚᱱ ᱦᱟᱸᱥᱫᱟ ᱠᱚ ᱯᱩᱞᱤᱥ ᱠᱚ ᱯᱷᱟᱨᱡᱤ ᱛᱟᱹᱨᱤᱠᱟᱛᱮ ᱱᱩᱠᱩ ᱤᱭᱟᱹ ᱠᱚ ᱢᱮᱱᱮᱫ ᱠᱟᱱ ᱵᱚᱞᱮ ᱤᱱᱠᱟᱣᱩᱱᱴᱟᱨ, ᱱᱚᱣᱟ ᱫᱚ ᱥᱟᱹᱨᱤᱜᱮ ᱯᱷᱟᱨᱡᱤ ᱛᱟᱦᱮᱸ ᱠᱟᱱᱟ᱾ ᱟᱨ ᱡᱟᱸᱪ ᱥᱛᱷᱚᱞ ᱦᱚᱸᱞᱮ ᱪᱟᱞᱟᱣ ᱦᱮᱡ ᱮᱱᱟ᱾ ᱟᱨ ᱛᱮᱦᱮᱧ ᱫᱚ ᱱᱚᱜᱼᱚᱭ ᱱᱤᱛᱚᱜ ᱫᱚ ᱥᱩᱨᱭᱚ ᱦᱟᱸᱥᱫᱟ ᱚᱲᱟᱜ ᱴᱷᱮᱡ ᱜᱮ ᱢᱮᱱᱟᱜ ᱞᱮᱭᱟ᱾ ᱟᱨ ᱡᱚᱛᱚ ᱜᱷᱟᱨ ᱯᱚᱨᱤᱵᱟᱨ ᱨᱮᱱ ᱛᱩᱞᱩᱡ ᱡᱚᱛᱚ ᱞᱮ ᱜᱟᱞᱢᱟᱨᱟᱣ ᱠᱮᱫᱟᱞᱮ᱾ ᱩᱱᱠᱩ ᱨᱮᱱ ᱟᱡ ᱫᱟᱫᱟ ᱛᱟᱠᱚ, ᱟᱡ ᱵᱚᱭᱦᱟ ᱛᱟᱠᱚ, ᱟᱡ ᱜᱚᱜᱚ ᱛᱟᱠᱚ ᱛᱩᱞᱩᱡ ᱡᱚᱛᱚ ᱯᱚᱨᱤᱵᱟᱨ ᱛᱩᱞᱩᱡ ᱞᱮ ᱜᱟᱞᱢᱟᱨᱟᱣ ᱠᱮᱫᱟᱞᱮ ᱠᱚᱢ ᱥᱮ ᱠᱚᱢ 1 ᱜᱷᱚᱱᱴᱟ᱾ ᱥᱟᱶ ᱥᱟᱶᱛᱮ ᱚᱠᱟᱨᱮ ᱜᱷᱚᱴᱚᱱᱟ ᱦᱩᱭ ᱞᱮᱱᱟ, ᱱᱚᱣᱟ ᱚᱠᱟ ᱫᱚᱠᱚ ᱯᱩᱞᱤᱥ ᱠᱚ ᱢᱮᱱᱮᱫ ᱠᱟᱱ ᱛᱟᱦᱮᱸᱱᱟ ᱱᱚᱰᱮ ᱜᱟᱞᱟᱛ ᱛᱟᱹᱨᱤᱠᱟ ᱛᱮ ᱚᱠᱟ ᱠᱚ ᱢᱮᱱᱮᱫ ᱠᱟᱱ ᱛᱟᱦᱮᱸᱫ, ᱵᱚᱞᱮ ᱱᱚᱰᱮ ᱢᱩᱴᱵᱷᱮᱲ ᱦᱩᱭ ᱞᱮᱱᱟ, ᱱᱚᱰᱮ ᱩᱱᱠᱩ ᱨᱮᱱ ᱦᱚᱲ ᱠᱚ ᱛᱟᱦᱮᱸ ᱠᱟᱱᱟ, ᱟᱨ ᱱᱚᱰᱮ ᱚᱠᱟ ᱡᱟᱭᱜᱟ ᱨᱮ ᱜᱷᱚᱴᱚᱱᱟ ᱦᱩᱭ ᱞᱮᱱᱟ, ᱚᱸᱰᱮ ᱟᱞᱮ ᱞᱮ ᱪᱟᱞᱟᱣ ᱮᱱᱟ᱾ ᱟᱨ ᱪᱟᱞᱟᱣ ᱠᱟᱛᱮ ᱟᱞᱮ ᱵᱟᱨᱭᱟ, ᱢᱤᱫᱴᱮᱡ ᱯᱟᱹᱠᱩᱲ ᱨᱮᱱ ᱩᱠᱤᱞ ᱟᱨ ᱥᱟᱶ ᱥᱟᱶᱛᱮ ᱵᱟᱨᱭᱟ ᱥᱟᱦᱮᱵᱽ ᱯᱟᱹᱠᱩᱲ ᱨᱮᱱ ᱠᱚ ᱦᱮᱡ ᱠᱟᱱ ᱛᱟᱦᱮᱸᱫ᱾ ᱥᱟᱶ ᱥᱟᱶᱛᱮ ᱟᱞᱮ ᱱᱚᱰᱮ ᱡᱟᱸᱪ ᱞᱟᱹᱜᱤᱫ ᱞᱮ ᱦᱮᱡ ᱮᱱᱟ ᱟᱨ ᱠᱩᱞᱤ ᱵᱩᱡᱷᱟᱹᱣ ᱞᱟᱹᱜᱤᱫ ᱱᱚᱰᱮᱱᱟᱜ ᱦᱟᱞᱪᱟᱞ ᱪᱮᱫ ᱠᱟᱱᱟ ᱛᱮᱦᱮᱧ᱾ ᱥᱟᱶ ᱥᱟᱶᱛᱮ ᱥᱟᱹᱨᱤᱜᱮ ᱚᱠᱟ ᱚᱸᱰᱮ ᱜᱷᱚᱴᱚᱱᱟ ᱥᱛᱷᱚᱞ ᱛᱮᱞᱮ ᱪᱟᱞᱟᱣ ᱮᱱᱟ, ᱚᱸᱰᱮ ᱫᱚ ᱥᱚᱲᱚᱠ ᱠᱷᱚᱱ ᱛᱷᱚᱲᱟ ᱜᱟᱱ ᱫᱩᱨ ᱜᱮᱭᱟ, ᱟᱹᱰᱤ ᱰᱷᱮᱨ, ᱟᱹᱰᱤ ᱡᱷᱟᱹᱞ ᱫᱚ ᱵᱟᱝ, ᱠᱚᱢ ᱥᱮ ᱠᱚᱢ 50 ᱢᱤᱴᱟᱨ ᱜᱟᱱ ᱦᱩᱭᱩᱜᱼᱟ᱾ ᱟᱨ ᱥᱟᱶ ᱥᱟᱶᱛᱮ ᱚᱠᱟ ᱚᱸᱰᱮ ᱜᱷᱚᱴᱚᱱᱟ ᱧᱮᱞᱚᱜ ᱠᱟᱱᱟ, ᱢᱤᱫᱴᱮᱡ ᱠᱟᱹᱴᱤᱡ ᱢᱟᱪᱷᱟ ᱢᱤᱫᱴᱮᱡ ᱠᱷᱮᱛ ᱢᱮᱱᱟᱜᱼᱟ, ᱟᱨ ᱚᱸᱰᱮ ᱛᱷᱚᱲᱟ ᱜᱟᱱ ᱪᱮᱫ ᱠᱚ ᱢᱮᱱᱟ, ᱠᱷᱤᱡᱩᱨ ᱜᱟᱡᱟᱲ ᱟᱨ ᱡᱟᱦᱟᱱᱟᱜ ᱚᱸᱰᱮ ᱮᱢᱟᱱ ᱛᱮᱭᱟᱜ ᱢᱮᱱᱟᱜᱼᱟ᱾ ᱢᱮᱱᱠᱷᱟᱱ ᱚᱸᱰᱮ ᱫᱚ ᱚᱠᱟ ᱥᱛᱷᱚᱞ ᱨᱮ ᱩᱱᱠᱩ ᱠᱚ ᱤᱭᱟᱹ ᱞᱮᱫᱮ, ᱩᱱᱠᱩ ᱫᱚ ᱚᱠᱟ ᱩᱱᱠᱩ ᱵᱚᱭᱟᱱ ᱠᱚ ᱮᱢᱮᱫ ᱠᱟᱱ ᱯᱩᱞᱤᱥ, ᱚᱱᱟ ᱫᱚ ᱪᱮᱫ ᱞᱮᱠᱟ ᱠᱟᱱᱟ ᱵᱟᱝ ᱠᱟᱱᱟ, ᱢᱮᱱᱠᱷᱟᱱ ᱟᱞᱮ ᱥᱛᱷᱚᱞ ᱞᱮ ᱧᱮᱞ ᱟᱹᱜᱩ ᱠᱮᱫᱟ, ᱢᱤᱫᱴᱮᱡ ᱠᱷᱮᱛ ᱢᱮᱱᱟᱜᱼᱟ, ᱟᱨ ᱥᱟᱶ ᱥᱟᱶᱛᱮ ᱚᱸᱰᱮ ᱜᱟᱹᱭ ᱜᱩᱯᱤ, ᱢᱮᱨᱚᱢ ᱜᱩᱯᱤ ᱦᱚᱲ ᱠᱚ ᱚᱸᱰᱮ ᱠᱚ ᱟᱹᱰᱤ ᱰᱷᱮᱨ ᱜᱤᱫᱽᱨᱟᱹ ᱠᱚ ᱛᱟᱦᱮᱸ ᱠᱟᱱᱟ, ᱠᱚᱭᱚᱜ ᱵᱟᱲᱟᱭᱮᱫ ᱠᱟᱱ ᱛᱟᱦᱮᱸ ᱠᱚ᱾ ᱟᱨ ᱥᱟᱶ ᱥᱟᱶᱛᱮ ᱛᱮᱦᱮᱧ ᱫᱚ ᱫᱤᱞᱞᱤ ᱠᱷᱚᱡ ᱪᱤᱞᱤ ᱠᱚ, ᱢᱟᱱᱟᱣ ᱚᱫᱷᱤᱠᱟᱨ ᱟᱭᱳᱜᱽ ᱠᱚ ᱦᱮᱡ ᱠᱟᱱᱟ, ᱟᱨ ᱩᱱᱠᱩ ᱥᱟᱶ ᱛᱮᱜᱮ ᱤᱧ ᱦᱚᱸ ᱛᱮᱦᱮᱧ ᱤᱧ ᱫᱚᱨᱟ ᱠᱮᱫᱟ ᱜᱚᱴᱟ, ᱚᱠᱟ ᱫᱚ ᱫᱤᱞᱞᱤ ᱠᱷᱚᱡ ᱠᱚ ᱦᱮᱡ ᱠᱟᱱ ᱜᱨᱤᱦ ᱢᱚᱱᱛᱨᱟᱞᱚᱭ ᱠᱷᱚᱡ ᱟᱨ ᱢᱚᱦᱤᱞᱟ ᱟᱭᱳᱜᱽ, ᱟᱨ ᱩᱱᱠᱩ ᱥᱟᱶᱛᱮ ᱦᱚᱸᱧ ᱧᱮᱞ ᱠᱮᱫᱟ, ᱩᱱᱠᱩ ᱦᱚᱸ ᱟᱹᱰᱤ ᱜᱷᱟᱹᱲᱤᱡ ᱠᱚ ᱛᱟᱦᱮᱸᱭᱮᱱᱟ ᱠᱚ, ᱡᱟᱸᱪ ᱠᱮᱫᱟ ᱠᱚ, 1 ᱜᱷᱚᱱᱴᱟ ᱜᱟᱱ ᱯᱟᱥᱮᱡ ᱚᱸᱰᱮ ᱩᱱᱠᱩ ᱥᱟᱶᱛᱮ ᱤᱧ ᱦᱚᱸᱧ ᱛᱟᱦᱮᱸ ᱠᱟᱱᱟ᱾ ᱟᱨ ᱥᱟᱹᱨᱤᱜᱮ ᱚᱠᱟ ᱜᱷᱚᱴᱚᱱᱟ ᱦᱩᱭ ᱞᱮᱱ, ᱱᱚᱣᱟ ᱠᱚᱨᱮᱱ ᱦᱚᱲ ᱢᱚᱡᱽ ᱜᱮᱠᱚ ᱢᱮᱱᱫᱟ, ᱡᱟᱦᱟᱱᱟᱜ ᱱᱚᱝᱠᱟᱱᱟᱜ ᱤᱭᱟᱹ ᱫᱚ ᱵᱚᱞᱮ ᱵᱟᱝ, ᱵᱟᱹᱲᱤᱡ ᱦᱚᱲᱮ ᱛᱟᱦᱮᱸ ᱠᱟᱱᱟ, ᱚᱱᱠᱟᱱᱟᱜ ᱫᱚ ᱚᱠᱚᱭ ᱦᱚᱸ ᱵᱟᱠᱚ ᱢᱮᱱᱫᱟ᱾ ᱱᱩᱭ ᱫᱚ ᱢᱤᱫᱴᱮᱱ ᱥᱚᱢᱟᱡᱽ ᱞᱟᱹᱜᱤᱫ ᱞᱟᱹᱲᱦᱟᱹᱭ ᱠᱟᱱ ᱛᱟᱦᱮᱸᱜᱼᱟ᱾ ᱟᱹᱫᱤᱵᱟᱹᱥᱤ ᱚᱠᱟ ᱠᱚ ᱠᱚᱭᱞᱟ ᱠᱷᱚᱡ, ᱠᱷᱟᱫᱟᱱ ᱠᱷᱚᱡ ᱚᱠᱟ ᱠᱚ ᱵᱤᱥᱛᱷᱟᱯᱤᱛ ᱠᱟᱜ ᱠᱚ ᱦᱚᱲ, ᱚᱱᱟ ᱞᱟᱹᱜᱤᱫ ᱜᱮ ᱟᱵᱚᱨᱮᱱ ᱥᱩᱨᱭᱚ ᱱᱟᱨᱟᱭᱚᱱ ᱦᱟᱸᱥᱫᱟ ᱮ ᱞᱟᱹᱲᱦᱟᱹᱭ ᱠᱟᱱ ᱛᱟᱦᱮᱸᱜᱼᱟ᱾ ᱟᱨ ᱱᱚᱣᱟ ᱫᱚ CBI ᱡᱟᱸᱪ ᱦᱩᱭ ᱡᱟᱹᱨᱩᱲ ᱠᱟᱱᱟ᱾ CBI ᱡᱟᱸᱪ ᱦᱩᱭ ᱞᱮᱱᱠᱷᱟᱱ ᱛᱚᱵᱮ ᱜᱮ ᱱᱚᱣᱟ ᱨᱮᱭᱟᱜ ᱢᱤᱫᱴᱮᱡ ᱥᱟᱹᱦᱤᱭᱟᱜ ᱤᱭᱟᱹ ᱡᱟᱸᱪ ᱫᱚ ᱦᱩᱭᱩᱜᱼᱟ᱾ ᱮᱱᱛᱮ ᱱᱤᱛᱚᱜ ᱞᱮ ᱧᱮᱞ ᱮᱫᱟ, ᱚᱸᱰᱮ ᱚᱠᱟ ᱱᱤᱛᱚᱜ ᱚᱸᱰᱮ ᱡᱟᱸᱪ ᱴᱤᱢ ᱞᱮ ᱪᱟᱞᱟᱣ ᱞᱮᱱᱟ, ᱚᱸᱰᱮ ᱢᱟᱱᱟᱣ ᱚᱫᱷᱤᱠᱟᱨ ᱟᱭᱳᱜᱽ ᱫᱤᱞᱞᱤ ᱠᱷᱚᱡ ᱠᱚ ᱦᱮᱡ ᱠᱟᱱ, ᱚᱸᱰᱮ ᱠᱷᱚᱡ ᱞᱮ ᱧᱮᱞ ᱮᱫᱟ, ᱚᱸᱰᱮ ᱠᱷᱚᱡ ᱫᱚ ᱢᱤᱫᱴᱮᱡ ᱚᱠᱟ ᱩᱱ ᱦᱤᱞᱳᱜ ᱜᱷᱚᱴᱚᱱᱟ ᱨᱮ ᱢᱤᱫᱴᱮᱡ ᱥᱤᱯᱟᱹᱦᱤ ᱥᱮ ᱢᱤᱫᱴᱮᱡ ᱫᱟᱨᱳᱜᱟ, ᱢᱤᱫᱴᱮᱡ DSP ᱠᱚᱦᱚᱸ ᱵᱟᱹᱱᱩᱜ ᱠᱚᱣᱟ ᱚᱱᱟ ᱪᱷᱮᱛᱨᱚ ᱨᱮᱫᱚ᱾ ᱚᱸᱰᱮ ᱠᱚ ᱥᱟᱦᱮᱵ ᱮ ᱠᱩᱞᱤ ᱠᱮᱫ ᱠᱚᱣᱟ, ᱚᱠᱟ ᱵᱟᱦᱨᱮ ᱠᱷᱚᱡ ᱡᱟᱸᱪ ᱴᱤᱢ ᱠᱚ ᱦᱮᱡ ᱟᱠᱟᱱ, ᱩᱱᱠᱩ ᱠᱚ ᱠᱩᱞᱤ ᱵᱟᱲᱟ ᱠᱮᱫ ᱠᱚᱣᱟ ᱡᱮ ᱵᱚᱞᱮ ᱚᱠᱚᱭ ᱠᱚ ᱩᱱ ᱦᱤᱞᱳᱜ ᱜᱷᱚᱴᱚᱱᱟ ᱥᱛᱷᱚᱞ ᱯᱮ ᱛᱟᱦᱮᱸ ᱠᱟᱱᱟ? ᱡᱚᱛᱚ ᱦᱚᱲ ᱠᱚ ᱢᱮᱱᱫᱟ, "ᱤᱧ ᱫᱚ ᱦᱟᱱᱟ ᱛᱷᱟᱱᱟ ᱨᱮᱱ ᱠᱟᱹᱱᱟᱹᱧ, ᱤᱧ ᱫᱚ ᱱᱚᱣᱟ ᱛᱷᱟᱱᱟ ᱨᱮᱱ ᱠᱟᱹᱱᱟᱹᱧ, ᱦᱟᱱᱟ ᱛᱷᱟᱱᱟ ᱨᱮᱱ ᱠᱟᱹᱱᱟᱹᱧ᱾" ᱢᱤᱫᱴᱮᱡ ᱦᱚᱸ ᱩᱱ ᱦᱤᱞᱳᱜ ᱨᱮᱱ ᱫᱚ ᱢᱤᱫᱴᱮᱡ ᱦᱚᱸ ᱚᱸᱰᱮ ᱛᱷᱟᱱᱟ ᱵᱟᱞᱟ ᱯᱩᱞᱤᱥ ᱠᱚᱫᱚ ᱟᱪᱪᱷᱟ, ᱵᱟᱹᱱᱩᱜ ᱠᱚᱣᱟ᱾ ᱱᱚᱰᱮ ᱱᱟᱥᱮᱭᱟᱜ ᱤᱧ ᱠᱩᱞᱤ ᱢᱮᱭᱟ ᱡᱮ ᱟᱯᱮ ᱯᱮ ᱪᱟᱞᱟᱣᱱᱟ ᱟᱨ ᱚᱱᱟ ᱜᱷᱚᱴᱚᱱᱟ ᱥᱛᱷᱚᱞ ᱮᱠᱫᱚᱢ ᱟᱯᱮᱭᱟᱜ ᱢᱮᱫ ᱛᱮᱯᱮ ᱧᱮᱞ ᱟᱹᱜᱩ ᱠᱮᱫᱟ᱾ ᱦᱮᱸ, ᱧᱮᱞ᱾ ᱟᱫᱚ ᱚᱸᱰᱮ ᱚᱱᱟ ᱧᱮᱞᱛᱮ ᱟᱢ ᱚᱠᱟ ᱞᱮᱠᱟᱢ ᱟᱴᱠᱟᱨ ᱠᱮᱫᱟ ᱡᱮ ᱯᱩᱞᱤᱥ ᱠᱚ ᱢᱮᱱᱫᱟ ᱵᱚᱞᱮ ᱚᱸᱰᱮ ᱦᱟᱛᱤᱭᱟᱨ ᱵᱟᱨᱟᱢᱟᱫ ᱞᱟᱹᱜᱤᱫ ᱠᱚ ᱟᱹᱜᱩ ᱞᱮᱫᱮᱭᱟ᱾ ᱟᱫᱚ ᱪᱮᱫ ᱚᱱᱟ ᱡᱟᱭᱜᱟ ᱨᱮ ᱚᱱᱠᱟᱱ ᱦᱟᱛᱤᱭᱟᱨ ᱩᱠᱩ ᱡᱟᱭᱜᱟ ᱠᱚ ᱢᱮᱱᱟᱜᱼᱟ, ᱚᱱᱠᱟ ᱟᱢ ᱚᱱᱟ ᱡᱟᱭᱜᱟᱢ ᱧᱮᱞ ᱠᱮᱫᱟ ᱥᱮ ᱪᱮᱫ ᱞᱮᱠᱟ? ᱩᱠᱩ ᱡᱟᱭᱜᱟ ᱫᱚ ᱵᱟᱝ ᱧᱮᱞ ᱞᱮᱱᱟ, ᱰᱷᱩᱯᱠᱩ ᱠᱚ ᱢᱮᱱᱟᱜᱼᱟ ᱥᱚᱲᱚᱠ ᱠᱷᱚᱱ ᱦᱟᱱᱛᱮ, ᱠᱷᱮᱛ ᱠᱚ ᱢᱮᱱᱟᱜᱼᱟ, ᱰᱷᱩᱯᱠᱩ ᱪᱟᱞᱟᱣ ᱠᱟᱱᱟ, ᱰᱷᱩᱯᱠᱩ ᱯᱷᱮᱰ ᱨᱮᱜᱮ ᱩᱱᱠᱩ ᱫᱚ ᱢᱤᱫᱴᱮᱡ ᱚᱸᱰᱮ ᱜᱮᱠᱚ ᱠᱩᱞᱤ ᱠᱮᱫ ᱠᱚᱣᱟ ᱠᱚ ᱚᱠᱟᱨᱮ ᱛᱟᱦᱮᱸ ᱠᱟᱱᱟ, ᱩᱱᱠᱩ ᱠᱚ ᱢᱮᱱᱫᱟ ᱱᱚᱸᱰᱮ, ᱚᱱᱟ ᱠᱷᱮᱛ ᱨᱮ ᱢᱤᱫᱴᱮᱡ ᱛᱟᱦᱮᱸ ᱠᱟᱱᱟ, ᱚᱸᱰᱮ ᱵᱟᱠᱚ ᱪᱟᱥ ᱠᱟᱫᱟ ᱚᱱᱟ ᱠᱷᱮᱛ ᱨᱮ, ᱟᱨ ᱜᱷᱟᱥ ᱠᱚ ᱢᱮᱱᱟᱜᱼᱟ ᱚᱸᱰᱮ ᱫᱚ᱾ ᱚᱸᱰᱮ ᱫᱚ ᱡᱟᱦᱟᱱ ᱜᱷᱟᱴᱱᱟ ᱥᱛᱷᱚᱞ ᱞᱮᱠᱟ ᱫᱚ ᱵᱟᱝ ᱧᱮᱞᱚᱜ ᱠᱟᱱᱟ, ᱜᱷᱟᱥ ᱠᱚ ᱚᱸᱰᱮ ᱢᱚᱡᱽ ᱜᱮ ᱠᱟᱹᱴᱤᱡ ᱠᱟᱹᱴᱤᱡ ᱢᱮᱱᱟᱜᱼᱟ, ᱚᱠᱟ ᱫᱚ ᱜᱟᱹᱭ ᱠᱚ ᱟᱹᱛᱤᱧ, ᱢᱮᱨᱚᱢ ᱠᱚ ᱟᱹᱛᱤᱧ, ᱚᱱᱮ ᱚᱱᱠᱟ᱾ ᱟᱨ ᱚᱸᱰᱮ ᱫᱚ ᱚᱱᱠᱟᱱᱟᱜ ᱜᱷᱟᱴᱱᱟ ᱞᱮᱠᱟ ᱫᱚ ᱡᱟᱦᱟᱱ ᱪᱤᱱᱦᱟᱹ ᱫᱚ ᱵᱟᱹᱱᱩᱜᱼᱟ, ᱪᱤᱱᱦᱟᱹ ᱫᱚ ᱵᱟᱹᱱᱩᱜᱼᱟ, ᱥᱮ ᱡᱟᱦᱟᱱᱟᱜ ᱞᱟᱹᱲᱦᱟᱹᱭ ᱥᱮ ᱡᱟᱦᱟᱱᱟᱜ ᱪᱷᱟᱯᱟ ᱚᱱᱠᱟᱱᱟᱜ ᱵᱟᱹᱱᱩᱜᱼᱟ, ᱵᱚᱞᱮ ᱪᱮᱫ ᱜᱮ ᱚᱸᱰᱮ ᱫᱚ ᱵᱟᱹᱱᱩᱜᱼᱟ᱾ ᱚᱸᱰᱮ ᱫᱚ ᱩᱱᱤ ᱫᱚ ᱪᱤᱠᱟ ᱠᱮᱫᱮᱭᱟᱠᱚ, ᱦᱟᱱᱛᱮ ᱫᱮᱣᱜᱷᱚᱨ ᱨᱮᱠᱚ ᱜᱨᱮᱯᱛᱟᱨ ᱠᱮᱫᱮᱭᱟᱠᱚ, ᱜᱨᱮᱯᱛᱟᱨ ᱠᱟᱛᱮ ᱩᱱᱤ ᱫᱚ ᱱᱚᱸᱰᱮ ᱠᱚ ᱟᱹᱜᱩ ᱠᱮᱫᱮᱭᱟ᱾ ᱱᱩᱠᱩᱣᱟᱜ ᱢᱤᱫᱴᱮᱱ ᱥᱟᱡᱤᱥ ᱛᱟᱦᱮᱸ ᱠᱟᱱᱟ, ᱚᱠᱟ ᱫᱮᱣᱜᱷᱚᱨ ᱠᱚ ᱜᱨᱮᱯᱛᱟᱨ ᱟᱹᱜᱩ ᱠᱮᱫᱮ, ᱱᱩᱠᱩᱣᱟᱜ ᱥᱟᱡᱤᱥ ᱛᱟᱦᱮᱸ ᱠᱟᱱᱟ ᱚᱠᱚᱭ ᱦᱚᱸ ᱵᱟᱵᱚᱱ ᱵᱟᱲᱟᱭ ᱦᱚᱪᱚ ᱠᱚᱣᱟ, ᱟᱨ ᱱᱩᱭ ᱫᱚ ᱞᱟᱦᱟ ᱨᱮᱜᱮ ᱠᱚ ᱠᱟᱨᱮᱱ ᱜᱚᱡ ᱠᱟᱫᱮ ᱛᱟᱦᱮᱸ ᱛᱮᱠᱚ ᱥᱟᱵᱚᱞ ᱛᱮᱠᱚ ᱜᱚᱡ ᱠᱟᱫᱮ ᱛᱟᱦᱮᱸᱫ᱾ ᱱᱚᱣᱟ ᱫᱚ ᱞᱟᱦᱟ ᱨᱮᱜᱮ ᱢᱤᱫᱴᱮᱡ ᱠᱚ ᱜᱷᱚᱴᱚᱱᱟ ᱫᱚ ᱦᱩᱭ ᱴᱷᱤᱠ ᱠᱟᱱ ᱛᱟᱦᱮᱸᱫ᱾ ᱮᱠᱮᱱ ᱱᱚᱸᱰᱮ ᱫᱚ ᱱᱩᱠᱩ ᱠᱚ, ᱪᱮᱫ ᱠᱚ ᱢᱮᱱᱟ, ᱟᱵᱚᱨᱮᱱ ᱥᱩᱨᱭᱚ ᱦᱟᱸᱥᱫᱟ ᱟᱡ ᱜᱚᱜᱚ ᱩᱱᱤᱭ ᱢᱮᱱᱫᱟ, ᱱᱩᱭᱮ ᱢᱮᱱᱫᱟ ᱱᱩᱠᱩ ᱫᱚ, ᱱᱩᱭ ᱫᱚ ᱞᱟᱦᱟ ᱨᱮᱜᱮ ᱠᱚ ᱪᱟᱵᱟ ᱴᱷᱤᱠ ᱠᱟᱫᱮ ᱛᱟᱦᱮᱸᱫ᱾ ᱱᱚᱸᱰᱮ ᱫᱚ ᱢᱤᱫᱴᱮᱡ ᱱᱚᱸᱰᱮ ᱫᱚᱠᱚ ᱜᱚᱡ ᱠᱟᱛᱮ ᱱᱚᱸᱰᱮ ᱠᱚ ᱜᱤᱰᱤ ᱦᱚᱴᱚ ᱠᱟᱭ ᱠᱚ ᱢᱮᱱ ᱞᱮᱫᱟ, ᱵᱚᱞᱮ ᱡᱮ ᱚᱠᱚᱭ ᱦᱚᱸ ᱵᱟᱠᱚ ᱵᱟᱲᱟᱭ ᱧᱟᱢ᱾ ᱱᱚᱣᱟ ᱫᱚ ᱞᱟᱯᱟᱛᱟ, ᱵᱚᱞᱮ ᱱᱩᱠᱩ ᱫᱚ ᱞᱟᱯᱟᱛᱟ ᱨᱮᱭᱟᱜ ᱠᱚ ᱜᱷᱳᱥᱤᱛ ᱞᱮᱫᱟ᱾ ᱟᱨ ᱡᱮᱢᱚᱱ ᱱᱩᱠᱩ ᱠᱚ ᱠᱮᱥ ᱚᱠᱟᱭᱮᱱᱟᱭ ᱵᱟᱝ ᱱᱟᱭ, ᱛᱚᱵᱮ ᱱᱩᱠᱩ ᱠᱚ ᱢᱮᱱᱟ ᱞᱟᱯᱟᱛᱟ, ᱟᱢ ᱦᱚᱸ ᱥᱮᱸᱫᱽᱨᱟᱭᱟᱢ, ᱟᱞᱮ ᱦᱚᱸ ᱥᱮᱸᱫᱽᱨᱟᱭᱟᱢ᱾ ᱱᱩᱠᱩ ᱫᱚ ᱞᱟᱯᱟᱛᱟ ᱞᱟᱹᱜᱤᱫ ᱯᱩᱞᱤᱥ ᱯᱨᱚᱥᱟᱥᱚᱱ ᱱᱚᱣᱟ ᱢᱮᱱ ᱞᱮᱫᱟ ᱠᱚ᱾ ᱢᱮᱱᱠᱷᱟᱱ ᱱᱚᱣᱟ ᱨᱮ ᱞᱟᱦᱟ ᱨᱮ ᱱᱩᱠᱩ ᱯᱚᱛᱨᱚᱠᱟᱨ ᱞᱟᱦᱟ ᱨᱮᱠᱚ ᱠᱷᱚᱵᱚᱨᱟᱫ ᱠᱚ ᱛᱟᱦᱮᱸᱜᱼᱟ ᱡᱮ ᱵᱚᱞᱮ ᱱᱩᱭ 4-5 ᱵᱟᱡᱮ ᱜᱮᱠᱚ ᱜᱨᱮᱯᱛᱟᱨ ᱠᱮᱫᱮᱭᱟ ᱠᱚ ᱫᱮᱣᱜᱷᱚᱨ ᱠᱷᱚᱱ, ᱟᱡ ᱢᱩᱥᱤ ᱛᱟᱠᱚ ᱚᱲᱟᱜ ᱠᱷᱚᱱ᱾ ᱚᱱᱟ ᱤᱭᱟᱹᱛᱮ ᱟᱯᱮ ᱯᱟᱛᱟ ᱞᱟᱜᱟᱣ ᱯᱮ ᱚᱠᱟᱨᱮ ᱢᱮᱱᱟᱭᱟ᱾ ᱢᱮᱱᱠᱷᱟᱱ ᱯᱚᱛᱨᱚᱠᱟᱨ ᱠᱚ ᱫᱟᱹᱲ ᱫᱷᱩᱯ ᱠᱚ ᱞᱟᱜᱟᱣ ᱮᱱ ᱠᱷᱟᱡ ᱚᱱᱟ ᱤᱭᱟᱹᱛᱮ ᱱᱩᱠᱩ ᱵᱟᱠᱚ ᱩᱠᱩ ᱫᱟᱲᱮᱭᱟᱫᱟ᱾ ᱟᱨ ᱱᱚᱣᱟ ᱫᱚ ᱢᱤᱫᱴᱮᱡ ᱥᱚᱨᱠᱟᱨᱟᱜ ᱟᱨ ᱯᱩᱞᱤᱥ ᱯᱨᱚᱥᱟᱥᱚᱱᱟᱜ ᱱᱚᱣᱟ ᱫᱚ ᱢᱤᱫᱴᱮᱡ ᱡᱳᱡᱚᱱᱟ ᱛᱟᱦᱮᱸ ᱠᱟᱱᱟ ᱟᱹᱰᱤ ᱢᱟᱨᱟᱝ᱾ ᱟᱨ ᱚᱠᱚᱭ ᱫᱚ ᱠᱳᱢᱯᱟᱱᱤ ᱛᱩᱞᱩᱡ ᱱᱚᱰᱮ ᱠᱚ ᱛᱤᱱᱟᱹᱜ ᱠᱳᱢᱯᱟᱱᱤ ᱢᱮᱱᱟᱜ ᱠᱚᱣᱟ, ᱩᱱᱠᱩ ᱢᱤᱞᱟᱹᱣ ᱠᱟᱛᱮ ᱜᱮᱠᱚ ᱱᱩᱭ ᱫᱚᱠᱚ ᱚᱱᱠᱟᱣ ᱠᱟᱫᱮᱭᱟ᱾ ᱛᱮ ᱱᱩᱭ ᱫᱚ ᱟᱹᱫᱤᱵᱟᱹᱥᱤ ᱥᱚᱢᱟᱡᱽ ᱞᱟᱹᱜᱤᱫ ᱛᱤᱱᱟᱹᱜ ᱠᱚ ᱱᱚᱣᱟ ᱠᱚᱨᱮ ᱠᱚ ᱵᱤᱥᱛᱷᱟᱯᱤᱛ ᱠᱟᱜ ᱠᱚᱣᱟ, ᱩᱱᱠᱩ ᱠᱚ ᱞᱟᱜᱟᱣ ᱠᱟᱜ ᱠᱚᱛᱮ ᱱᱩᱭ ᱫᱚ ᱢᱤᱫᱴᱮᱡ ᱫᱟᱭᱟ ᱢᱟᱭᱟ ᱦᱮᱡ ᱟᱫᱮ ᱛᱮ ᱱᱩᱭ ᱫᱚ ᱚᱱᱟ ᱥᱟᱶ, ᱟᱹᱫᱤᱵᱟᱹᱥᱤ ᱥᱟᱶᱛᱮ ᱱᱩᱭ ᱫᱚᱭ ᱞᱟᱹᱲᱦᱟᱹᱭ, ᱱᱩᱠᱩᱣᱟᱜ ᱟᱣᱟᱡᱽ ᱩᱴᱷᱟᱹᱣ ᱞᱟᱹᱜᱤᱫ ᱜᱮ ᱱᱩᱭ ᱫᱚ ᱱᱚᱣᱟ ᱟᱣᱟᱡᱽ ᱩᱴᱷᱟᱹᱣ ᱠᱟᱜ ᱛᱟᱦᱮᱸ ᱛᱮᱜᱮ ᱱᱩᱭ ᱫᱚ, ᱱᱩᱭ ᱢᱤᱫᱴᱮᱡ, ᱱᱩᱭ ᱫᱚᱠᱚ ᱱᱚᱝᱠᱟ ᱥᱟᱡᱤᱥ ᱠᱟᱛᱮ ᱠᱚ ᱱᱚᱝᱠᱟ ᱠᱮᱫᱮᱭᱟ᱾ ᱢᱮᱱᱠᱷᱟᱱ ᱟᱞᱮ ᱚᱱᱮᱧ ᱢᱮᱱ ᱠᱮᱫ ᱞᱮᱠᱟ ᱡᱚᱛᱚ ᱟᱞᱮ ᱞᱮ ᱧᱮᱞ ᱟᱹᱜᱩ ᱠᱮᱫᱟ, ᱞᱟᱹᱴᱩ ᱞᱟᱹᱴᱩ ᱠᱚ ᱠᱷᱟᱫᱟᱱ ᱠᱟᱫᱟ, ᱠᱚᱢ ᱥᱮ ᱠᱚᱢ 20-40 ᱵᱤᱜᱷᱟᱹ, 50 ᱵᱤᱜᱷᱟᱹ ᱠᱟᱛᱮ᱾ ᱟᱨ ᱚᱱᱟ ᱟᱛᱳ ᱨᱮᱱ ᱚᱱᱟ ᱟᱹᱛᱩ ᱫᱚ ᱱᱤᱛᱚᱜ ᱫᱚᱠᱚ ᱞᱟ ᱪᱟᱵᱟ ᱠᱮᱫᱟ ᱠᱚ, ᱵᱟᱹᱱᱩᱜ ᱠᱚᱣᱟ ᱦᱚᱲ ᱫᱚ᱾ ᱚᱱᱟ ᱨᱮ ᱟᱣᱟᱡᱽ ᱜᱮ ᱩᱴᱷᱟᱹᱣᱮᱫ ᱠᱟᱱ ᱛᱟᱦᱮᱸᱫ᱾ ᱚᱱᱟ ᱛᱮᱜᱮ ᱱᱩᱭ ᱫᱚ ᱢᱤᱫᱴᱮᱡ ᱥᱩᱨᱭᱟ ᱫᱚ ᱢᱤᱫᱴᱮᱡ ᱵᱷᱟᱜᱽᱣᱟᱱ ᱞᱮᱠᱟᱱ ᱨᱩᱯ ᱱᱚᱣᱟ ᱪᱮᱛᱟᱨᱟ ᱨᱮ ᱨᱟᱠᱟᱵ ᱠᱟᱱ ᱛᱟᱦᱮᱸᱫᱼᱟ᱾ ᱵᱷᱟᱜᱽᱣᱟᱱ ᱞᱮᱠᱟᱱ ᱱᱩᱭ ᱱᱚᱣᱟ ᱟᱹᱛᱩ ᱠᱚᱨᱮᱱ ᱠᱚ ᱢᱟᱱᱟᱣ ᱤᱫᱤ ᱠᱟᱱ ᱛᱟᱦᱮᱸᱫᱼᱟ᱾ ᱱᱩᱠᱩ ᱜᱤᱫᱽᱨᱟᱹ ᱦᱚᱸ ᱠᱩᱞᱤ ᱵᱟᱲᱟ ᱠᱮᱫ ᱠᱚᱣᱟᱞᱮ, ᱱᱩᱠᱩ ᱛᱤᱱᱟᱹᱜ ᱥᱠᱩᱞ, ᱱᱩᱭᱟᱜ ᱥᱩᱨᱭᱟ ᱦᱟᱸᱥᱫᱟᱣᱟᱜ ᱥᱠᱩᱞ ᱨᱮᱱ ᱛᱤᱱᱟᱹᱜ ᱜᱤᱫᱽᱨᱟᱹ ᱢᱮᱱᱟᱜ ᱠᱚᱣᱟ, ᱩᱱᱤ ᱦᱚᱸ ᱱᱟᱱᱟᱡᱤ, ᱱᱟᱱᱟᱡᱤ ᱠᱚ ᱢᱮᱛᱟᱭ ᱠᱟᱱ ᱛᱟᱦᱮᱸᱫᱼᱟ᱾ ᱟᱨ ᱥᱟᱹᱨᱤᱜᱮ ᱟᱞᱮ ᱦᱚᱸᱞᱮ ᱠᱩᱞᱤ ᱠᱮᱫ ᱠᱚᱣᱟ, ᱟᱹᱰᱤ ᱢᱚᱡᱽ ᱜᱮ ᱢᱮᱱᱫᱟ, ᱱᱟᱱᱟᱡᱤ, ᱱᱟᱱᱟᱡᱤ ᱞᱮ ᱢᱮᱛᱟᱭ ᱠᱟᱱ ᱛᱟᱦᱮᱸᱫ, ᱟᱹᱰᱤ ᱢᱚᱡᱽ ᱜᱮ ᱫᱚᱦᱚᱭᱮᱫ ᱞᱮ ᱛᱟᱦᱮᱸᱫ, ᱟᱨ ᱞᱮ ᱜᱚᱞᱯᱚ ᱵᱟᱲᱟᱭᱮᱫ ᱠᱟᱱ ᱛᱟᱦᱮᱸᱫᱼᱟ᱾ ᱟᱨ ᱱᱩᱠᱩ ᱢᱟᱱᱟᱣ ᱚᱫᱷᱤᱠᱟᱨ ᱟᱭᱳᱜᱽ ᱨᱮᱱ ᱚᱠᱟ ᱠᱚ ᱦᱮᱡ ᱟᱠᱟᱱ, ᱩᱱᱠᱩ ᱦᱚᱸᱠᱚ ᱠᱩᱞᱤ ᱵᱟᱲᱟ ᱠᱮᱫ ᱠᱚᱣᱟ, ᱜᱤᱫᱽᱨᱟᱹ ᱠᱚ ᱧᱩᱛᱩᱢ ᱠᱚ ᱪᱮᱫ ᱠᱚ, ᱩᱱᱤ ᱦᱚᱸ ᱟᱹᱰᱤ ᱟᱸᱴᱮ ᱠᱩᱥᱤᱭᱮᱱᱟᱭ᱾ ᱟᱨ ᱱᱚᱣᱟ ᱫᱚ ᱢᱤᱫᱴᱮᱡ CBI ᱡᱟᱸᱪ ᱦᱩᱭᱩᱜ ᱡᱟᱹᱨᱩᱲ ᱠᱟᱱᱟ, ᱛᱚᱵᱮ ᱜᱮ ᱱᱩᱭ ᱨᱮᱱ ᱚᱠᱚᱭᱴᱟᱜ ᱠᱩᱠᱷᱭᱟᱛ ᱟᱯᱨᱟᱫᱷᱤ ᱠᱟᱱᱟ ᱠᱚ, ᱜᱚᱜᱚᱡ ᱣᱟᱞᱟ, ᱱᱩᱭ ᱫᱚ ᱠᱩᱠᱷᱭᱟᱛ ᱟᱯᱨᱟᱫᱷᱤ ᱥᱩᱨᱭᱟ ᱦᱟᱸᱥᱫᱟ ᱠᱚ ᱢᱮᱛᱟᱭ ᱠᱟᱱᱟ, ᱱᱩᱭ ᱫᱚ ᱠᱩᱠᱷᱭᱟᱛ ᱟᱯᱨᱟᱫᱷᱤ ᱫᱚ ᱵᱟᱝ ᱠᱟᱱᱟᱭ᱾ ᱢᱤᱫᱴᱮᱡ ᱵᱷᱟᱜᱽᱣᱟᱱ ᱨᱩᱯ ᱞᱮᱠᱟ ᱢᱤᱫᱴᱮᱡ ᱜᱤᱫᱽᱨᱟᱹ ᱫᱚ ᱚᱸᱰᱮ ᱫᱚᱦᱚ ᱠᱟᱜ ᱠᱚ, ᱢᱤᱫᱴᱮᱡ ᱫᱚ ᱵᱷᱟᱜᱽᱣᱟᱱ ᱨᱩᱯ ᱨᱮᱜᱮ ᱱᱩᱭ ᱠᱚ ᱢᱟᱱᱟᱣ ᱫᱮ ᱠᱟᱱᱛᱮ, ᱠᱩᱠᱷᱭᱟᱛ ᱟᱯᱨᱟᱫᱷᱤ ᱚᱠᱚᱭ ᱠᱟᱱᱟ ᱠᱚ, ᱚᱠᱚᱭ ᱱᱩᱭ ᱠᱚ ᱮᱱᱠᱟᱣᱩᱱᱴᱟᱨ ᱠᱮᱫᱮᱭᱟ, ᱚᱠᱚᱭ ᱠᱚ ᱜᱚᱡ ᱠᱮᱫᱮᱭᱟ, ᱚᱠᱚᱭ ᱥᱟᱡᱤᱥ ᱛᱟᱦᱮᱸ ᱠᱟᱱᱟ, ᱩᱱᱠᱩ ᱠᱟᱱᱟ ᱠᱚ, ᱪᱮᱫ ᱠᱚ ᱢᱮᱱᱟ, ᱠᱩᱠᱷᱭᱟᱛ ᱟᱯᱨᱟᱫᱷᱤ ᱫᱚ᱾ ᱟᱫᱚ ᱱᱚᱰᱮᱧ ᱢᱮᱱ ᱠᱮᱭᱟ, ᱚᱠᱚᱭ SP ᱩᱱᱤ ᱵᱟᱭᱟᱱᱮ ᱮᱢ ᱠᱟᱫᱟ ᱡᱮ ᱵᱟᱨᱭᱟ ᱯᱮᱭᱟ ᱦᱟᱛᱤᱭᱟᱨ ᱩᱱᱤ ᱴᱷᱮᱱ ᱠᱚ ᱵᱟᱨᱟᱢᱟᱫ ᱠᱟᱫᱟ᱾ ᱦᱟᱛᱤᱭᱟᱨ ᱫᱚ ᱵᱟᱨᱟᱢᱟᱫ ᱫᱚ ᱪᱮᱫ? ᱱᱚᱣᱟ ᱫᱚ ᱢᱤᱫᱴᱮᱡ ᱯᱨᱚᱥᱟᱥᱚᱱ ᱟᱨ ᱠᱳᱢᱯᱟᱱᱤ ᱢᱤᱫᱴᱮᱡ ᱭᱳᱡᱚᱱᱟ ᱢᱤᱫᱴᱮᱡ ᱠᱚ ᱞᱟᱜᱟᱣ ᱞᱮᱠᱷᱟᱡ, ᱱᱚᱣᱟ ᱫᱚ ᱚᱸᱰᱮ ᱟᱞᱮ ᱛᱤᱨᱮ ᱥᱛᱷᱚᱞ ᱞᱮ ᱪᱟᱞᱟᱣ ᱮᱱᱟ, ᱡᱟᱦᱟᱸ ᱚᱸᱰᱮ ᱚᱠᱟᱨᱮ ᱜᱷᱚᱴᱚᱱᱟ ᱦᱩᱭ ᱞᱮᱱ, ᱱᱚᱣᱟ ᱥᱛᱷᱚᱞ ᱧᱮᱞ ᱛᱮ ᱟᱞᱮ ᱞᱮ ᱵᱩᱡᱷᱟᱹᱣ ᱠᱮᱫᱟ ᱛᱤᱨᱮ ᱜᱟᱹᱰᱤ ᱠᱷᱚᱡ ᱯᱷᱮᱰ ᱦᱩᱭᱱᱟ ᱟᱨ ᱚᱱᱟ ᱥᱛᱷᱚᱞ ᱧᱮᱞ ᱦᱩᱭᱱᱟ᱾ ᱤᱧ ᱥᱩᱨᱭᱟ ᱟᱡ ᱜᱚᱜᱚ ᱛᱩᱞᱩᱡ ᱦᱚᱸᱧ ᱜᱚᱞᱯᱚᱭᱮᱫ ᱠᱟᱱ ᱛᱟᱦᱮᱸᱫ ᱥᱮᱧ ᱞᱟᱹᱭ ᱤᱫᱤᱭᱟᱹᱧ, ᱱᱚᱣᱟ ᱫᱚ ᱚᱠᱚᱭ ᱵᱟᱲᱟᱭ ᱪᱚ ᱱᱟᱱᱟ ᱠᱚᱢ ᱥᱮ ᱠᱚᱢ 1-2 ᱢᱟᱹᱦᱱᱟᱹ ᱠᱷᱚᱱ ᱱᱚᱣᱟ ᱫᱚ ᱭᱳᱡᱚᱱᱟ ᱠᱚ ᱵᱮᱱᱟᱣ ᱠᱟᱫ ᱛᱟᱦᱮᱸᱫᱼᱟ, ᱛᱚᱵᱮ ᱜᱮ ᱱᱚᱰᱮ ᱫᱷᱟᱹᱵᱤᱡ ᱫᱚ ᱱᱚᱣᱟ ᱫᱚᱠᱚ ᱦᱮᱡ ᱠᱟᱱᱟ᱾ ᱪᱤᱠᱟᱹᱛᱮ ᱯᱩᱞᱤᱥ ᱯᱨᱚᱥᱟᱥᱚᱱ ᱱᱚᱰᱮ ᱠᱚ ᱦᱮᱡ ᱮᱱᱟ? ᱱᱚᱣᱟ ᱫᱚ 1 ᱢᱟᱹᱦᱱᱟᱹ 2 ᱢᱟᱹᱦᱱᱟᱹ ᱠᱷᱚᱱ ᱭᱳᱡᱚᱱᱟ ᱠᱚ ᱵᱮᱱᱟᱣ ᱠᱟᱫ ᱛᱟᱦᱮᱸᱫᱼᱟ᱾ ᱱᱩᱭ ᱫᱚ ᱩᱱᱤ ᱡᱟᱦᱟᱸ ᱞᱮᱠᱟ ᱛᱮᱜᱮ ᱥᱟᱵᱮ ᱦᱩᱭᱩᱜᱼᱟ, ᱜᱚᱡᱮ ᱦᱩᱭᱩᱜᱼᱟ, ᱟᱨ ᱜᱚᱡ ᱠᱟᱛᱮ ᱱᱩᱭ ᱫᱚ ᱱᱚᱛᱮ ᱨᱮ ᱜᱤᱰᱤ ᱦᱚᱴᱚ ᱠᱟᱭ ᱦᱩᱭᱩᱜᱼᱟ᱾ ᱟᱨ ᱡᱮᱢᱚᱱ ᱩᱱᱠᱩ ᱯᱩᱞᱤᱥ ᱯᱨᱚᱥᱟᱥᱚᱱ ᱥᱚᱨᱠᱟᱨ ᱫᱚᱭ ᱢᱮᱱ ᱞᱮᱫᱟ ᱟᱨ ᱠᱳᱢᱯᱟᱱᱤ ᱫᱚ ᱵᱚᱞᱮ ᱱᱩᱭ ᱫᱚ ᱞᱟᱯᱟᱛᱟᱣ ᱠᱟᱱᱟᱭ᱾ ᱞᱟᱯᱟᱛᱟ ᱢᱚᱛᱞᱚᱵ ᱚᱠᱚᱭᱮᱢ ᱵᱩᱡᱷᱟᱹᱣ ᱚᱠᱚᱭ ᱪᱤᱠᱟ ᱠᱮᱫᱟ? ᱞᱟᱯᱟᱛᱟ ᱢᱚᱛᱞᱚᱵ ᱫᱚ ᱯᱩᱞᱤᱥ ᱦᱚᱸ ᱵᱟᱭ ᱫᱳᱥᱚᱜ ᱠᱟᱱᱟ, ᱱᱩᱠᱩ ᱦᱚᱸ ᱵᱟᱝ᱾ ᱟᱞᱮ ᱞᱮ ᱥᱮᱸᱫᱽᱨᱟᱭᱮᱫᱮᱭᱟ, ᱟᱢ ᱦᱚᱸᱞᱮ ᱥᱮᱸᱫᱽᱨᱟᱭᱮᱫᱮᱭᱟ, ᱟᱯᱮ ᱦᱚᱸ ᱥᱮᱸᱫᱽᱨᱟᱭ ᱯᱮ᱾ ᱞᱟᱯᱟᱛᱟ ᱱᱩᱠᱩ ᱫᱚᱠᱚ ᱢᱮᱱ ᱞᱮᱫᱟ ᱟᱹᱰᱤ ᱢᱟᱨᱟᱝ ᱥᱟᱡᱤᱥ, ᱱᱚᱣᱟ ᱫᱚ 2 ᱢᱟᱹᱦᱱᱟᱹ, 1 ᱢᱟᱹᱦᱱᱟᱹ ᱠᱷᱚᱱ ᱱᱚᱣᱟ ᱫᱚ ᱭᱳᱡᱚᱱᱟ ᱠᱚ ᱵᱮᱱᱟᱣ ᱠᱟᱫ ᱛᱟᱦᱮᱸᱫ᱾ ᱟᱞᱮ ᱚᱠᱟ ᱪᱷᱮᱛᱨᱚ ᱚᱱᱟ ᱨᱮ, ᱚᱸᱰᱮ ᱡᱟᱸᱪ ᱞᱮ ᱪᱟᱞᱟᱣᱮᱱ, ᱚᱱᱟ ᱟᱞᱮ ᱞᱮ ᱮᱠᱫᱚᱢ ᱜᱮᱨᱮᱱᱴᱤ ᱠᱮ ᱥᱟᱛ ᱤᱧ ᱢᱮᱱᱮᱫ ᱠᱟᱱᱟ, ᱱᱚᱣᱟ CBI ᱡᱟᱸᱪ ᱦᱩᱭ ᱞᱮᱱᱠᱷᱟᱱ ᱛᱚᱵᱮ ᱜᱮ ᱱᱩᱠᱩ ᱠᱚ ᱯᱟᱠᱲᱟᱜᱼᱟ, ᱟᱨ ᱵᱟᱠᱷᱟᱡ ᱫᱚ ᱱᱚᱣᱟ ᱫᱚ ᱥᱚᱨᱠᱟᱨ ᱫᱚ ᱟᱨ ᱢᱟᱯᱷᱤᱭᱟ ᱫᱚ ᱟᱨ ᱚᱱᱟ ᱥᱟᱶᱛᱮ ᱱᱩᱠᱩ ᱠᱳᱢᱯᱟᱱᱤ ᱫᱚ ᱱᱩᱠᱩ ᱡᱚᱛᱚ ᱠᱚ ᱪᱷᱟᱯᱟᱣ ᱠᱟᱛᱮ ᱠᱚ ᱫᱚᱦᱚᱭᱟ᱾ ᱮᱱᱛᱮᱫ ᱟᱹᱰᱤ ᱫᱤᱱ ᱠᱷᱚᱱ ᱵᱚᱱ ᱧᱮᱞᱮᱫ ᱠᱟᱱᱟ, ᱛᱤᱨᱮ ᱥᱤᱫᱩ ᱠᱟᱹᱱᱦᱩ ᱛᱟᱠᱚ ᱠᱚ ᱞᱟᱹᱲᱦᱟᱹᱭ ᱠᱟᱱ ᱛᱟᱦᱮᱸᱜᱼᱟ, ᱱᱚᱣᱟ ᱜᱮᱠᱚ ᱞᱟᱹᱲᱦᱟᱹᱭ ᱠᱟᱱ ᱛᱟᱦᱮᱸᱜᱼᱟ ᱟᱵᱚᱣᱟᱜ ᱡᱩᱢᱤ ᱡᱟᱭᱜᱟ ᱵᱟᱧᱪᱟᱣ ᱞᱟᱹᱜᱤᱫ, ᱟᱵᱚᱨᱮᱱ ᱵᱤᱨᱥᱟ ᱢᱩᱱᱰᱟ ᱛᱟᱠᱚ ᱡᱩᱢᱤ ᱡᱟᱭᱜᱟ ᱵᱟᱧᱪᱟᱣ ᱞᱟᱹᱜᱤᱫ, ᱛᱤᱞᱠᱟ ᱢᱟᱹᱡᱷᱤ ᱛᱟᱠᱚ, ᱵᱤᱨᱥᱟ, ᱱᱩᱠᱩ ᱦᱚᱸ ᱡᱩᱢᱤ ᱡᱟᱭᱜᱟ ᱵᱟᱧᱪᱟᱣ ᱞᱟᱹᱜᱤᱫ, ᱯᱷᱩᱞᱳ ᱡᱷᱟᱱᱳ ᱛᱟᱠᱚ ᱦᱚᱸ ᱱᱚᱣᱟ ᱡᱩᱢᱤ ᱡᱟᱭᱜᱟ ᱵᱟᱧᱪᱟᱣ ᱞᱟᱹᱜᱤᱫ, ᱟᱨ ᱪᱟᱸᱫᱽ ᱵᱷᱟᱭᱨᱳ ᱛᱟᱠᱚ ᱦᱚᱸ ᱡᱩᱢᱤ ᱡᱟᱭᱜᱟ ᱵᱟᱧᱪᱟᱣ ᱞᱟᱹᱜᱤᱫ ᱱᱚᱣᱟ ᱜᱮ ᱱᱩᱭᱮ ᱞᱟᱹᱲᱦᱟᱹᱭ ᱠᱟᱱ ᱛᱟᱦᱮᱸᱫ, ᱚᱠᱟ ᱫᱚ ᱥᱤᱫᱩ ᱠᱟᱹᱱᱦᱩ ᱛᱟᱠᱚ ᱠᱚ ᱞᱟᱹᱲᱦᱟᱹᱭ ᱠᱟᱱ ᱛᱟᱦᱮᱸᱫ, ᱱᱚᱣᱟ ᱟᱹᱫᱤᱵᱟᱹᱥᱤ ᱡᱮᱢᱚᱱ ᱟᱵᱚ ᱠᱚ ᱵᱟᱧᱪᱟᱣ ᱡᱮᱢᱚᱱ ᱵᱚᱱ ᱛᱟᱦᱮᱱ, ᱚᱱᱟ ᱨᱩᱯ ᱜᱮ ᱱᱩᱭ ᱥᱩᱨᱭᱟ ᱦᱟᱸᱥᱫᱟ ᱫᱚ ᱫᱚᱦᱚ ᱠᱟᱫ ᱛᱟᱦᱮᱸᱫ᱾ ᱱᱚᱣᱟ ᱠᱚᱨᱮ ᱟᱹᱫᱤᱵᱟᱹᱥᱤ ᱜᱚᱴᱟ ᱠᱷᱚᱱ ᱠᱚ ᱞᱟᱜᱟᱭᱮᱫ ᱠᱚᱣᱟ, ᱜᱚᱴᱟ ᱜᱮ ᱠᱚᱭᱞᱟ ᱠᱷᱟᱫᱟᱱ ᱢᱮᱱᱟᱜᱼᱟ᱾ ᱟᱞᱮ ᱪᱟᱨᱚ ᱛᱟᱨᱟᱯ ᱞᱮ ᱧᱮᱞ ᱫᱟᱞᱮ, ᱟᱨ ᱦᱚᱲ ᱫᱚ ᱱᱚᱣᱟ ᱠᱚᱨᱮ ᱫᱚ ᱢᱚᱴᱟᱢᱩᱴᱤ ᱠᱚ ᱟᱫ ᱪᱟᱵᱟᱭᱮᱱᱟ ᱠᱚ᱾ ᱟᱨ ᱟᱫᱚᱜ ᱨᱮᱜᱮ ᱵᱚᱱ ᱛᱟᱦᱮᱱᱟ᱾ ᱟᱨ ᱱᱚᱣᱟ ᱫᱚ ᱢᱤᱫ ᱫᱤᱱ ᱫᱚ ᱱᱚᱣᱟ ᱡᱷᱟᱲᱠᱷᱚᱸᱰ ᱨᱮᱫᱚ ᱥᱮ ᱯᱩᱨᱟᱹ ᱜᱳᱰᱰᱟ ᱡᱮᱞᱟ ᱨᱮᱫᱚ ᱟᱵᱚ ᱫᱚ ᱱᱤᱛᱚᱜ ᱯᱩᱨᱟᱹ ᱥᱟᱱᱛᱟᱲ ᱯᱟᱨᱜᱟᱱᱟ ᱫᱚ ᱵᱟᱹᱭ ᱵᱟᱹᱭᱛᱮ ᱟᱹᱫᱤᱵᱟᱹᱥᱤᱭᱟᱜ ᱡᱚᱱᱥᱚᱝᱠᱷᱟ ᱫᱚ ᱠᱚᱢ ᱪᱟᱞᱟᱜᱼᱟ᱾ ᱟᱨ ᱱᱚᱣᱟ ᱛᱮᱜᱮ ᱧᱮᱞᱚᱜ ᱠᱟᱱᱟ ᱮᱱᱛᱮᱫ ᱦᱚᱲ ᱠᱚ ᱫᱟᱹᱲ ᱪᱟᱵᱟᱭ ᱫᱟᱠᱚ᱾ ᱟᱪᱪᱷᱟ ᱫᱟ, ᱱᱚᱰᱮ ᱱᱟᱥᱮᱭᱟᱜ ᱤᱧ ᱠᱩᱞᱤ ᱢᱮᱭᱟ ᱡᱮ ᱚᱱᱮ ᱛᱤᱱ ᱠᱷᱚᱡ ᱱᱩᱭ ᱥᱩᱨᱭᱚ ᱱᱟᱨᱟᱭᱚᱱᱟᱜ ᱦᱟᱛᱭᱟ ᱥᱮ ᱢᱟᱨᱰᱟᱨ ᱥᱮ ᱮᱱᱠᱟᱣᱩᱱᱴᱟᱨ ᱡᱟᱦᱟᱱᱟᱜ ᱜᱮ ᱢᱮᱱ ᱠᱮ, ᱡᱟᱦᱟᱱᱟᱜ ᱜᱮ ᱦᱩᱭ ᱠᱟᱱᱟ, ᱟᱫᱚ ᱩᱱ ᱠᱷᱚᱱ ᱜᱮ ᱱᱚᱰᱮ ᱱᱩᱭᱟᱜ ᱚᱲᱟᱜ ᱨᱮ ᱞᱟᱹᱴᱩ ᱞᱟᱹᱴᱩ ᱱᱮᱛᱟ, ᱡᱮᱭᱥᱮ ᱚᱨᱡᱩᱱ ᱢᱩᱱᱰᱟ, ᱟᱨᱦᱚᱸ ᱵᱟᱵᱩᱞᱟᱞ ᱢᱟᱨᱟᱱᱰᱤ, ᱱᱩᱠᱩ ᱠᱚ ᱞᱟᱹᱴᱩ ᱞᱟᱹᱴᱩ ᱱᱮᱛᱟ ᱱᱚᱰᱮ ᱠᱚ ᱦᱮᱡ ᱮᱱᱟ᱾ ᱟᱨ ᱡᱟᱭᱨᱟᱢ ᱢᱟᱦᱟᱛᱚ, ᱱᱩᱠᱩ ᱠᱚ ᱞᱟᱹᱴᱩ ᱞᱟᱹᱴᱩ ᱱᱮᱛᱟ ᱠᱚ ᱱᱚᱰᱮ ᱠᱚ ᱦᱮᱡ ᱮᱱᱟ᱾ ᱟᱨ ᱦᱮᱡ ᱠᱟᱛᱮ ᱡᱚᱛᱚ ᱜᱮ ᱮᱠᱮᱱ ᱟᱨ ᱱᱤᱭᱟᱹ ᱠᱚ ᱢᱮᱱᱫᱟ ᱡᱮ ᱥᱤᱵᱤᱟᱭ ᱡᱟᱸᱪ ᱦᱳ᱾ ᱟᱨ ᱥᱟᱶᱛᱮ ᱡᱚᱛᱚ ᱟᱞᱮ ᱵᱷᱤᱰᱤᱭᱳ ᱞᱮ ᱵᱮᱱᱟᱣ ᱮᱫᱟ, ᱟᱨ ᱵᱷᱤᱰᱤᱭᱳ ᱵᱮᱱᱟᱣ ᱠᱟᱛᱮ ᱠᱚᱢᱮᱱᱴ ᱨᱮᱦᱚᱸ ᱡᱚᱛᱚ ᱯᱟᱵᱽᱞᱤᱠᱟᱜ ᱱᱤᱭᱟᱹ ᱜᱮ ᱟᱣᱟᱡᱽ ᱦᱤᱡᱩᱜ ᱠᱟᱱᱟ ᱵᱚᱞᱮ ᱥᱤᱵᱤᱟᱭ ᱡᱟᱸᱪ ᱦᱳ᱾ ᱟᱫᱚ ᱱᱤᱛᱚᱜ ᱟᱵᱚᱨᱮᱱ ᱚᱠᱚᱭ ᱦᱮᱢᱚᱱᱛ ᱥᱚᱨᱠᱟᱨ, ᱱᱩᱭ ᱱᱚᱣᱟ ᱠᱚ ᱵᱟᱠᱷᱨᱟ ᱛᱮ ᱢᱤᱫ ᱠᱟᱛᱷᱟ ᱦᱚᱸ ᱵᱟᱭ ᱨᱚᱲ ᱮᱫᱟ᱾ ᱟᱫᱚ ᱱᱚᱣᱟ ᱨᱮ ᱪᱮᱫ ᱞᱮᱠᱟ ᱦᱩᱭᱩᱜᱼᱟ? ᱱᱚᱣᱟ ᱨᱮᱫᱚ ᱚᱱᱟ ᱤᱭᱟᱹᱛᱮ ᱵᱟᱠᱚ ᱨᱚᱲ ᱮᱫᱟ, ᱩᱱᱤ ᱢᱟ ᱥᱚᱨᱠᱟᱨ ᱠᱟᱱ, ᱛᱤᱱ ᱫᱷᱟᱹᱨᱤᱡ ᱟᱵᱚᱨᱮᱱ ᱢᱩᱠᱷᱭᱚᱢᱚᱱᱛᱨᱤ ᱱᱩᱭᱮ ᱥᱟᱹᱦᱤ ᱞᱮᱠᱷᱟᱡ ᱥᱤᱵᱤᱟᱭ ᱡᱟᱸᱪ ᱠᱮ ᱞᱤᱭᱮ, ᱛᱚ ᱛᱩᱨᱟᱹᱛ ᱡᱟᱸᱪ ᱦᱩᱭᱩᱜᱼᱟ᱾ ᱱᱩᱭ ᱛᱤᱱ ᱫᱷᱟᱹᱨᱤᱡ ᱵᱟᱭ ᱤᱥᱩᱭᱟ, ᱡᱟᱸᱪ ᱞᱟᱹᱜᱤᱫ ᱵᱟᱭ ᱠᱟᱜᱚᱡᱽ ᱵᱟᱭ ᱥᱟᱹᱦᱤᱭᱟ, ᱩᱱ ᱫᱷᱟᱹᱨᱤᱡ ᱫᱚ ᱵᱟᱝ ᱦᱩᱭᱩᱜᱼᱟ᱾ ᱮᱱᱛᱮᱫ ᱱᱚᱣᱟ ᱨᱮᱵᱚᱱ ᱧᱮᱞᱮᱫ ᱠᱟᱱᱟ, ᱱᱚᱣᱟ ᱨᱮᱫᱚ ᱡᱚᱛᱚ ᱠᱷᱚᱱ ᱞᱟᱦᱟ ᱢᱟ ᱚᱠᱚᱭ ᱠᱚ ᱥᱟᱵ ᱠᱟᱫᱮᱭᱟ ᱠᱚ ᱜᱨᱮᱯᱛᱟᱨ ᱞᱟᱹᱜᱤᱫ, ᱚᱠᱚᱭ ᱫᱮᱣᱜᱷᱚᱨ ᱠᱚ ᱪᱟᱞᱟᱣ ᱞᱮᱱᱟ, ᱩᱱᱠᱩ ᱠᱚ ᱥᱟᱵᱚᱜᱼᱟ ᱮᱠ ᱱᱚᱢᱵᱚᱨ᱾ ᱮᱠ ᱱᱚᱢᱵᱚᱨ ᱨᱮ ᱚᱠᱚᱭ ᱱᱚᱰᱮᱱᱤᱡ ᱜᱳᱰᱰᱟ ᱡᱮᱞᱟ ᱨᱮᱱ ᱮᱥᱯᱤ ᱠᱟᱱᱟᱭ, ᱩᱱᱤ ᱥᱟᱵᱚᱜᱼᱟ᱾ ᱟᱨ ᱛᱤᱨᱮ ᱤᱱᱟᱹ ᱛᱟᱭᱚᱢ ᱢᱤᱫᱴᱮᱡ ᱰᱤᱮᱥᱯᱤ ᱢᱮᱱᱟᱭᱟ᱾ ᱱᱚᱣᱟ ᱡᱟᱦᱟᱸ ᱛᱤᱨᱮᱜᱮ ᱥᱤᱵᱤᱟᱭ ᱡᱟᱸᱪ ᱦᱩᱭᱩᱜ, ᱱᱚᱣᱟ ᱫᱚ ᱞᱟᱦᱟ ᱫᱚ ᱮᱥᱯᱤ ᱥᱟᱵ, ᱡᱮᱞᱟ ᱨᱮᱱ ᱚᱠᱚᱭᱴᱟᱜ ᱦᱮᱰ ᱠᱟᱱᱟᱭ ᱯᱩᱞᱤᱥ ᱵᱤᱵᱷᱟᱜᱽ ᱨᱮᱱ, ᱤᱱᱟᱹ ᱛᱟᱭᱚᱢ ᱩᱯ ᱚᱫᱷᱤᱪᱷᱚᱠ ᱚᱠᱚᱭᱴᱟᱜ ᱠᱟᱱᱟᱭ ᱚᱱᱟ ᱵᱤᱵᱷᱟᱜᱽ ᱨᱮ, ᱯᱩᱞᱤᱥ ᱵᱤᱵᱷᱟᱜᱽ ᱨᱮ, ᱤᱱᱟᱹ ᱛᱟᱭᱚᱢ ᱱᱩᱠᱩ ᱜᱮ ᱥᱤᱵᱤᱟᱭ ᱡᱟᱸᱪ ᱦᱩᱭᱩᱜ ᱠᱟᱱᱟ, ᱱᱩᱠᱩ ᱜᱮ ᱞᱟᱦᱟ ᱠᱚ ᱤᱫᱤ ᱠᱚᱣᱟ ᱠᱚ ᱟᱠᱚᱣᱟᱜ ᱥᱤᱵᱤᱟᱭ ᱢᱩᱠᱷᱭᱟᱞᱚᱭ ᱨᱮ᱾ ᱚᱸᱰᱮ ᱢᱤᱫ ᱦᱟᱯᱛᱟ ᱠᱚ ᱠᱩᱞᱤ ᱠᱚᱣᱟ, ᱱᱚᱣᱟ ᱨᱮ ᱪᱮᱫ ᱞᱮᱠᱟ ᱭᱳᱡᱚᱱᱟ ᱛᱟᱦᱮᱸ ᱠᱟᱱᱟ, ᱱᱚᱣᱟ ᱨᱮ ᱚᱠᱚᱭ ᱟᱫᱮᱥ ᱠᱮᱫᱟ, ᱱᱚᱣᱟ ᱨᱮ ᱚᱠᱚᱭ ᱟᱹᱜᱩ ᱠᱮᱫᱮᱭᱟ, ᱵᱷᱤᱰᱤᱭᱳ ᱪᱮᱫᱟᱜ ᱵᱟᱯᱮ ᱵᱮᱱᱟᱣ ᱞᱮᱫᱟ, ᱪᱤᱠᱟᱹᱛᱮ ᱚᱸᱰᱮ ᱪᱟᱞᱟᱣᱱᱟ, ᱛᱤᱱᱟᱹᱜ ᱫᱤᱱ ᱠᱷᱚᱱ ᱭᱳᱡᱚᱱᱟ ᱯᱮ ᱦᱟᱛᱟᱣ ᱟᱠᱟᱫ ᱛᱟᱦᱮᱸᱫ, ᱫᱚᱦᱚ ᱵᱮᱱᱟᱣ ᱟᱠᱟᱫ ᱛᱟᱦᱮᱸᱫᱼᱟ, ᱟᱨ ᱱᱚᱣᱟ ᱨᱮ ᱚᱠᱚᱭ ᱠᱟᱱᱟᱭ ᱢᱟᱥᱴᱟᱨ ᱢᱟᱭᱤᱱᱰ, ᱱᱚᱣᱟ ᱨᱮ ᱥᱚᱨᱠᱟᱨ ᱥᱮᱫ ᱠᱷᱚᱱ, ᱱᱚᱣᱟ ᱫᱚ ᱢᱤᱫ ᱦᱟᱯᱛᱟ ᱚᱸᱰᱮ ᱠᱚ ᱫᱚᱦᱚ ᱞᱮᱠᱷᱟᱡ ᱡᱚᱛᱚ ᱚᱸᱰᱮ ᱠᱚ ᱞᱟᱹᱭᱟ, ᱟᱨ ᱡᱚᱛᱚ ᱥᱚᱨᱠᱟᱨ ᱠᱟᱱᱮ, ᱚᱱᱟ ᱨᱮ ᱢᱟᱥᱴᱟᱨ ᱢᱟᱭᱤᱱᱰ ᱠᱟᱱᱮ, ᱠᱳᱢᱯᱟᱱᱤ ᱠᱟᱱᱟ, ᱡᱚᱛᱚ ᱠᱚ ᱥᱟᱵ ᱪᱟᱵᱟᱜᱼᱟ, ᱮ ᱴᱩ ᱡᱮᱰ ᱠᱚ ᱥᱟᱵᱚᱜᱼᱟ᱾ ᱟᱨ ᱱᱩᱠᱩ ᱛᱤᱱ ᱫᱷᱟᱹᱨᱤᱡ ᱵᱟᱠᱚ ᱥᱟᱵᱚᱜᱼᱟ, ᱱᱩᱠᱩ ᱛᱤᱱᱟᱹᱜ ᱥᱤᱵᱤᱟᱭ ᱡᱟᱸᱪ ᱠᱟᱛᱮ ᱱᱩᱠᱩ ᱠᱚ ᱥᱟᱵᱚᱜᱼᱟ, ᱛᱚᱵᱮ ᱜᱮ ᱟᱵᱚᱨᱮᱱ ᱟᱹᱫᱤᱵᱟᱹᱥᱤ ᱵᱚᱛᱚᱨ ᱵᱟᱠᱚ ᱛᱟᱦᱮᱱᱟ᱾ ᱱᱤᱛᱚᱜ ᱡᱟᱦᱟᱸ ᱨᱮᱵᱚᱱ ᱧᱮᱞ ᱠᱚᱣᱟ, ᱪᱟᱦᱮ ᱮᱴᱟᱜ ᱡᱟᱹᱛ ᱠᱟᱱ ᱠᱚ, ᱪᱟᱦᱮ ᱠᱚ ᱟᱹᱫᱤᱵᱟᱹᱥᱤ ᱠᱟᱱ, ᱱᱤᱛᱚᱜ ᱟᱹᱰᱤ ᱵᱷᱚᱭ ᱨᱮ ᱱᱚᱣᱟ ᱪᱷᱮᱛᱨᱚ ᱨᱮ ᱢᱮᱱᱟᱜᱼᱟ᱾ ᱱᱤᱛ ᱚᱠᱚᱭ ᱦᱚᱸ ᱵᱚᱛᱚᱨ ᱛᱮ ᱨᱚᱲ ᱵᱟᱠᱚ ᱩᱴᱷᱟᱹᱣ, ᱵᱟᱠᱚ ᱢᱮᱱᱫᱟ᱾ ᱱᱤᱛᱚᱜ ᱩᱱᱠᱩ ᱠᱚ ᱢᱮᱱᱫᱟ ᱡᱮ ᱤᱧ ᱨᱚᱲ ᱞᱮᱠᱷᱟᱡ ᱤᱧ ᱠᱚ ᱜᱨᱮᱯᱛᱟᱨᱤᱧ, ᱤᱧ ᱨᱚᱲ ᱞᱮᱠᱷᱟᱡ ᱤᱧ ᱦᱚᱸᱧ ᱜᱨᱮᱯᱛᱟᱨᱤᱧ᱾ ᱱᱤᱛᱚᱜ ᱠᱮᱱᱰᱮᱞ ᱢᱟᱨᱪ ᱱᱚᱣᱟ ᱜᱚᱴᱟ ᱪᱷᱮᱛᱨᱚ ᱨᱮᱞᱮ ᱠᱩᱞᱤ ᱠᱮᱫ ᱠᱚᱣᱟ, ᱠᱮᱱᱰᱮᱞ ᱢᱟᱨᱪ ᱱᱚᱣᱟ ᱨᱮ ᱚᱠᱚᱭ ᱦᱚᱸ ᱵᱟᱠᱚ ᱥᱟᱦᱚᱥ ᱫᱟ, ᱥᱟᱦᱮᱵᱽᱜᱚᱸᱡᱽ ᱡᱮᱞᱟ ᱟᱨ ᱜᱳᱰᱰᱟ ᱡᱮᱞᱟ ᱨᱮᱫᱚ᱾ ᱱᱤᱛᱚᱜ ᱩᱱᱠᱩ ᱠᱚ ᱢᱮᱱᱫᱟ, ᱟᱞᱮ ᱞᱮ ᱡᱟᱦᱟᱱᱟᱜ ᱱᱚᱣᱟ ᱞᱮ, ᱪᱟᱦᱮ ᱩᱱᱤᱭᱟᱜ ᱥᱩᱨᱭᱟ ᱦᱟᱸᱥᱫᱟᱣᱟᱜ ᱥᱚᱢᱚᱨᱛᱷᱚᱱ ᱨᱮᱞᱮ ᱢᱮᱱ ᱞᱮᱠᱷᱟᱡ ᱥᱤᱵᱤᱟᱭ ᱡᱟᱸᱪ ᱠᱤᱭᱟ ᱡᱟᱭ ᱠᱮᱱᱰᱮᱞ ᱢᱟᱨᱪ, ᱛᱚᱵᱮ ᱛᱩᱨᱟᱹᱛ ᱚᱸᱰᱮ ᱠᱚ ᱤᱭᱟᱹᱜ ᱠᱟᱱᱟ ᱟᱨ ᱯᱩᱞᱤᱥ ᱟᱞᱮ ᱠᱚ ᱴᱟᱨᱜᱮᱴ ᱮᱫ ᱞᱮᱭᱟ ᱟᱨ ᱡᱚᱴᱟ ᱢᱚᱴᱟ ᱠᱟᱛᱮ ᱟᱞᱮ ᱠᱚ ᱠᱮᱥ ᱟᱞᱮ ᱠᱟᱱᱟ ᱠᱚ᱾ ᱱᱚᱣᱟ ᱫᱚ ᱢᱤᱫᱴᱮᱡ ᱟᱹᱰᱤ ᱥᱚᱡᱤᱥ ᱥᱟᱢᱡᱷᱤ ᱠᱟᱛᱮ ᱚᱱᱮ ᱡᱮ ᱢᱮᱱ ᱞᱮᱠᱟ ᱠᱚᱢ ᱥᱮ ᱠᱚᱢ ᱱᱚᱣᱟ ᱨᱮ 2 ᱢᱟᱹᱦᱱᱟᱹ, 1.5 ᱢᱟᱹᱦᱱᱟᱹ, 1 ᱢᱟᱹᱦᱱᱟᱹ ᱠᱷᱚᱱ ᱱᱚᱣᱟ ᱥᱟᱡᱤᱥ ᱠᱚ ᱞᱟᱜᱟᱣ ᱠᱮᱫᱟ, ᱛᱚᱵᱮ ᱱᱩᱭ ᱠᱚ ᱤᱱᱴᱟᱨ ᱠᱟᱫᱮᱭᱟ᱾ ᱟᱹᱰᱤ ᱢᱤᱫ ᱫᱤᱱ ᱨᱮᱭᱟᱜ ᱫᱚ ᱱᱚᱣᱟ ᱫᱚ ᱵᱟᱝ ᱠᱟᱱᱟ, ᱠᱚᱢ ᱥᱮ ᱠᱚᱢ 2 ᱢᱟᱹᱦᱱᱟᱹ ᱭᱟ 3 ᱢᱟᱹᱦᱱᱟᱹ ᱱᱚᱣᱟ ᱨᱮᱭᱟᱜ ᱥᱚᱢᱚᱭ ᱠᱚ ᱦᱟᱛᱟᱣ ᱠᱮᱫᱟ, ᱛᱚᱵᱮ ᱟᱹᱰᱤ ᱥᱟᱰᱮᱛᱚᱱᱛᱨᱚ ᱠᱟᱛᱮ ᱜᱚᱡ ᱠᱮᱫᱮᱭᱟ᱾ ᱟᱞᱮ ᱱᱚᱰᱮ ᱟᱸᱠᱷᱚ ᱫᱮᱠᱷᱟ ᱦᱟᱞ ᱞᱮ ᱧᱮᱞ ᱠᱮᱫᱟ, ᱚᱱᱟ ᱪᱷᱮᱛᱨᱚ ᱨᱮᱦᱚᱸ ᱪᱟᱞᱟᱣ ᱦᱩᱭᱱᱟ, ᱚᱸᱰᱮ ᱦᱚᱸ ᱧᱮᱞ ᱦᱩᱭᱱᱟ, ᱜᱤᱫᱽᱨᱟᱹ ᱠᱚᱦᱚᱸ ᱞᱮ ᱧᱮᱞ ᱠᱮᱫ ᱠᱚᱣᱟ, ᱥᱟᱹᱨᱤᱜᱮ ᱟᱹᱰᱤ ᱠᱟᱹᱴᱤᱡ ᱠᱟᱹᱴᱤᱡ ᱜᱤᱫᱽᱨᱟᱹ ᱠᱚ, 6-7 ᱵᱚᱪᱷᱚᱨ ᱨᱮᱱ ᱜᱤᱫᱽᱨᱟᱹ, ᱟᱨ ᱱᱚᱰᱮ ᱱᱟᱨᱟ ᱫᱟᱨᱟᱢ ᱠᱮᱫ ᱞᱮᱭᱟ ᱠᱚ, ᱥᱤᱵᱤᱟᱭ ᱡᱟᱸᱪ ᱦᱳ, ᱥᱤᱵᱤᱟᱭ ᱡᱟᱸᱪ ᱦᱳ, ᱥᱩᱨᱭᱟ ᱦᱟᱸᱥᱫᱟ ᱠᱚ ᱱᱮᱭᱟᱭ ᱫᱤᱞᱟᱭᱟ ᱡᱟᱭ᱾ ᱟᱪᱪᱷᱟ, ᱢᱤᱫᱴᱮᱡ ᱤᱧ ᱢᱮᱱ ᱠᱮᱭᱟ, ᱢᱤᱫᱴᱮᱡ ᱤᱱᱠᱟᱣᱩᱱᱴᱟᱨ ᱜᱷᱟᱱᱮ ᱜᱷᱟᱱᱮ ᱦᱤᱡᱩᱜ ᱠᱟᱱᱟ, ᱤᱱᱠᱟᱣᱩᱱᱴᱟᱨ ᱠᱮᱫᱮᱭᱟᱞᱮ᱾ ᱤᱱᱠᱟᱣᱩᱱᱴᱟᱨ ᱫᱚ ᱛᱤᱨᱮᱠᱚ ᱤᱱᱠᱟᱣᱩᱱᱴᱟᱨ ᱠᱚᱣᱟ? ᱚᱠᱚᱭ ᱫᱚ ᱠᱩᱠᱷᱭᱟᱛ ᱟᱯᱨᱟᱫᱷᱤ ᱠᱟᱱᱟ ᱠᱚ, ᱚᱠᱚᱭ ᱫᱚ ᱜᱮᱝᱥᱴᱟᱨ ᱠᱟᱱᱟ ᱠᱚ, ᱱᱩᱠᱩ ᱠᱚ ᱤᱱᱠᱟᱣᱩᱱᱴᱟᱨ ᱠᱚᱣᱟ᱾ ᱤᱱᱠᱟᱣᱩᱱᱴᱟᱨ ᱦᱚᱸ ᱦᱩᱭᱩᱜᱼᱟ ᱛᱤᱱᱟᱹᱜ ᱜᱩᱞᱴᱤ ᱞᱟᱛᱟᱨ ᱠᱷᱚᱡ, ᱵᱩᱞᱩ ᱞᱟᱛᱟᱨ ᱠᱷᱚᱡ, ᱭᱟ ᱰᱟᱸᱰᱟ ᱞᱟᱛᱟᱨ ᱠᱷᱚᱡ᱾ ᱢᱮᱱᱠᱷᱟᱱ ᱩᱱᱤ ᱢᱟ ᱜᱩᱞᱤ ᱢᱟ ᱵᱟᱹᱱᱩᱜ, ᱟᱫᱚ ᱚᱠᱟ ᱞᱮᱠᱟ ᱠᱚ ᱤᱱᱠᱟᱣᱩᱱᱴᱟᱨ ᱠᱮᱫᱮᱭᱟ? ᱱᱚᱣᱟ ᱫᱚ ᱯᱷᱟᱨᱡᱤ ᱛᱟᱹᱨᱤᱠᱟ ᱛᱮ ᱱᱚᱣᱟ ᱫᱚᱠᱚ ᱯᱩᱞᱤᱥ ᱯᱨᱚᱥᱟᱥᱚᱱ ᱟᱠᱚᱣᱟᱜ ᱪᱷᱤᱯᱟᱭ ᱫᱟᱠᱚ᱾ ᱮᱱᱛᱮ ᱢᱟᱱ ᱞᱤᱭᱟ ᱠᱤ ᱤᱱᱠᱟᱣᱩᱱᱴᱟᱨ ᱵᱟᱠᱚ ᱨᱚᱲ ᱞᱮᱠᱷᱟᱱ ᱟᱠᱚ ᱠᱚ ᱥᱟᱵ, ᱟᱨ ᱮᱥᱮ ᱠᱚ ᱥᱟᱵ ᱟᱠᱟᱱ ᱜᱮ᱾ ᱚᱱᱟ ᱤᱭᱟᱹᱛᱮ ᱥᱤᱟᱭᱰᱤ ᱡᱟᱸᱪ ᱚᱠᱟ ᱱᱩᱠᱩ ᱠᱚ ᱢᱮᱱᱮᱫ ᱠᱟᱱᱟ, ᱥᱤᱟᱭᱰᱤ ᱫᱚ ᱵᱟᱝ ᱦᱩᱭᱩᱜ ᱡᱟᱹᱨᱩᱲ ᱠᱟᱱᱟ, ᱥᱤᱵᱤᱟᱭ ᱡᱟᱸᱪ ᱜᱮ ᱦᱩᱭᱩᱜ ᱡᱟᱹᱨᱩᱲ ᱠᱟᱱᱟ᱾ ᱟᱨᱦᱚᱸ ᱢᱤᱫᱴᱮᱱ ᱢᱮᱱᱮᱫ ᱠᱟᱱᱟ, ᱱᱚᱰᱮᱱ ᱠᱚ ᱵᱟᱠᱚ ᱡᱟᱸᱪ ᱫᱟᱲᱮᱭᱟᱜ ᱠᱷᱟᱡ ᱢᱚᱡᱽ ᱛᱮ ᱥᱤᱵᱤᱟᱭ ᱪᱷᱟᱰᱟ ᱠᱟᱛᱮ, ᱤᱧ ᱢᱮᱱᱮᱫ ᱠᱟᱱᱟ ᱡᱮᱢᱚᱱ ᱟᱨᱦᱚᱸ ᱮᱴᱟᱜ ᱮᱴᱟᱜ ᱪᱮᱫ ᱠᱚ ᱢᱮᱱᱟ, ᱟᱢᱮᱨᱤᱠᱟ ᱠᱷᱚᱱ ᱦᱚᱸᱠᱚ ᱦᱮᱡ ᱞᱮᱱᱠᱷᱟᱱ ᱟᱨᱦᱚᱸ ᱡᱟᱸᱪ ᱴᱤᱢ ᱟᱨᱦᱚᱸ ᱢᱚᱡᱽ ᱦᱩᱭᱩᱜᱼᱟ᱾ ᱮᱱᱛᱮᱫ ᱤᱧ ᱵᱩᱡᱷᱟᱹᱣ ᱵᱟᱲᱟᱭᱮᱫᱟ, ᱱᱩᱠᱩ ᱥᱴᱮᱴ ᱥᱚᱨᱠᱟᱨ ᱫᱚ ᱱᱚᱣᱟ ᱫᱚ ᱜᱩᱞᱢᱩᱞᱮ ᱫᱚᱦᱚᱭᱮᱫᱟ᱾ ᱟᱨ CID ᱡᱟᱸᱪ ᱨᱮᱭᱟᱜ ᱫᱚ ᱪᱮᱫ ᱦᱚᱸ ᱵᱟᱝ ᱦᱩᱭᱩᱜᱼᱟ᱾ CID ᱡᱟᱸᱪ ᱢᱟ ᱩᱱᱠᱩ ᱠᱚ ᱜᱚᱡ ᱟᱠᱟᱫᱮ, ᱩᱱᱠᱩ ᱜᱮ CID᱾ Police ᱵᱤᱵᱷᱟᱜᱽ ᱜᱮ ᱜᱚᱡ ᱵᱟᱞᱟ ᱟᱨ ᱯᱩᱞᱤᱥ ᱵᱤᱵᱷᱟᱜᱽ ᱜᱮ ᱟᱨᱦᱚᱸ CID ᱠᱚ ᱛᱟᱦᱮᱱᱟ᱾ ᱟᱫᱚ ᱱᱩᱠᱩ ᱫᱚ ᱛᱷᱚᱲᱮ ᱱᱚᱣᱟ ᱫᱚᱠᱚ ᱥᱟᱹᱦᱤ ᱡᱟᱣᱟᱵ ᱫᱚ ᱚᱸᱰᱮ ᱫᱚᱠᱚ ᱮᱢᱟ᱾ ᱱᱚᱣᱟ ᱫᱚ ᱦᱩᱭᱱᱟ, ᱪᱮᱫ ᱠᱚ ᱢᱮᱛᱟᱜᱼᱟ ᱛᱮ, ᱟᱯᱱᱟᱨ ᱟᱯᱱᱟᱨᱟᱜ ᱜᱮ ᱱᱩᱠᱩ ᱢᱟᱠᱚ ᱥᱟᱴᱜᱟᱴᱮᱫ ᱠᱟᱱ, ᱪᱳᱨ ᱪᱳᱨ ᱢᱚᱥᱮᱨᱟ ᱵᱷᱟᱭ᱾ ᱚᱱᱟ ᱤᱭᱟᱹᱛᱮ ᱱᱚᱣᱟ ᱛᱮᱫᱚ ᱵᱟᱝ ᱦᱩᱭᱩᱜᱼᱟ᱾ ᱱᱚᱣᱟ ᱫᱚ ᱛᱤᱱ ᱫᱷᱟᱹᱨᱤᱡ ᱱᱚᱣᱟ ᱫᱚ CBI ᱡᱟᱸᱪ ᱵᱟᱝ ᱦᱩᱭᱩᱜᱼᱟ, ᱩᱱ ᱫᱷᱟᱹᱨᱤᱡ ᱫᱚ ᱱᱚᱣᱟ ᱫᱚ ᱮᱠᱫᱚᱢ ᱱᱮᱭᱟᱭ ᱜᱮ ᱥᱩᱨᱤᱭᱟ ᱦᱟᱸᱥᱫᱟ ᱵᱟᱭ ᱧᱟᱢᱟ᱾ ᱚᱱᱟᱛᱮ CBI ᱡᱟᱸᱪ ᱜᱮ ᱦᱩᱭᱩᱜ ᱠᱟᱱᱟ᱾ ᱱᱚᱣᱟ ᱨᱮ ᱵᱚᱱ ᱧᱮᱞ ᱠᱮᱭᱟ ᱟᱵᱚᱨᱮᱱ ᱟᱹᱫᱤᱵᱟᱹᱥᱤ MLA, MP ᱪᱮᱫᱟᱜ ᱞᱳᱠᱥᱚᱵᱷᱟ ᱵᱤᱫᱷᱟᱱᱥᱚᱵᱷᱟ ᱨᱮ ᱵᱟᱠᱚ ᱩᱴᱷᱟᱹᱣ ᱮᱫᱟ? ᱟᱨ ᱱᱚᱣᱟ ᱨᱮ ᱱᱩᱠᱩ ᱡᱚᱛᱚ ᱠᱚ ᱥᱟᱢᱤᱞᱤᱛ ᱜᱮᱭᱟ ᱠᱚ, ᱛᱚᱵᱮ ᱵᱟᱠᱚ ᱩᱴᱷᱟᱹᱣ ᱮᱫᱟ᱾ ᱟᱵᱚ ᱟᱹᱫᱤᱵᱟᱹᱥᱤ ᱱᱩᱠᱩ ᱵᱚᱱ ᱡᱤᱛᱟᱹᱣ ᱠᱮᱫ ᱠᱚᱣᱟ, ᱟᱵᱚ ᱵᱟᱧᱪᱟᱣ ᱵᱚᱱ ᱞᱟᱹᱜᱤᱫ, ᱟᱵᱚ ᱥᱮᱵᱟ ᱵᱚᱱ ᱞᱟᱹᱜᱤᱫ, ᱵᱤᱥᱛᱷᱟᱯᱤᱛ ᱠᱷᱚᱱ ᱵᱟᱧᱪᱟᱣ ᱵᱚᱱ ᱞᱟᱹᱜᱤᱫ, ᱡᱩᱢᱤ ᱡᱟᱭᱜᱟ ᱠᱷᱚᱱ ᱵᱟᱧᱪᱟᱣ ᱵᱚᱱ ᱞᱟᱹᱜᱤᱫ, ᱟᱵᱚ ᱫᱷᱩᱲᱤ ᱠᱷᱮᱛ ᱠᱷᱚᱱ ᱵᱟᱧᱪᱟᱣ ᱞᱟᱹᱜᱤᱫ, ᱟᱵᱚ ᱟᱹᱫᱤᱵᱟᱹᱥᱤ ᱜᱮ ᱪᱮᱫ ᱠᱚ ᱢᱮᱱᱟ, ᱵᱤᱥᱛᱷᱟᱯᱤᱛ ᱠᱷᱚᱱ ᱵᱟᱧᱪᱟᱣ ᱞᱟᱹᱜᱤᱫ ᱟᱵᱚᱨᱮᱱ ᱟᱹᱫᱤᱵᱟᱹᱥᱤ MLA, MP ᱵᱚᱱ ᱵᱮᱱᱟᱣ ᱠᱮᱫ ᱠᱚᱣᱟ᱾ ᱱᱩᱠᱩ ᱪᱮᱫᱟᱜ ᱟᱵᱚᱣᱟᱜ ᱵᱟᱠᱚ ᱩᱴᱷᱟᱹᱣ ᱮᱫᱟ? ᱱᱚᱣᱟ ᱵᱚᱱ ᱧᱮᱞᱮᱫ ᱠᱟᱱ ᱜᱮᱭᱟ ᱡᱚᱛᱚ ᱦᱚᱲ, ᱢᱤᱰᱤᱭᱟ ᱨᱮ, ᱥᱚᱢᱟᱪᱟᱨ ᱨᱮ, ᱡᱟᱦᱟᱸᱴᱟᱜ ᱴᱚᱴᱷᱟ ᱠᱷᱚᱱ ᱵᱚᱱ ᱧᱮᱞᱮᱫ ᱠᱟᱱᱟ, ᱪᱟᱦᱮ ᱯᱮᱯᱟᱨ ᱠᱷᱚᱱ, ᱪᱟᱦᱮ ᱢᱳᱵᱟᱭᱤᱞ ᱠᱷᱚᱱ, ᱪᱟᱦᱮ ᱥᱚᱢᱟᱪᱟᱨ ᱠᱷᱚᱱ, ᱟᱵᱚ ᱵᱚᱱ ᱧᱮᱞᱮᱫ ᱠᱟᱱᱟ ᱟᱵᱚᱨᱮᱱ ᱢᱤᱫᱴᱮᱡ ᱟᱹᱫᱤᱵᱟᱹᱥᱤ MLA, MP ᱱᱤᱛ ᱫᱷᱟᱹᱨᱤᱡ ᱵᱟᱠᱚ ᱨᱟᱠᱟᱵ ᱠᱟᱫᱟ ᱱᱚᱣᱟ ᱵᱚᱞᱮ ᱥᱩᱨᱤᱭᱟ ᱦᱟᱸᱥᱫᱟᱣᱟᱜ ᱱᱚᱣᱟ CBI ᱡᱟᱸᱪ ᱞᱟᱹᱜᱤᱫ ᱢᱤᱫᱴᱮᱡ ᱦᱚᱸ ᱵᱟᱠᱚ ᱢᱮᱱ ᱠᱟᱫᱟ᱾ ᱮᱴᱟᱜ ᱥᱚᱢᱟᱡᱽ ᱨᱮᱱ ᱦᱚᱲ ᱱᱚᱰᱮ ᱠᱚ MLA, MP ᱱᱚᱰᱮ ᱠᱚ ᱢᱩᱫᱽᱫᱟ ᱠᱚ ᱩᱴᱷᱟᱹᱣ ᱮᱫᱟ ᱡᱮ ᱥᱩᱨᱤᱭᱟ ᱦᱟᱸᱥᱫᱟᱣᱟᱜ CBI ᱡᱟᱸᱪ ᱦᱩᱭᱩᱜ, ᱢᱮᱱᱠᱷᱟᱱ ᱟᱵᱚᱨᱮᱱ ᱟᱹᱫᱤᱵᱟᱹᱥᱤ MLA, MP ᱪᱮᱫᱟᱜ ᱵᱟᱠᱚ ᱨᱟᱠᱟᱵ ᱮᱫᱟ? ᱟᱵᱚᱨᱮᱱ ᱢᱩᱠᱷᱭᱚᱢᱚᱱᱛᱨᱤ ᱪᱮᱫᱟᱜ ᱵᱟᱭ ᱥᱟᱹᱦᱤᱫᱟ ᱵᱚᱞᱮ ᱱᱚᱣᱟ ᱨᱮ CBI ᱡᱟᱸᱪ ᱞᱟᱹᱜᱤᱫ? ᱱᱩᱠᱩ ᱡᱚᱛᱚ ᱠᱳᱢᱯᱟᱱᱤ, ᱟᱵᱚᱨᱮᱱ ᱛᱤᱱᱟᱹᱜ ᱥᱚᱢᱟᱡᱽ ᱨᱮᱱ MLA, MP ᱱᱩᱠᱩ ᱡᱚᱛᱚ ᱱᱩᱠᱩ ᱠᱚ ᱥᱟᱴ ᱜᱟᱴ ᱜᱮᱭᱟ ᱠᱚ᱾ ᱮᱱᱛᱮᱫ ᱢᱤᱫᱴᱮᱡ ᱮᱴᱟᱜ ᱡᱟᱹᱛ, ᱫᱤᱠᱩ ᱡᱟᱹᱛ ᱠᱚ ᱩᱴᱷᱟᱹᱣ ᱮᱫᱟ ᱡᱟᱸᱪ ᱞᱟᱹᱜᱤᱫ ᱞᱳᱠᱥᱚᱵᱷᱟ, ᱵᱤᱫᱷᱟᱱᱥᱚᱵᱷᱟ ᱨᱮ, ᱢᱮᱱᱠᱷᱟᱱ ᱯᱷᱤᱨ ᱟᱹᱫᱤᱵᱟᱹᱥᱤ MLA, MP ᱠᱚ ᱵᱤᱨᱳᱫᱷ ᱮᱫᱟ ᱵᱚᱞᱮ ᱵᱟᱝ, ᱟᱯᱨᱟᱫᱷᱤ ᱜᱮ ᱛᱟᱦᱮᱸ ᱠᱟᱱᱟ᱾ ᱟᱯᱨᱟᱫᱷᱤ ᱫᱚ ᱪᱤᱠᱟᱹᱛᱮ ᱛᱟᱦᱮᱸ ᱠᱟᱱᱟ? ᱩᱱᱟᱹᱜ ᱫᱤᱱ ᱟᱯᱨᱟᱫᱷᱤ ᱫᱚ ᱵᱟᱭ ᱦᱩᱭ ᱞᱮᱱᱟ, ᱱᱤᱛᱚᱜ ᱟᱯᱨᱟᱫᱷᱤ ᱜᱮ ᱦᱩᱭᱱᱟ᱾ ᱚᱱᱟ ᱤᱭᱟᱹᱛᱤᱧ ᱢᱮᱱ ᱠᱮᱭᱟ, ᱱᱚᱣᱟ ᱫᱚ ᱮᱠᱮᱱ ᱥᱟᱰᱭᱟᱱᱛᱨᱟ ᱠᱟᱛᱮ ᱠᱚ ᱜᱚᱡ ᱠᱟᱫᱮᱭᱟ᱾ ᱟᱨ ᱱᱚᱣᱟ ᱟᱹᱰᱤ ᱫᱩᱠ ᱨᱮᱭᱟᱜ ᱠᱟᱛᱷᱟ ᱠᱟᱱᱟ᱾ ᱱᱩᱭ ᱟᱨ ᱱᱚᱝᱠᱟ ᱠᱚ ᱢᱮᱱᱮᱫ ᱠᱟᱱᱟ ᱠᱚ ᱦᱚᱲ ᱵᱚᱞᱮ, ᱱᱚᱣᱟ ᱪᱷᱮᱛᱨᱚ ᱨᱮᱱ ᱥᱮ ᱩᱱᱠᱩ ᱚᱲᱟᱜ ᱨᱮᱱ ᱦᱚᱸ ᱟᱨᱦᱚᱸ ᱥᱠᱩᱞ ᱵᱮᱱᱟᱣ ᱢᱮᱱ ᱞᱮᱫᱟ ᱱᱩᱠᱩ ᱜᱤᱫᱽᱨᱟᱹ ᱞᱟᱹᱜᱤᱫ, ᱟᱨ ᱮᱴᱟᱜ ᱱᱟᱭᱟ ᱥᱠᱩᱞ ᱟᱨᱦᱚᱸ ᱠᱷᱩᱞᱟᱹᱣ ᱞᱟᱹᱜᱤᱫ ᱡᱟᱭᱜᱟ ᱠᱚᱠᱚ ᱧᱮᱞ ᱞᱮᱫᱟ ᱠᱚ, ᱪᱚᱭᱚᱱ ᱠᱟᱜ ᱛᱟᱦᱮᱸ ᱠᱚ ᱵᱚᱞᱮ ᱟᱨᱦᱚᱸᱭ ᱠᱷᱩᱞᱟᱹᱣ ᱠᱮᱭᱟ ᱥᱩᱨᱤᱭᱟ ᱦᱟᱸᱥᱫᱟ ᱵᱚᱞᱮ, ᱚᱱᱟ ᱟᱨᱦᱚᱸ ᱱᱩᱠᱩ ᱨᱮᱸᱜᱮᱡ ᱦᱚᱲ ᱜᱤᱫᱽᱨᱟᱹ ᱞᱟᱹᱜᱤᱫ᱾ ᱥᱟᱶ ᱥᱟᱶᱛᱮᱧ ᱢᱮᱱ ᱠᱮᱭᱟ, ᱱᱩᱠᱩ ᱜᱤᱫᱽᱨᱟᱹ ᱠᱚ ᱯᱟᱥ ᱞᱮᱱᱠᱷᱟᱡ, ᱢᱮᱴᱨᱤᱠ ᱠᱚᱠᱚ ᱯᱟᱥ ᱞᱮᱠᱷᱟᱡ, ᱯᱷᱤᱨ ᱩᱱᱠᱩ ᱞᱟᱹᱜᱤᱫ ᱤᱱᱴᱟᱨ ᱠᱚᱞᱮᱡᱽ ᱟᱨ ᱵᱤᱮ ᱠᱚᱞᱮᱡᱽ ᱠᱚ ᱚᱸᱰᱮ ᱠᱷᱩᱞᱟᱹᱭ ᱢᱮᱱ ᱞᱮᱫᱟ᱾ ᱡᱮᱢᱚᱱ ᱱᱩᱠᱩ ᱥᱚᱢᱟᱡᱽ ᱨᱮᱱ ᱟᱹᱫᱤᱵᱟᱹᱥᱤ ᱛᱤᱱᱟᱹᱜ ᱢᱮᱱᱟᱜ ᱠᱚᱣᱟ, ᱧᱮᱞᱮᱫ ᱠᱟᱱᱟ ᱦᱚᱲ ᱟᱵᱚ ᱵᱚᱱ ᱞᱟᱜᱟ ᱦᱚᱪᱚᱜ ᱠᱟᱱᱟ, ᱚᱱᱟ ᱤᱭᱟᱹᱛᱮ ᱱᱩᱠᱩ, ᱚᱱᱟ ᱤᱭᱟᱹᱛᱮ ᱥᱤᱪᱪᱷᱟᱭ ᱮᱢᱟ ᱠᱚ ᱠᱷᱟᱡ ᱜᱮ ᱟᱵᱚᱣᱟᱜ ᱥᱚᱢᱟᱡᱽ ᱵᱟᱧᱪᱟᱜᱼᱟ᱾ ᱚᱱᱟ ᱤᱭᱟᱹᱛᱮ ᱛᱮᱦᱮᱧ ᱫᱷᱟᱹᱨᱤᱡ ᱤᱧ ᱦᱚᱸ ᱱᱚᱣᱟ ᱜᱤᱧ ᱢᱮᱱᱮᱫ ᱠᱟᱱᱟ, ᱟᱵᱚᱨᱮᱱ ᱥᱚᱨᱠᱟᱨ, ᱟᱵᱚᱨᱮᱱ ᱡᱷᱟᱲᱠᱷᱚᱸᱰ ᱥᱚᱨᱠᱟᱨ ᱥᱮᱫ ᱠᱷᱚᱱ ᱟᱨᱚᱡᱚᱜ ᱠᱟᱱᱟ, ᱟᱢ ᱱᱚᱣᱟ ᱟᱢᱟᱜ ᱪᱷᱮᱛᱨᱚ ᱚᱠᱟ ᱠᱷᱚᱱ ᱡᱤᱛᱟᱹᱣ ᱠᱟᱱᱟ, ᱟᱢᱟᱜ ᱡᱮᱞᱟ ᱨᱮ ᱞᱚ ᱠᱚᱞᱮᱡᱽ ᱠᱷᱩᱞᱟᱹᱭ ᱢᱮ, ᱢᱮᱰᱤᱠᱮᱞ ᱠᱚᱞᱮᱡᱽ ᱠᱷᱩᱞᱟᱹᱭ ᱢᱮ᱾ ᱟᱢᱟᱜ ᱪᱷᱮᱛᱨᱚ ᱨᱮ ᱵᱤᱮᱰ ᱠᱚᱞᱮᱡᱽ ᱵᱟᱹᱱᱩᱜᱼᱟ, ᱟᱢᱟᱜ ᱪᱷᱮᱛᱨᱚ ᱨᱮ ᱪᱮᱫ ᱠᱚ ᱢᱮᱱᱟ, ᱮᱢᱮᱰ ᱠᱚᱞᱮᱡᱽ ᱵᱟᱹᱱᱩᱜᱼᱟ, ᱮᱢᱟᱱ ᱛᱮᱭᱟᱜ ᱤᱧᱡᱤᱱᱤᱭᱟᱨ ᱠᱚᱞᱮᱡᱽ ᱠᱚ ᱵᱟᱹᱱᱩᱜᱼᱟ᱾ ᱥᱟᱶ ᱥᱟᱶᱛᱮ ᱤᱧ ᱢᱮᱱᱮᱫ ᱠᱟᱱᱟ, ᱯᱩᱨᱟᱹ ᱡᱷᱟᱲᱠᱷᱚᱸᱰ ᱨᱮ ᱦᱟᱨ ᱯᱚᱧᱪᱟᱭᱮᱛ ᱨᱮ ᱢᱤᱫᱴᱮᱡ ᱦᱟᱭ ᱥᱠᱩᱞ ᱫᱚᱦᱚᱭ ᱢᱮ, ᱦᱟᱨ ᱯᱚᱧᱪᱟᱭᱮᱛ ᱨᱮ +2 ᱥᱠᱩᱞ ᱠᱷᱩᱞᱟᱹᱭ ᱢᱮ᱾ ᱛᱤᱱ ᱫᱷᱟᱹᱨᱤᱡ ᱱᱩᱭ ᱵᱟᱭ ᱠᱷᱩᱞᱟᱹᱭᱟ, ᱩᱱ ᱫᱷᱟᱹᱨᱤᱡ ᱫᱚ ᱟᱵᱚ ᱫᱚ, ᱟᱵᱚ ᱟᱹᱫᱤᱵᱟᱹᱥᱤ ᱫᱚ ᱚᱱᱠᱟ ᱡᱟᱝᱞᱤ ᱵᱚᱱ ᱛᱟᱦᱮᱱᱟ᱾ ᱥᱚᱨᱠᱟᱨ ᱥᱮᱫ ᱠᱷᱚᱱ ᱚᱱᱟ ᱤᱭᱟᱹᱛᱮᱧ ᱢᱮᱱᱮᱫ ᱠᱟᱱᱟ, ᱟᱢᱟᱜ ᱪᱮᱱᱮᱞ ᱢᱟᱫᱽᱫᱷᱚᱢ ᱛᱮ ᱤᱧ ᱟᱨᱚᱡᱚᱜ ᱠᱟᱱᱟ ᱟᱵᱚᱨᱮᱱ ᱥᱚᱨᱠᱟᱨ ᱴᱷᱮᱡ ᱠᱷᱚᱱ, ᱮ ᱥᱚᱨᱠᱟᱨ, ᱤᱧᱟᱹᱜ ᱵᱟᱭᱟᱱ ᱟᱸᱡᱚᱢ ᱛᱤᱧ ᱢᱮ, ᱢᱤᱫᱴᱮᱡ ᱯᱟᱲᱦᱟᱣ ᱞᱮᱠᱷᱟ ᱦᱚᱲ ᱠᱟᱹᱱᱟᱹᱧ, ᱤᱧ ᱫᱚ ᱢᱤᱫᱴᱮᱡ ᱰᱟᱵᱚᱞ ᱮᱢᱮ ᱦᱚᱲ ᱠᱟᱹᱱᱟᱹᱧ, ᱮᱢᱮᱰ ᱠᱟᱹᱫᱟᱹᱧ, ᱮᱞᱮᱞᱵᱤ ᱠᱟᱹᱫᱟᱹᱧ, ᱥᱟᱶ ᱥᱟᱶᱛᱮᱧ ᱵᱤᱮᱰ ᱠᱟᱫᱟ᱾ ᱚᱱᱟ ᱤᱭᱟᱹᱛᱮ ᱤᱧ ᱢᱤᱫᱴᱮᱡ ᱯᱟᱲᱦᱟᱣ ᱞᱮᱠᱷᱟ ᱦᱚᱲ ᱠᱟᱹᱱᱟᱹᱧ, ᱤᱧᱟᱹᱜ ᱢᱤᱫᱴᱮᱡ ᱟᱸᱡᱚᱢ ᱢᱮ ᱥᱚᱨᱠᱟᱨ᱾ ᱤᱧ ᱢᱮᱱᱮᱫ ᱠᱟᱱᱟ, ᱟᱢ ᱮᱠᱫᱚᱢ ᱦᱟᱨᱮᱠ ᱡᱮᱞᱟ ᱨᱮ, ᱦᱟᱨᱮᱠ ᱠᱚᱞᱮᱡᱽ ᱨᱮ ᱟᱢ ᱞᱚ ᱨᱮᱭᱟᱜ ᱠᱚᱢ ᱥᱮ ᱠᱚᱢ ᱯᱟᱲᱦᱟᱣ ᱮᱦᱚᱵ ᱢᱮ᱾ ᱵᱟᱢ ᱮᱦᱚᱵ ᱞᱮᱠᱷᱟᱡ ᱟᱞᱮ ᱟᱹᱫᱤᱵᱟᱹᱥᱤ, ᱟᱵᱚᱨᱮᱱ ᱟᱹᱫᱤᱵᱟᱹᱥᱤ ᱫᱚ ᱟᱵᱚ ᱫᱚ ᱡᱟᱝᱞᱤ ᱵᱚᱱ ᱛᱟᱦᱮᱱᱟ᱾ ᱪᱮᱫ ᱞᱮᱠᱟ ᱞᱟᱦᱟ ᱛᱮᱵᱚᱱ ᱛᱟᱦᱮᱸ ᱠᱟᱱᱟ, ᱚᱱᱠᱟ ᱜᱮ ᱱᱤᱛ ᱦᱚᱸ ᱢᱮᱱᱟᱜ ᱵᱚᱱᱟ᱾ ᱟᱵᱚᱣᱟᱜ ᱥᱚᱢᱟᱡᱽ, ᱟᱵᱚᱣᱟᱜ ᱥᱤᱪᱪᱷᱟ ᱛᱤᱱ ᱫᱷᱟᱹᱨᱤᱡ ᱟᱵᱚᱣᱟᱜ ᱥᱚᱢᱟᱡᱽ ᱵᱟᱝ ᱞᱟᱦᱟᱜᱼᱟ, ᱟᱵᱚᱣᱟᱜ ᱥᱚᱢᱟᱡᱽ ᱠᱚᱢ ᱥᱮ ᱠᱚᱢ ᱱᱤᱛ ᱫᱚ 100 ᱥᱟᱞ ᱱᱤᱛᱚᱜ ᱭᱟ 200 ᱥᱟᱞ ᱞᱟᱜᱟᱜᱼᱟ ᱟᱵᱚᱣᱟᱜ ᱥᱤᱪᱪᱷᱟ ᱦᱟᱛᱟᱣ ᱞᱟᱹᱜᱤᱫ ᱟᱨ ᱟᱵᱚᱣᱟᱜ ᱯᱤᱲᱦᱤ ᱨᱟᱠᱟᱵᱚᱜ ᱞᱟᱹᱜᱤᱫ᱾ ᱟᱨ ᱱᱤᱛᱚᱜ ᱫᱚ ᱟᱵᱚ ᱫᱚ ᱧᱩᱛ ᱨᱮᱜᱮ ᱢᱮᱱᱟᱜ ᱵᱚᱱᱟ᱾ ᱚᱱᱟ ᱤᱭᱟᱹᱛᱮᱧ ᱢᱮᱱ ᱠᱮᱭᱟ, ᱥᱚᱨᱠᱟᱨ, ᱟᱢ ᱱᱚᱰᱮ ᱦᱟᱨᱮᱠ ᱡᱮᱞᱟ ᱨᱮ ᱞᱚ ᱠᱚᱞᱮᱡᱽ ᱠᱷᱩᱞᱟᱹᱭ ᱢᱮ, ᱦᱟᱨᱮᱠ ᱡᱮᱞᱟ ᱨᱮ ᱢᱮᱰᱤᱠᱮᱞ ᱠᱚᱞᱮᱡᱽ ᱠᱷᱩᱞᱟᱹᱭ ᱢᱮ, ᱦᱟᱨᱮᱠ ᱡᱮᱞᱟ ᱨᱮ ᱟᱢ ᱤᱧᱡᱤᱱᱤᱭᱟᱨ ᱠᱚᱞᱮᱡᱽ ᱠᱷᱩᱞᱟᱹᱭ ᱢᱮ, ᱦᱟᱨᱮᱠ ᱡᱮᱞᱟ ᱨᱮ ᱟᱢ ᱵᱟᱨᱭᱟ ᱠᱟᱛᱮ ᱵᱤᱮᱰ ᱠᱚᱞᱮᱡᱽ ᱠᱷᱩᱞᱟᱹᱭ ᱢᱮ, ᱦᱟᱨᱮᱠ ᱡᱮᱞᱟ ᱨᱮ ᱵᱟᱨᱭᱟ ᱠᱟᱛᱮ ᱟᱢ ᱴᱤᱴᱤᱥᱤ ᱠᱚᱞᱮᱡᱽ ᱠᱷᱩᱞᱟᱹᱭ ᱢᱮ ᱴᱤᱪᱟᱨ ᱵᱮᱱᱟᱜ ᱞᱟᱹᱜᱤᱫ, ᱦᱟᱨᱮᱠ ᱡᱮᱞᱟ ᱨᱮ ᱤᱧᱡᱤᱱᱤᱭᱟᱨ ᱠᱚᱞᱮᱡᱽ ᱠᱷᱩᱞᱟᱹᱭ ᱢᱮ ᱠᱚᱢ ᱥᱮ ᱠᱚᱢ ᱵᱟᱨᱭᱟ ᱠᱟᱛᱮ᱾ ᱟᱨ ᱱᱚᱣᱟᱢ ᱠᱷᱩᱞᱟᱹᱣ ᱞᱮᱠᱷᱟᱡ ᱛᱚᱵᱮ ᱜᱮ ᱟᱵᱚ ᱟᱹᱫᱤᱵᱟᱹᱥᱤ ᱱᱚᱰᱮ ᱟᱵᱚ ᱵᱚᱱ ᱞᱟᱦᱟ ᱥᱮᱫ ᱵᱚᱱ ᱨᱟᱠᱟᱵ ᱫᱟᱲᱮᱭᱟᱜᱼᱟ᱾ ᱟᱪᱪᱷᱟ ᱫᱟ, ᱱᱚᱰᱮ ᱟᱢ ᱞᱟᱦᱟ ᱠᱷᱚᱱ, ᱮᱱᱟᱱ ᱠᱷᱚᱱ ᱮᱢ ᱢᱮᱱᱫᱟ ᱵᱚᱞᱮ ᱩᱱᱤ ᱴᱷᱮᱡ, ᱚᱠᱚᱭ ᱫᱚ ᱟᱵᱚᱨᱮᱱ ᱨᱟᱡᱽᱡᱚ ᱥᱚᱨᱠᱟᱨ, ᱩᱱᱤ ᱴᱷᱮᱡ ᱮᱢ ᱱᱮᱦᱚᱨᱚᱜ ᱠᱟᱱᱟ ᱵᱚᱞᱮ ᱱᱚᱣᱟ ᱦᱩᱭᱩᱜ ᱡᱟᱹᱨᱩᱲ, ᱦᱟᱱᱟ ᱦᱩᱭᱩᱜ ᱡᱟᱹᱨᱩᱲ, ᱥᱤᱠᱪᱷᱟ ᱦᱩᱭᱩᱜ ᱡᱟᱹᱨᱩᱲ, ᱟᱭᱢᱟ ᱜᱚᱴᱮᱡ ᱱᱚᱣᱟᱢ ᱱᱮᱦᱚᱨᱚᱜ ᱠᱟᱱᱟ᱾ ᱟᱫᱚ ᱱᱚᱣᱟ ᱨᱮ ᱟᱨ ᱱᱤᱛᱚᱜ ᱱᱚᱰᱮ ᱜᱤᱫᱽᱨᱟᱹ ᱵᱚᱱ ᱧᱮᱞ ᱠᱮᱫ ᱠᱚᱣᱟ, ᱚᱱᱟ ᱚᱠᱟ ᱫᱚᱠᱚ, ᱚᱱᱟ ᱨᱮᱠᱚ ᱚᱱᱮ ᱠᱚ ᱤᱭᱟᱹ ᱠᱚ ᱟᱠᱟᱫ ᱛᱟᱦᱮᱱᱟ ᱟᱨ ᱠᱚ ᱚᱞ ᱟᱠᱟᱫ ᱛᱟᱦᱮᱱᱟ ᱵᱚᱞᱮ ᱥᱤᱵᱤᱟᱭ ᱡᱟᱸᱪ ᱦᱳ᱾ ᱚᱱᱟ ᱨᱮᱭᱟᱜ ᱢᱚᱛᱞᱚᱵ ᱡᱚᱛᱚ ᱦᱚᱲ ᱮᱠᱮᱱ ᱥᱤᱵᱤᱟᱭ ᱡᱟᱸᱪ ᱨᱮᱭᱟᱜ ᱜᱮᱵᱚᱱ ᱢᱟᱝ ᱮᱫᱟ᱾ ᱟᱫᱚ ᱟᱨᱦᱚᱸ ᱟᱢᱜᱮ ᱱᱤᱭᱟᱹᱢ ᱞᱟᱹᱭ ᱠᱮᱫᱟ ᱡᱮ ᱨᱟᱡᱽᱡᱚ ᱥᱚᱨᱠᱟᱨ ᱱᱚᱣᱟ ᱵᱟᱭ ᱫᱚᱥᱠᱚᱛ ᱮᱫᱟ, ᱟᱨ ᱩᱱᱤ ᱵᱟᱭ ᱫᱚᱥᱠᱚᱛ ᱞᱮᱠᱷᱟᱱ ᱱᱚᱣᱟ ᱥᱤᱵᱤᱟᱭ ᱡᱟᱸᱪ ᱵᱟᱝ ᱦᱩᱭᱩᱜᱼᱟ᱾ ᱛᱚᱵᱮ ᱱᱚᱣᱟ ᱩᱯᱚᱨ ᱨᱮ ᱟᱢ ᱩᱠᱤᱞ ᱥᱟᱦᱮᱵ ᱠᱟᱱᱟᱢ, ᱟᱫᱚ ᱠᱟᱹᱱᱩᱱ ᱠᱮ ᱫᱟᱭᱨᱮ ᱨᱮ ᱱᱚᱣᱟ ᱵᱚᱞᱮ ᱩᱱᱤ ᱩᱯᱚᱨ ᱨᱮ ᱡᱟᱦᱟᱱᱟᱜ ᱱᱚᱣᱟ, ᱚᱱᱟ ᱵᱚᱞᱮ ᱥᱤᱵᱤᱟᱭ ᱡᱟᱸᱪ ᱦᱩᱭᱩᱜ ᱞᱟᱹᱜᱤᱫ ᱡᱟᱦᱟᱱ ᱚᱱᱠᱟᱱᱟᱜ ᱦᱩᱭ ᱫᱟᱲᱮᱭᱟᱜᱼᱟ ᱥᱮ ᱪᱮᱫ ᱞᱮᱠᱟ? ᱮᱱᱛᱮᱫ ᱢᱟᱱ ᱞᱤᱭᱟ ᱠᱤ ᱟᱵᱚᱨᱮᱱ ᱡᱷᱟᱲᱠᱷᱚᱸᱰ ᱥᱚᱨᱠᱟᱨ ᱚᱱᱟᱨᱮ ᱵᱟᱭ ᱟᱫᱮᱥᱮᱫ ᱠᱟᱱ ᱠᱷᱟᱡ, ᱢᱤᱫᱴᱮᱡ ᱜᱮ ᱩᱯᱟᱹᱭ ᱢᱮᱱᱟᱜᱼᱟ ᱠᱟᱹᱱᱩᱱ ᱫᱷᱟᱨᱟᱛᱮ, ᱢᱤᱫᱴᱮᱡ ᱦᱟᱭᱠᱳᱨᱴ ᱪᱟᱞᱟᱜ ᱦᱩᱭᱩᱜᱼᱟ, ᱟᱨ ᱤᱱᱟᱹ ᱛᱟᱭᱚᱢ ᱥᱩᱯᱨᱤᱢ ᱠᱳᱨᱴ ᱪᱟᱞᱟᱜ ᱦᱩᱭᱩᱜᱼᱟ, ᱥᱤᱵᱤᱟᱭ ᱡᱟᱸᱪ, ᱚᱠᱟ ᱫᱚ ᱥᱤᱵᱤᱟᱭ ᱠᱳᱨᱴ ᱨᱮ ᱠᱮᱥ ᱦᱩᱭᱩᱜᱼᱟ, ᱥᱤᱵᱤᱟᱭ ᱠᱳᱨᱴ ᱫᱤᱞᱞᱤ ᱪᱟᱞᱟᱜ ᱦᱩᱭᱩᱜᱼᱟ, ᱥᱤᱵᱤᱟᱭ ᱠᱳᱨᱴ ᱦᱟᱭᱠᱳᱨᱴ ᱪᱟᱞᱟᱜ ᱦᱩᱭᱩᱜᱼᱟ ᱨᱟᱸᱪᱤ, ᱚᱱᱟ ᱟᱫᱷᱟᱨ ᱛᱮᱜᱮ ᱦᱩᱭᱩᱜᱼᱟ᱾ ᱛᱮ ᱱᱩᱭ ᱵᱟᱭ ᱥᱟᱹᱦᱤ ᱞᱮᱠᱷᱟᱡ ᱵᱟᱝ ᱦᱩᱭᱩᱜᱼᱟ᱾ ᱚᱱᱟ ᱤᱭᱟᱹ ᱛᱮᱜᱮ ᱡᱚᱛᱚ ᱠᱚ ᱡᱟᱸᱪ ᱞᱟᱹᱜᱤᱫ ᱱᱩᱭ ᱥᱩᱨᱭᱟᱹ ᱦᱟᱸᱥᱫᱟ ᱨᱮᱱ ᱟᱡ ᱨᱮᱱ ᱜᱚᱜᱚ ᱡᱚᱛᱚᱭ ᱮᱥᱯᱤ ᱮᱢᱟᱭ ᱠᱟᱱᱟ, ᱰᱤᱟᱭᱡᱤ ᱮᱢᱟᱭ ᱠᱟᱱᱟ, ᱢᱩᱠᱷᱭᱚᱢᱚᱱᱛᱨᱤ ᱮᱢ ᱠᱟᱣᱫᱮᱭᱟ, ᱢᱟᱱᱟᱣ ᱚᱫᱷᱤᱠᱟᱨ ᱮ ᱮᱢ ᱠᱟᱣᱫᱮᱭᱟ᱾ ᱱᱤᱭᱚᱢ ᱠᱟᱱᱟ ᱢᱤᱫᱴᱮᱡ ᱵᱚᱞᱮ ᱥᱤᱵᱤᱟᱭ ᱡᱟᱸᱪ ᱞᱟᱹᱜᱤᱫ ᱮᱢ ᱫᱚᱦᱚᱭ ᱠᱷᱟᱡ ᱠᱳᱨᱴ ᱨᱮ ᱭᱟ ᱱᱮᱭᱟᱞᱚᱭ ᱨᱮ, ᱦᱟᱭᱠᱳᱨᱴ ᱪᱟᱦᱮ ᱥᱩᱯᱨᱤᱢ ᱠᱳᱨᱴ ᱨᱮ, ᱩᱱ ᱡᱚᱠᱷᱚᱡ ᱫᱚ ᱚᱸᱰᱮᱱᱤᱡ ᱡᱚᱡᱽ ᱥᱟᱦᱮᱵᱽ ᱫᱚᱭ ᱢᱮᱱᱟ ᱚᱠᱟ ᱚᱠᱟᱨᱮ ᱟᱢ ᱠᱟᱜᱚᱡᱽ ᱮᱢ ᱮᱢ ᱞᱮᱫᱟ, ᱰᱤᱥᱤᱢ ᱮᱢ ᱠᱟᱣᱫᱮᱭᱟ ᱥᱮ ᱵᱟᱝ, ᱮᱥᱯᱤᱢ ᱮᱢ ᱠᱟᱣᱫᱮᱭᱟ ᱥᱮ ᱵᱟᱝ, ᱢᱩᱠᱷᱭᱟᱹ ᱥᱚᱪᱤᱵᱽ ᱮᱢ ᱠᱟᱣᱫᱮᱭᱟ ᱥᱮ ᱵᱟᱝ, ᱥᱚᱨᱠᱟᱨ ᱚᱞ ᱠᱟᱛᱮᱢ ᱮᱢ ᱠᱟᱣᱫᱮᱭᱟ ᱥᱮ ᱵᱟᱝ, ᱚᱱᱟᱜᱮ ᱠᱷᱚᱡᱚᱜᱼᱟ᱾ ᱚᱱᱟᱴᱟᱜ ᱟᱫᱷᱟᱨ ᱛᱮᱜᱮ ᱱᱚᱣᱟ, ᱚᱱᱟ ᱤᱭᱟᱹ ᱛᱮᱜᱮ ᱱᱩᱠᱩ ᱛᱮᱦᱮᱧ ᱢᱟᱱᱟᱣ ᱚᱫᱷᱤᱠᱟᱨ ᱟᱭᱳᱜᱽ ᱠᱚ ᱦᱮᱡ ᱠᱟᱱᱟ, ᱮᱥᱴᱤ ᱢᱟᱱᱟᱣ ᱚᱫᱷᱤᱠᱟᱨ ᱟᱭᱳᱜᱽ᱾ ᱱᱚᱣᱟ ᱢᱟᱱ ᱞᱤᱭᱟ ᱜᱮ ᱱᱩᱭ ᱵᱟᱭ ᱡᱟᱸᱪ ᱨᱮᱭᱟᱜ ᱵᱟᱭ ᱟᱫᱮᱥ ᱞᱮᱠᱷᱟᱱ ᱱᱚᱣᱟ ᱟᱫᱷᱟᱨ ᱛᱮᱜᱮ ᱚᱸᱰᱮ ᱦᱟᱭᱠᱳᱨᱴ ᱟᱨ ᱥᱩᱯᱨᱤᱢ ᱠᱳᱨᱴ ᱨᱮ ᱱᱚᱣᱟ ᱠᱮᱥ ᱫᱟᱭᱟᱨᱚᱜᱼᱟ᱾ ᱟᱫᱚ ᱜᱤᱫᱽᱨᱟᱹᱣᱟᱜ ᱴᱷᱤᱠ ᱮᱢ ᱢᱮᱱ ᱠᱮᱫᱟ, ᱱᱩᱠᱩ ᱜᱤᱫᱽᱨᱟᱹ ᱦᱚᱸ ᱞᱟᱹᱴᱩ ᱞᱟᱹᱴᱩ ᱵᱮᱱᱟᱨ ᱠᱚ ᱞᱟᱜᱟᱣ ᱟᱠᱟᱫ ᱛᱟᱦᱮᱸᱜᱼᱟ, ᱥᱤᱵᱤᱟᱭ ᱡᱟᱸᱪ ᱦᱳᱱᱟ ᱪᱟᱦᱤᱭᱮ, ᱥᱩᱨᱭᱟᱹ ᱦᱟᱸᱥᱫᱟ ᱠᱚ ᱱᱮᱭᱟᱭ ᱢᱤᱞᱱᱟ ᱪᱟᱦᱤᱭᱮ᱾ ᱱᱩᱠᱩ ᱠᱟᱹᱴᱤᱡ ᱠᱟᱹᱴᱤᱡ ᱜᱤᱫᱽᱨᱟᱹ ᱠᱚ ᱵᱟᱲᱟᱭ ᱠᱟᱱᱟ, ᱚᱠᱚᱭ ᱫᱚ 8 ᱥᱟᱞ, 9 ᱥᱟᱞ, 10 ᱥᱟᱞ, 12 ᱥᱟᱞ, 13 ᱥᱟᱞ ᱨᱮᱱ ᱜᱤᱫᱽᱨᱟᱹ ᱠᱚ ᱵᱟᱲᱟᱭ ᱠᱟᱱᱟ ᱡᱮ ᱵᱚᱞᱮ ᱥᱤᱵᱤᱟᱭ ᱡᱟᱸᱪ ᱦᱳᱱᱟ ᱪᱟᱦᱤᱭᱮ᱾ ᱢᱮᱱᱠᱷᱟᱱ ᱞᱟᱹᱴᱩ ᱦᱚᱲᱟᱜ ᱫᱚ ᱪᱮᱫᱟᱜ ᱱᱚᱣᱟ ᱵᱟᱠᱚ, ᱪᱮᱫ ᱠᱚ ᱢᱮᱱᱟ, ᱵᱟᱠᱚ ᱨᱚᱲᱮᱫ ᱠᱟᱱᱟ? ᱱᱚᱣᱟ ᱫᱚ ᱢᱤᱫᱴᱮᱱ ᱥᱟᱡᱤᱥ ᱠᱟᱱ ᱛᱮᱜᱮ ᱢᱤᱫᱴᱮᱱ ᱜᱤᱫᱽᱨᱟᱹ ᱨᱚᱲ ᱨᱮ ᱯᱷᱮᱰ ᱦᱩᱭᱮᱱ ᱛᱟᱠᱚᱣᱟ᱾ ᱞᱟᱹᱴᱩ ᱦᱚᱲ ᱡᱚᱛᱚ ᱵᱚᱱ ᱵᱟᱲᱟᱭ ᱜᱮ ᱡᱮ ᱵᱚᱞᱮ ᱱᱚᱣᱟ ᱫᱚ ᱡᱟᱸᱪ ᱦᱩᱭᱩᱜ ᱡᱟᱹᱨᱩᱲ ᱠᱟᱱᱟ᱾ ᱱᱤᱭᱟᱹ 11 ᱡᱩᱱ ᱜᱮᱠᱚ ᱢᱮᱱᱮᱫ ᱠᱟᱱᱟ ᱠᱚ, ᱢᱤᱫᱴᱮᱡ ᱵᱷᱟᱥᱚᱱ ᱞᱮᱱᱟ ᱡᱮ ᱵᱚᱞᱮ ᱢᱤᱫᱴᱮᱡ ᱚᱠᱚᱭᱴᱟᱜ ᱢᱤᱫᱴᱮᱡ ᱠᱚ ᱞᱟᱹᱭᱮ ᱠᱟᱱᱟ ᱡᱮᱮᱢᱮᱢ ᱯᱟᱨᱴᱤ, ᱩᱱᱤ ᱯᱟᱨᱴᱤ ᱨᱮᱱ, ᱩᱱᱤ ᱠᱚ ᱞᱟᱹᱭᱮ ᱠᱟᱱᱟ ᱡᱮ ᱵᱚᱞᱮ ᱱᱩᱭ ᱫᱚ ᱢᱤᱫᱴᱮᱡ ᱤᱭᱟᱹ ᱞᱮᱫᱟ, ᱟᱯᱟ, ᱤᱭᱟᱹ ᱪᱮᱫ ᱠᱚ ᱢᱮᱱᱟ, ᱚᱠᱚᱭ ᱠᱚ, ᱛᱤᱱᱟᱹᱜ ᱟᱯᱨᱟᱫᱷᱤᱠ ᱢᱮᱱᱟᱜ ᱯᱮᱭᱟ, ᱟᱯᱮ ᱱᱚᱰᱮ ᱠᱷᱚᱡ, ᱪᱮᱫ ᱠᱚ ᱢᱮᱱᱟ, ᱫᱟᱹᱲ ᱯᱮ, ᱟᱨ ᱵᱟᱠᱷᱟᱡ ᱥᱟᱨᱮᱱᱰᱟᱨᱚᱜ ᱯᱮ, ᱟᱨ ᱚᱠᱚᱭ ᱠᱚ ᱵᱟᱯᱮ ᱥᱟᱨᱮᱱᱰᱟᱨ ᱠᱟᱱᱟ, ᱟᱯᱮ ᱡᱚᱛᱚ ᱠᱚ ᱮᱱᱠᱟᱣᱩᱱᱴᱟᱨ ᱯᱮᱭᱟ᱾ ᱩᱱᱤ ᱫᱚ ᱢᱤᱫᱴᱮᱡ ᱚᱠᱚᱭ ᱦᱚᱸ ᱵᱟᱝ ᱠᱟᱱᱟᱭ, ᱵᱟᱝ ᱫᱚᱭ ᱰᱤᱥᱤ ᱠᱟᱱᱟᱭ, ᱮᱥᱯᱤ ᱠᱟᱱᱟᱭ, ᱮᱢᱮᱞᱮ ᱠᱟᱱᱟᱭ, ᱮᱢᱯᱤ ᱠᱟᱱᱟᱭ, ᱢᱚᱱᱛᱨᱤ ᱠᱟᱱᱟᱭ, ᱥᱚᱱᱛᱨᱤ ᱠᱟᱱᱟᱭ, ᱢᱤᱫᱴᱮᱡ ᱪᱤᱞᱤ ᱦᱚᱸ ᱵᱟᱝ ᱠᱟᱱᱟᱭ ᱩᱱᱤ ᱫᱚ᱾ ᱢᱤᱫᱴᱮᱡ ᱡᱷᱟᱲᱠᱷᱚᱸᱰ ᱠᱷᱚᱡ ᱵᱟᱨᱦᱮ ᱨᱮᱱ ᱠᱟᱱᱟᱭ᱾ ᱟᱪᱪᱷᱟ ᱫᱟ, ᱩᱱᱤ ᱚᱠᱚᱭ ᱫᱚ ᱚᱱᱮᱢ ᱞᱟᱹᱭ ᱠᱟᱱ, ᱵᱚᱞᱮ ᱩᱱᱤ ᱟᱡ ᱜᱮ ᱟᱫᱮᱥ ᱮᱫᱟ, ᱵᱚᱞᱮ ᱛᱤᱱᱟᱹᱜ ᱱᱚᱣᱟ ᱠᱚᱨᱮ ᱢᱮᱱᱟᱜ ᱯᱮᱭᱟ ᱵᱟᱫᱢᱟᱥ, ᱩᱱᱠᱩ ᱥᱤᱞᱮᱱᱰᱟᱨᱚᱜ ᱯᱮ ᱟᱨ ᱵᱟᱠᱷᱟᱡ ᱮᱱᱠᱟᱣᱩᱱᱴᱟᱨ ᱦᱩᱭᱩᱜᱼᱟ᱾ ᱤᱧ ᱩᱱᱤ ᱜᱷᱟᱱᱮ ᱜᱷᱟᱱᱮ ᱩᱱᱤᱭᱟᱜ ᱧᱩᱛᱩᱢ ᱞᱟᱹᱭ ᱵᱟᱝ ᱥᱟᱱᱟᱭᱤᱫᱤᱧᱟ᱾ ᱟᱫᱚ ᱮᱱᱦᱚᱸ ᱟᱢᱮᱢ ᱵᱩᱡᱷᱟᱹᱣᱮᱫ ᱠᱟᱱ ᱜᱮᱭᱟ᱾ ᱦᱮᱸ᱾ ᱟᱫᱚ ᱩᱱᱤ ᱫᱚ ᱟᱢᱮᱢ ᱢᱮᱱᱫᱟ ᱪᱤᱞᱤ ᱦᱚᱸᱭ ᱵᱟᱝ ᱠᱟᱱᱟ, ᱟᱨ ᱮᱢᱮᱞᱮ ᱮᱢᱯᱤ ᱦᱚᱸᱭ ᱵᱟᱝ ᱠᱟᱱᱟ, ᱰᱤᱥᱤ ᱮᱥᱯᱤ ᱪᱤᱞᱤ ᱦᱚᱸᱭ ᱵᱟᱝ ᱠᱟᱱᱟ᱾ ᱟᱫᱚ ᱩᱱᱤ ᱪᱤᱠᱟᱹᱛᱮ ᱱᱚᱝᱠᱟ ᱠᱟᱛᱷᱟᱭ ᱨᱚᱲ ᱫᱟᱲᱮᱭᱟᱜᱼᱟ? ᱟᱵᱚᱨᱮᱱ ᱥᱚᱨᱠᱟᱨ ᱩᱱᱤ ᱡᱤᱢᱟᱹᱭ ᱮᱢ ᱠᱟᱣᱫᱮᱭᱟ, ᱟᱢ ᱪᱮᱫ ᱮᱢ ᱪᱤᱠᱟᱹᱭᱟ, ᱪᱤᱠᱟᱹᱭ ᱢᱮ᱾ ᱟᱵᱚᱨᱮᱱ ᱥᱚᱨᱠᱟᱨ ᱡᱤᱢᱟᱹᱭ ᱮᱢ ᱠᱟᱣᱫᱮᱭᱟ, ᱛᱚᱵᱮ ᱱᱤᱭᱟᱹ ᱚᱱᱟᱭ ᱵᱷᱟᱥᱚᱱ ᱫᱟ᱾ ᱵᱤᱱᱟᱹ ᱥᱚᱨᱠᱟᱨ ᱢᱮᱱᱛᱮ ᱫᱚ ᱱᱚᱣᱟ ᱫᱚ ᱵᱟᱭ ᱵᱷᱟᱥᱚᱱᱟ᱾ ᱱᱩᱭ ᱥᱩᱨᱭᱟ ᱦᱟᱸᱥᱫᱟ ᱚᱠᱚᱭ ᱠᱚ ᱦᱟᱛᱭᱟ ᱠᱮᱫᱮ, ᱱᱚᱣᱟ ᱫᱚ ᱢᱩᱠᱷᱢᱚᱱᱛᱨᱤᱭᱟᱜ ᱵᱤᱱᱟᱹ ᱟᱫᱮᱥ ᱨᱮᱫᱚ ᱵᱟᱝ ᱦᱩᱭ ᱠᱟᱱᱟ᱾ ᱢᱩᱠᱷᱢᱚᱱᱛᱨᱤ ᱟᱫᱮᱥ ᱠᱟᱫᱟ, ᱥᱚᱨᱠᱟᱨᱮ ᱟᱫᱮᱥ ᱠᱟᱫᱟ, ᱛᱚᱵᱮ ᱜᱮ ᱮᱱᱠᱟᱣᱩᱱᱴᱟᱨ ᱦᱩᱭᱩᱜᱼᱟ᱾ ᱡᱟᱦᱟᱸ ᱨᱮᱜᱮ ᱮᱱᱠᱟᱣᱩᱱᱴᱟᱨ ᱦᱩᱭᱩᱜ, ᱪᱟᱦᱮ ᱡᱷᱟᱲᱠᱷᱚᱸᱰ ᱨᱮ, ᱪᱟᱦᱮ ᱡᱷᱟᱲᱠᱷᱚᱸᱰ ᱠᱚ ᱵᱟᱨᱦᱮ ᱨᱮ, ᱢᱤᱫᱴᱮᱱ ᱱᱤᱭᱚᱢ ᱠᱟᱱᱟ, ᱡᱟᱦᱟᱸᱭ ᱜᱮᱠᱚ ᱮᱱᱠᱟᱣᱩᱱᱴᱟᱨ ᱠᱚ, ᱚᱱᱟ ᱫᱚ ᱛᱤᱱ ᱫᱷᱟᱹᱨᱤᱡ ᱟᱵᱚ ᱢᱩᱠᱷᱢᱚᱱᱛᱨᱤ, ᱛᱤᱱ ᱫᱷᱟᱹᱨᱤᱡ ᱥᱚᱨᱠᱟᱨ ᱵᱟᱭ ᱟᱫᱮᱥᱟ, ᱩᱱ ᱫᱷᱟᱹᱨᱤᱡ ᱫᱚ ᱵᱟᱠᱚ ᱮᱱᱠᱟᱣᱩᱱᱴᱟᱨ ᱠᱚᱣᱟ᱾ ᱱᱚᱣᱟ ᱨᱮ ᱱᱤᱭᱚᱢ ᱢᱮᱱᱟᱜᱼᱟ᱾ ᱥᱚᱝᱵᱤᱫᱷᱟᱱ ᱨᱮᱫᱚ ᱚᱞ ᱫᱚ ᱵᱟᱹᱱᱩᱜᱼᱟ ᱮᱱᱠᱟᱣᱩᱱᱴᱟᱨ ᱨᱮᱭᱟᱜ ᱫᱚ᱾ ᱥᱚᱨᱠᱟᱨ ᱟᱨ ᱢᱤᱫᱴᱮᱡ ᱯᱨᱚᱥᱟᱥᱚᱱ, ᱩᱱᱠᱩ ᱠᱚ ᱡᱚᱲᱟ, ᱢᱤᱫᱴᱮᱡ ᱠᱚ ᱵᱮᱱᱟᱣ ᱮᱫᱟ, ᱡᱟᱦᱟᱸᱭ ᱵᱟᱫᱢᱟᱥ ᱦᱚᱲ ᱢᱮᱱᱟᱜ ᱠᱚᱣᱟ, ᱩᱱᱠᱩ, ᱩᱱᱤ ᱵᱚᱱ ᱮᱱᱠᱟᱣᱩᱱᱴᱟᱨ ᱨᱮᱭᱟᱜ᱾ ᱚᱠᱚᱭ ᱫᱚ ᱤᱱᱟᱢ ᱠᱚ ᱛᱟᱦᱮᱱᱟ 10 ᱠᱟᱨᱳᱲ, 20 ᱠᱟᱨᱳᱲ, ᱩᱱᱠᱩ ᱠᱚ ᱮᱱᱠᱟᱣᱩᱱᱴᱟᱨ ᱠᱚᱣᱟ᱾ ᱟᱫᱚ ᱱᱩᱭ ᱨᱮᱢᱟ ᱡᱟᱦᱟᱱ ᱤᱱᱟᱢ ᱢᱟ ᱵᱟᱝ ᱛᱟᱦᱮᱸ ᱠᱟᱱ, ᱡᱟᱦᱟᱱ ᱠᱮᱥ ᱢᱟ ᱵᱟᱝ ᱛᱟᱦᱮᱸ ᱠᱟᱱ, ᱠᱳᱨᱴ ᱠᱷᱚᱱ ᱱᱳᱴᱤᱥ ᱢᱟ ᱱᱩᱭ ᱢᱟ ᱡᱟᱦᱟᱱᱟᱜ ᱵᱟᱭ ᱧᱟᱢ ᱠᱟᱜ ᱛᱟᱦᱮᱸ᱾ ᱦᱚᱞᱟ ᱢᱟᱦᱫᱮᱨ ᱜᱮ ᱱᱚᱣᱟ ᱨᱮᱭᱟᱜ ᱜᱷᱚᱴᱚᱱᱟ ᱠᱟᱱᱟ ᱱᱚᱣᱟ ᱢᱟ᱾ ᱟᱫᱚ ᱪᱤᱠᱟᱹᱛᱮ ᱮᱱᱠᱟᱣᱩᱱᱴᱟᱨ ᱫᱚ ᱦᱩᱭᱩᱜᱼᱟ? ᱛᱤᱱᱟᱹᱜ ᱠᱮᱥ ᱛᱟᱦᱮᱸ ᱠᱟᱱᱟ? 25ᱴᱤ, 23ᱴᱤ ᱢᱟ ᱪᱟᱵᱟᱣ ᱠᱟᱱ ᱛᱟᱭᱟ, ᱵᱟᱨᱭᱟ ᱦᱚᱞᱟ ᱢᱟᱦᱫᱮᱨ ᱨᱮᱭᱟᱜ ᱠᱮᱥ ᱛᱟᱦᱮᱸ ᱠᱟᱱᱟ᱾ ᱟᱫᱚ 2 ᱢᱟᱹᱦᱱᱟᱹ ᱨᱮᱭᱟᱜ᱾ ᱟᱫᱚ ᱫᱟ, ᱱᱩᱭ ᱱᱚᱰᱮ ᱵᱚᱱ ᱧᱮᱞᱮ ᱠᱟᱱᱟ, ᱱᱩᱭ ᱢᱤᱫᱴᱮᱱ ᱱᱚᱜᱼᱚᱭ ᱥᱠᱩᱞᱮ ᱠᱷᱩᱞᱟᱹᱣ ᱠᱟᱫᱟ, ᱟᱨ ᱱᱚᱰᱮ ᱵᱚᱱ ᱧᱮᱞ ᱠᱮᱫ ᱠᱚᱣᱟ ᱟᱹᱰᱤ ᱰᱷᱮᱨ ᱜᱤᱫᱽᱨᱟᱹ ᱱᱚᱜᱼᱚᱭ ᱫᱩᱸᱜᱩᱜ ᱫᱩᱸᱜᱩᱜ ᱠᱚ ᱛᱟᱦᱮᱸ ᱠᱟᱱᱟ, ᱟᱨ ᱩᱱᱠᱩ ᱦᱚᱸ ᱱᱮᱭᱟᱭ ᱠᱚ ᱠᱷᱚᱡᱽ ᱠᱟᱱᱟ᱾ ᱟᱨ ᱚᱱᱟ ᱦᱤᱥᱟᱹᱵ ᱛᱮ ᱟᱵᱚ ᱵᱚᱱ ᱧᱮᱞᱮᱫ ᱠᱚᱣᱟ ᱱᱩᱠᱩ ᱜᱤᱫᱽᱨᱟᱹ, ᱱᱚᱰᱮ ᱢᱤᱫᱴᱮᱡ ᱥᱠᱩᱞᱮ ᱠᱷᱩᱞᱟᱹᱣ ᱠᱟᱫᱟ᱾ ᱟᱫᱚ ᱢᱤᱫᱴᱮᱡ ᱡᱟᱦᱟᱸᱭ ᱟᱯᱨᱟᱫᱷᱤ ᱠᱟᱱᱟᱭ ᱥᱮ ᱜᱩᱱᱰᱟ ᱠᱟᱱᱟ, ᱟᱫᱚ ᱩᱱᱤ ᱥᱠᱩᱞᱮ ᱠᱷᱩᱞᱟᱹᱣ ᱫᱟᱲᱮᱭᱟᱜ ᱜᱮᱭᱟ? ᱚᱠᱚᱭ ᱢᱮᱱᱫᱟᱭ ᱟᱯᱨᱟᱫᱷᱤ? ᱟᱯᱨᱟᱫᱷᱤ ᱢᱟ ᱯᱩᱞᱤᱥ ᱯᱨᱚᱥᱟᱥᱚᱱ ᱟᱨ ᱥᱚᱨᱠᱟᱨᱮ ᱢᱮᱱᱮᱫ ᱠᱟᱱ, ᱟᱢ ᱯᱟᱵᱽᱞᱤᱠ ᱢᱟ ᱟᱵᱚ ᱢᱟᱵᱚᱱ ᱢᱮᱱᱮᱫ ᱠᱟᱱ, ᱡᱟᱦᱟᱸᱭ ᱟᱢ ᱯᱟᱵᱽᱞᱤᱠ ᱦᱚᱸ ᱵᱟᱠᱚ ᱢᱮᱱᱫᱟ, ᱡᱟᱦᱟᱸᱭᱴᱟᱜ ᱵᱤᱵᱷᱟᱜᱽ ᱨᱮᱱ ᱩᱠᱤᱞ ᱦᱚᱸ ᱵᱟᱠᱚ ᱢᱮᱱᱫᱟ ᱱᱩᱭ ᱟᱯᱨᱟᱫᱷᱤ᱾ ᱟᱯᱨᱟᱫᱷᱤᱠ ᱠᱟᱱᱟᱭ, ᱠᱩᱠᱷᱭᱟᱛ ᱠᱟᱱᱟᱭ᱾ ᱟᱨᱮ, ᱟᱯᱨᱟᱫᱷᱤᱠ ᱫᱚ ᱪᱤᱠᱟᱹᱛᱮ ᱦᱩᱭ ᱫᱟᱲᱮᱭᱟᱜᱼᱟ? ᱟᱯᱨᱟᱫᱷᱤᱠ ᱢᱟ ᱤᱧᱮ ᱥᱟᱞᱟᱢ ᱡᱚᱦᱟᱨᱤᱧ ᱠᱟᱱᱟ, ᱡᱚᱭᱮᱞ ᱫᱟ ᱡᱚᱦᱟᱨ, ᱡᱚᱭᱮᱞ ᱫᱟ ᱯᱨᱚᱱᱟᱢ᱾ ᱟᱫᱚ ᱛᱚᱵᱮ ᱩᱱᱤ ᱵᱚᱛᱚᱨ ᱛᱮ ᱤᱧᱮ ᱯᱨᱚᱱᱟᱢᱤᱧ ᱠᱟᱱ ᱠᱷᱟᱡ ᱢᱟ, ᱥᱩᱨᱭᱟ ᱦᱟᱸᱥᱫᱟ ᱠᱚ ᱟᱯᱨᱟᱫᱷᱤᱠ ᱡᱚᱛᱚ ᱠᱚ ᱞᱟᱹᱴᱩ ᱢᱟ ᱤᱧ ᱦᱩᱭᱩᱜ ᱠᱟᱱ᱾ ᱦᱮᱸ? ᱤᱧᱮ ᱡᱚᱦᱟᱨᱤᱧ ᱠᱟᱱ, ᱛᱚᱵᱮ ᱵᱚᱥ ᱢᱟ ᱤᱧ ᱠᱟᱹᱱᱟᱹᱧ, ᱩᱱᱤ ᱢᱟ ᱤᱧ ᱠᱷᱚᱱ ᱠᱟᱹᱴᱤᱡ ᱮ ᱦᱩᱭᱩᱜ ᱠᱟᱱ ᱛᱚᱵᱮ᱾ ᱟᱫᱚ ᱟᱯᱨᱟᱫᱷᱤᱠ ᱫᱚ ᱵᱟᱭ ᱦᱩᱭ ᱫᱟᱲᱮᱭᱟᱜᱼᱟ᱾ ᱩᱱᱠᱩ ᱜᱤᱫᱽᱨᱟᱹ ᱠᱚᱠᱚ ᱯᱟᱲᱦᱟᱜ ᱠᱟᱱ ᱵᱚᱱ ᱧᱮᱞᱮᱫ ᱠᱚᱣᱟ, ᱞᱟᱹᱴᱩ ᱞᱟᱹᱴᱩ ᱜᱤᱫᱽᱨᱟᱹ, ᱠᱟᱹᱴᱤᱡ ᱠᱟᱹᱴᱤᱡ ᱜᱤᱫᱽᱨᱟᱹ ᱩᱱᱠᱩ ᱯᱟᱲᱦᱟᱣ ᱦᱚᱪᱚᱭᱮᱫ ᱠᱚ, ᱱᱚᱣᱟ ᱫᱚ ᱵᱷᱟᱜᱽᱣᱟᱱ ᱵᱟᱨᱟᱵᱟᱨᱤ ᱠᱟᱱᱟ᱾ ᱥᱠᱩᱞ ᱨᱮ ᱡᱟᱦᱟᱸᱭ ᱴᱤᱪᱟᱨ ᱵᱮᱱᱟᱜ ᱠᱟᱱ, ᱥᱠᱩᱞ ᱡᱟᱦᱟᱸᱭ ᱪᱟᱞᱟᱣᱮᱫ ᱠᱟᱱ, ᱩᱱᱠᱩ ᱫᱚᱠᱚ ᱢᱮᱛᱟ ᱠᱚᱣᱟ ᱜᱩᱨᱩ, ᱩᱱᱠᱩ ᱫᱚᱠᱚ ᱢᱮᱛᱟ ᱠᱚᱣᱟ ᱥᱤᱠᱪᱷᱟ ᱮᱢᱚᱜ, ᱩᱱᱠᱩ ᱫᱚᱠᱚ ᱢᱮᱛᱟ ᱠᱚᱣᱟ ᱢᱮᱫ ᱢᱟᱨᱥᱟᱞ ᱞᱟᱹᱜᱤᱫ, ᱩᱱᱠᱩ ᱫᱚᱠᱚ ᱢᱮᱛᱟ ᱠᱚᱣᱟ ᱜᱤᱫᱽᱨᱟᱹ ᱢᱟᱨᱥᱟᱞ ᱠᱚ ᱞᱟᱹᱜᱤᱫ᱾ ᱠᱟᱹᱴᱤᱡ ᱠᱷᱚᱱ ᱜᱤᱫᱽᱨᱟᱹ ᱢᱟᱨᱥᱟᱞ ᱞᱮᱠᱷᱟᱡ, ᱠᱟᱹᱴᱤᱡ ᱠᱷᱚᱱ ᱜᱤᱫᱽᱨᱟᱹ ᱪᱮᱫ ᱞᱮᱠᱟ ᱟᱢᱮᱢ ᱪᱮᱫ ᱟᱭᱟ, ᱚᱱᱠᱟ ᱜᱮ ᱩᱱᱤ ᱪᱮᱫᱟ᱾ ᱢᱤᱨᱩ ᱪᱮᱬᱮ ᱵᱚᱱ ᱧᱮᱞᱮᱫ ᱠᱚᱣᱟ, ᱟᱹᱥᱩᱞᱮᱫ ᱠᱚᱣᱟ ᱵᱚᱱ, ᱜᱚᱞ ᱵᱚᱱ ᱪᱮᱫ ᱟᱠᱚ ᱠᱟᱱᱟ, ᱨᱚᱲ ᱵᱚᱱ ᱪᱮᱫ ᱟᱠᱚ ᱠᱟᱱᱟ ᱠᱟᱹᱴᱤᱡ ᱨᱮ, ᱛᱚᱵᱮ ᱚᱱᱠᱟ ᱜᱮ ᱩᱱᱤ ᱨᱚᱲᱮᱫ ᱠᱟᱱᱟ᱾ ᱱᱩᱠᱩ ᱠᱟᱹᱴᱤᱡ ᱜᱤᱫᱽᱨᱟᱹ ᱦᱚᱸ ᱪᱮᱫ ᱞᱮᱠᱟ ᱥᱤᱠᱪᱷᱟᱢ ᱮᱢᱟᱭᱟ, ᱪᱮᱫ ᱞᱮᱠᱟᱢ ᱯᱟᱲᱦᱟᱣᱮᱭᱟ, ᱪᱟᱦᱮ ᱦᱤᱱᱫᱤ ᱛᱮ, ᱤᱝᱞᱤᱥ ᱛᱮ, ᱡᱟᱦᱟᱸᱴᱟᱜ ᱵᱷᱟᱥᱟ ᱛᱮᱜᱮ, ᱚᱱᱟ ᱵᱷᱟᱥᱟ ᱛᱮᱜᱮ ᱱᱩᱠᱩ ᱜᱤᱫᱽᱨᱟᱹ ᱠᱚ ᱯᱟᱲᱦᱟᱜᱼᱟ᱾ ᱟᱨ ᱩᱱᱤ ᱫᱚ, ᱱᱩᱭ ᱫᱚ ᱥᱚᱢᱟᱡᱽ ᱥᱮᱵᱟ ᱦᱚᱲ ᱠᱟᱱ ᱛᱟᱢᱟ, ᱱᱩᱠᱩ ᱜᱤᱫᱽᱨᱟᱹ ᱠᱚ ᱯᱟᱲᱦᱟᱜ ᱠᱟᱱ᱾ ᱥᱚᱨᱠᱟᱨ ᱟᱡ ᱪᱮᱫᱟᱜ ᱥᱠᱩᱞ ᱱᱟᱣᱟ ᱱᱟᱣᱟᱱᱟᱜ ᱠᱚᱞᱮᱡᱽ, ᱱᱟᱣᱟ ᱱᱟᱣᱟᱱᱟᱜ ᱥᱠᱩᱞ, ᱱᱟᱣᱟ ᱱᱟᱣᱟᱱᱟᱜ ᱞᱚ ᱠᱚᱞᱮᱡᱽ ᱪᱮᱫᱟᱜ ᱵᱟᱭ ᱠᱷᱩᱞᱟᱹᱣ ᱮᱫᱟ? ᱡᱚᱛᱚ ᱵᱤ ᱮᱰ ᱠᱚᱞᱮᱡᱽ ᱢᱟ ᱥᱟᱱᱛᱟᱲ ᱯᱟᱨᱜᱟᱱᱟ ᱨᱮ ᱵᱚᱱᱫ ᱪᱟᱵᱟᱭᱮᱱ, ᱵᱟᱲᱟᱭ ᱜᱮᱭᱟᱢ ᱯᱟᱥᱮ ᱟᱢ ᱦᱚᱸ᱾ ᱡᱚᱛᱚ ᱪᱷᱚ ᱡᱮᱞᱟ ᱨᱮ ᱟᱵᱚᱣᱟᱜ ᱡᱚᱛᱚ ᱵᱤ ᱮᱰ ᱠᱚᱞᱮᱡᱽ ᱵᱚᱱᱫ ᱪᱟᱵᱟᱭᱮᱱᱟ᱾ ᱩᱱᱠᱩ ᱴᱤᱪᱟᱨ ᱵᱮᱛᱚᱱ, ᱥᱟᱹᱦᱤ ᱥᱚᱨᱠᱟᱨᱤ ᱵᱮᱛᱚᱱ ᱵᱟᱠᱚ ᱮᱢᱟ ᱠᱚ ᱠᱟᱱ ᱛᱟᱦᱮᱸᱫ, ᱚᱱᱟ ᱥᱩᱯᱨᱤᱢ ᱠᱳᱨᱴ ᱨᱮᱠᱚ ᱠᱮᱥ ᱠᱟᱱ ᱛᱟᱦᱮᱸᱫ, ᱵᱮᱛᱚᱱ ᱵᱟᱠᱚ ᱮᱢᱟ ᱞᱮ ᱠᱟᱱᱟ, ᱥᱚᱨᱠᱟᱨᱤ ᱵᱮᱛᱚᱱ ᱵᱟᱠᱚ ᱮᱢᱟ ᱞᱮ ᱠᱟᱱ ᱛᱟᱦᱮᱸᱫ, ᱚᱱᱟ ᱤᱭᱟᱹᱛᱮ ᱥᱚᱨᱠᱟᱨ ᱥᱩᱯᱨᱤᱢ ᱠᱳᱨᱴ ᱨᱮᱠᱚ ᱠᱮᱥ ᱞᱮᱫᱟ, ᱚᱱᱟ ᱤᱭᱟᱹᱛᱮ ᱨᱟᱫ ᱮᱱᱟ᱾ ᱟᱫᱚ ᱥᱚᱨᱠᱟᱨ ᱢᱟ ᱟᱡ ᱜᱮ ᱢᱟ ᱵᱤ ᱮᱰ ᱠᱚᱞᱮᱡᱽ ᱮ ᱵᱚᱱᱫ ᱮᱫᱟ, ᱤᱧᱡᱤᱱᱤᱭᱟᱨ ᱠᱚᱞᱮᱡᱽ, ᱴᱨᱮᱱᱤᱝ ᱥᱠᱩᱞ ᱢᱟ ᱡᱚᱛᱚᱭ ᱵᱚᱱᱫ ᱪᱟᱵᱟ ᱠᱮᱫ, ᱟᱨ ᱩᱱᱠᱩ ᱜᱤᱫᱽᱨᱟᱹ ᱯᱟᱲᱦᱟᱜ ᱥᱠᱩᱞ ᱠᱚ, ᱠᱚᱞᱮᱡᱽ ᱠᱚ ᱢᱟ ᱵᱚᱱᱫ ᱪᱟᱵᱟᱭᱮᱱ᱾ ᱞᱟᱥᱴ ᱚᱠᱚᱭ ᱥᱚᱢᱟᱡᱽ ᱥᱮᱵᱟ ᱦᱚᱲ ᱥᱠᱩᱞ ᱠᱚ ᱠᱷᱩᱞᱟᱹᱣᱮᱫ ᱠᱟᱱᱟ, ᱩᱱᱠᱩ ᱢᱟᱭ ᱮᱱᱠᱟᱣᱩᱱᱴᱟᱨ, ᱩᱱᱤ ᱢᱟᱭ ᱜᱚᱡ ᱮᱫ ᱠᱚ ᱯᱷᱟᱹᱨᱡᱤ ᱫᱣᱟᱨᱟ᱾ ᱟᱫᱚ ᱚᱱᱟ ᱤᱭᱟᱹᱛᱮ ᱥᱚᱨᱠᱟᱨ ᱢᱤᱫᱴᱮᱡ ᱟᱡ ᱮ ᱢᱮᱱᱮᱫ ᱠᱟᱱᱟ, ᱡᱮᱢᱚᱱ ᱟᱵᱚ ᱟᱹᱫᱤᱵᱟᱹᱥᱤ ᱥᱟᱱᱛᱟᱲ ᱫᱚ ᱢᱤᱫᱴᱮᱡ ᱦᱚᱸ ᱵᱟᱵᱚᱱ ᱯᱟᱲᱦᱟᱜᱼᱟ, ᱟᱨ ᱡᱟᱦᱟᱸᱭ ᱜᱮ ᱱᱩᱠᱨᱤ ᱵᱟᱞᱟ ᱠᱚ ᱦᱤᱡᱩᱜ, ᱡᱮᱢᱚᱱ ᱵᱟᱨᱦᱮ ᱠᱷᱚᱡ ᱠᱚ ᱦᱤᱡᱩᱜ, ᱮᱠᱮᱱ ᱩᱱᱤ ᱫᱚ ᱵᱷᱟᱥᱟ, ᱚᱱᱟ ᱵᱷᱟᱥᱚᱱ ᱠᱚᱜᱮ ᱨᱚᱲᱟ᱾ ᱟᱵᱚᱨᱮᱱ ᱥᱚᱨᱠᱟᱨ ᱫᱚ ᱱᱚᱰᱮᱱ ᱠᱚᱜᱮ ᱱᱩᱠᱨᱤ ᱦᱩᱭᱩᱜ ᱡᱟᱹᱨᱩᱲ ᱠᱟᱱᱟ, ᱱᱚᱰᱮᱱ ᱠᱚᱜᱮ ᱪᱟᱞᱟᱣ ᱵᱟᱱᱟ ᱦᱚᱲ ᱦᱩᱭᱩᱜ ᱡᱟᱹᱨᱩᱲ ᱠᱟᱱᱟ, ᱱᱚᱰᱮᱱ ᱠᱚ ᱢᱟᱥᱴᱟᱨ ᱦᱩᱭᱩᱜ ᱡᱟᱹᱨᱩᱲ ᱠᱟᱱᱟ, ᱱᱚᱰᱮᱱ ᱠᱚᱜᱮ ᱨᱟᱡᱽᱱᱤᱛᱤ ᱨᱮᱦᱚᱸ ᱪᱟᱞᱟᱣ ᱵᱟᱱᱟ ᱦᱩᱭᱩᱜ ᱡᱟᱹᱨᱩᱲ ᱠᱟᱱᱟ᱾ ᱢᱮᱱᱠᱷᱟᱱ ᱩᱱᱠᱩ ᱛᱤᱱᱟᱹᱜ ᱵᱚᱱ ᱧᱮᱞᱮᱫ ᱠᱚᱣᱟ ᱢᱤᱰᱤᱭᱟ ᱠᱚᱨᱮ ᱥᱮ ᱪᱟᱞᱟᱣ ᱵᱟᱱᱟ ᱦᱚᱲ, ᱟᱵᱚᱨᱮᱱ ᱥᱚᱨᱠᱟᱨ ᱨᱮ ᱮᱠᱮᱱ ᱢᱟ ᱱᱩᱠᱩ ᱢᱟ ᱤᱭᱩᱯᱤ, ᱵᱤᱦᱟᱨ, ᱵᱳᱢᱵᱟᱭ, ᱫᱤᱞᱞᱤ ᱨᱮᱱ ᱠᱟᱱᱟ ᱠᱚ, ᱱᱚᱰᱮᱱ ᱠᱚᱫᱚ ᱢᱤᱫᱴᱮᱱ ᱠᱚ ᱵᱟᱝ ᱠᱟᱱᱟ᱾ ᱡᱟᱜᱮ ᱢᱤᱫᱴᱮᱡ ᱱᱚᱰᱮ ᱟᱨᱟᱠᱥᱚᱱ ᱥᱤᱴ ᱠᱷᱚᱡ ᱱᱚᱰᱮ ᱵᱚᱱ ᱞᱟᱹᱲᱦᱟᱹᱭ ᱠᱟᱱᱟ, ᱱᱩᱠᱩ ᱟᱹᱫᱤᱵᱟᱹᱥᱤ ᱢᱮᱱᱟᱜ ᱠᱚᱣᱟ ᱟᱨ ᱱᱩᱠᱩ ᱵᱚᱱ ᱞᱟᱹᱲᱦᱟᱹᱭ ᱠᱟᱱᱟ ᱵᱚᱱ ᱟᱵᱚ᱾ ᱱᱚᱣᱟ ᱥᱤᱴ ᱠᱚ ᱡᱚᱛᱚ ᱡᱮᱱᱟᱨᱮᱞ ᱪᱟᱵᱟ ᱞᱮᱱᱠᱷᱟᱡ ᱢᱤᱫᱴᱮᱡ ᱟᱹᱫᱤᱵᱟᱹᱥᱤ ᱦᱚᱸ ᱵᱟᱵᱚᱱ ᱡᱤᱛᱟᱹᱜᱼᱟ᱾ ᱮᱱᱛᱮ ᱡᱚᱛᱚ ᱟᱹᱫᱤᱵᱟᱹᱥᱤ ᱵᱚᱱ ᱧᱮᱞᱮᱫ ᱠᱚᱜᱮᱭᱟ ᱪᱮᱫ ᱞᱮᱠᱟ ᱦᱩᱭᱩᱜ ᱠᱟᱱᱟ᱾ ᱟᱨ ᱥᱟᱶ ᱥᱟᱶᱛᱮ ᱱᱚᱰᱮ ᱵᱚᱱ ᱧᱮᱞᱮᱫ ᱠᱟᱱᱟ ᱟᱹᱰᱤ ᱟᱵᱚᱨᱮᱱ ᱟᱹᱫᱤᱵᱟᱹᱥᱤ ᱠᱩᱲᱤ ᱥᱟᱹᱨᱤᱜᱮ ᱟᱹᱰᱤ ᱟᱹᱰᱤ ᱫᱩᱠ ᱨᱮᱭᱟᱜ ᱠᱟᱛᱷᱟ ᱠᱟᱱᱟ᱾ ᱟᱵᱚᱨᱮᱱ ᱟᱹᱫᱤᱵᱟᱹᱥᱤ ᱠᱩᱲᱤ ᱮᱴᱟᱜ ᱡᱟᱹᱛ ᱠᱚ ᱫᱚᱦᱚᱭᱮᱫ ᱠᱚᱣᱟ ᱟᱨ ᱥᱟᱶ ᱥᱟᱶᱛᱮ ᱱᱩᱠᱩ ᱪᱮᱫ ᱠᱚ ᱪᱮᱠᱟᱭᱮᱫᱟ? ᱩᱱᱠᱩ ᱢᱩᱠᱷᱤᱭᱟᱹ ᱨᱮᱠᱚ ᱛᱤᱸᱜᱩᱭᱮᱫ ᱠᱚᱣᱟ, ᱡᱮᱞᱟ ᱯᱚᱨᱤᱥᱚᱫᱽ ᱨᱮ, ᱣᱟᱨᱰ ᱨᱮ, ᱪᱮᱫ ᱠᱚ ᱢᱮᱱᱟ, ᱥᱚᱢᱤᱛᱤ ᱨᱮᱠᱚ ᱛᱤᱸᱜᱩᱭᱮᱫ ᱠᱚᱣᱟ᱾ ᱢᱤᱫᱴᱮᱱ ᱟᱹᱰᱤ ᱥᱟᱰᱭᱟᱱᱛᱨᱚ ᱠᱟᱱᱟ᱾ ᱥᱚᱨᱠᱟᱨ ᱪᱮᱠᱟ ᱵᱟᱭ ᱵᱟᱲᱟᱭᱟ ᱡᱮ ᱵᱚᱞᱮ ᱟᱹᱫᱤᱵᱟᱹᱥᱤ ᱮᱴᱟᱜ ᱡᱟᱹᱛ ᱠᱚ ᱫᱚᱦᱚᱭᱮᱫ ᱠᱚᱣᱟ ᱟᱨ ᱚᱸᱰᱮ ᱠᱚ ᱛᱤᱸᱜᱩᱭᱮᱫ ᱠᱚᱣᱟ? ᱱᱚᱣᱟ ᱦᱚᱸ ᱥᱚᱨᱠᱟᱨᱟᱜ ᱢᱤᱫᱴᱮᱡ, ᱱᱚᱣᱟ ᱦᱚᱸ ᱢᱤᱫᱴᱮᱡ ᱥᱚᱨᱠᱟᱨᱟᱜ ᱭᱳᱡᱚᱱᱟ ᱠᱟᱱ ᱜᱮᱭᱟ᱾ ᱟᱹᱫᱤᱵᱟᱹᱥᱤ ᱠᱩᱲᱤ ᱫᱚᱦᱚᱭᱟᱢ ᱟᱨ ᱮᱴᱟᱜ ᱡᱟᱹᱛ ᱦᱟᱸᱰᱮ, ᱮᱴᱟᱜ ᱡᱟᱹᱛ ᱚᱸᱰᱮ ᱫᱚᱦᱚ ᱦᱚᱪᱚᱭᱟᱢ᱾ ᱟᱫᱚ ᱱᱚᱣᱟ ᱠᱚᱜᱮ ᱢᱟ ᱱᱩᱭ ᱢᱟᱭ ᱨᱚᱠᱟᱣᱮᱫ ᱠᱟᱱ ᱛᱟᱦᱮᱸᱫ, ᱡᱮᱢᱚᱱ ᱟᱹᱫᱤᱵᱟᱹᱥᱤ ᱥᱚᱢᱟᱡᱽ ᱮᱴᱟᱜ ᱡᱟᱹᱛ ᱨᱮ ᱵᱟᱠᱚ ᱪᱟᱞᱟᱜ, ᱡᱩᱢᱤ ᱡᱟᱭᱜᱟ ᱵᱟᱧᱪᱟᱜ, ᱱᱚᱣᱟ ᱠᱚᱜᱮ ᱟᱨ ᱜᱤᱫᱽᱨᱟᱹ ᱠᱚ ᱟᱵᱚ ᱟᱹᱫᱤᱵᱟᱹᱥᱤ ᱡᱮᱢᱚᱱ ᱥᱤᱪᱪᱷᱟ ᱛᱮᱵᱚᱱ ᱞᱟᱦᱟᱜ, ᱯᱟᱲᱦᱟᱜ ᱞᱟᱹᱜᱤᱫ, ᱱᱚᱣᱟ ᱜᱮ ᱭᱳᱡᱚᱱᱟ ᱛᱟᱦᱮᱸ ᱠᱟᱱ ᱛᱟᱭᱟ ᱥᱩᱨᱭᱟ ᱦᱟᱸᱥᱫᱟᱣᱟᱜ ᱢᱟ᱾ ᱢᱮᱱᱠᱷᱟᱱ ᱯᱷᱟᱹᱨᱡᱤ ᱛᱟᱹᱨᱤᱠᱟ ᱛᱮ ᱟᱵᱚᱨᱮᱱ ᱥᱚᱨᱠᱟᱨ, ᱠᱳᱢᱯᱟᱱᱤ ᱟᱨ ᱱᱩᱠᱩ ᱛᱤᱱᱟᱹᱜ ᱱᱩᱠᱩ ᱢᱤᱫ ᱵᱟᱨ ᱜᱩᱱᱰᱟ ᱰᱚᱱ, ᱱᱩᱠᱩ ᱢᱤᱞᱟᱹᱣ ᱠᱟᱛᱮ ᱱᱩᱠᱩ ᱠᱚ ᱜᱚᱡ ᱦᱚᱪᱚ ᱠᱟᱫᱮᱭᱟ᱾ ᱟᱵᱚ ᱵᱚᱱ ᱧᱮᱞᱮᱫ ᱠᱟᱱ ᱜᱮᱭᱟ, ᱱᱤᱛ ᱛᱮᱦᱮᱧ ᱚᱸᱰᱮ ᱯᱩᱞᱤᱥ ᱯᱨᱚᱥᱟᱥᱚᱱ ᱡᱟᱸᱪ ᱥᱛᱷᱚᱞ ᱞᱮ ᱪᱟᱞᱟᱣ ᱞᱮᱱᱟ, ᱟᱹᱰᱤ ᱫᱤᱱ ᱯᱩᱞᱤᱥ ᱩᱱ ᱦᱤᱞᱳᱜ ᱛᱤᱥ ᱜᱷᱚᱴᱱᱟ ᱥᱛᱷᱚᱞ ᱦᱤᱞᱳᱜ ᱯᱩᱞᱤᱥ ᱠᱚ ᱛᱟᱦᱮᱸ ᱠᱟᱱᱟ, ᱢᱤᱫᱴᱮᱡ ᱵᱟᱠᱚ ᱛᱟᱦᱮᱸ ᱠᱟᱱᱟ᱾ ᱢᱟᱱᱟᱣ ᱚᱫᱷᱤᱠᱟᱨ ᱟᱭᱳᱜᱽ ᱦᱚᱦᱚ ᱟᱠᱚᱣᱟ, ᱠᱚᱱ ᱠᱚᱱ ᱛᱷᱟ ᱩᱥ ᱫᱤᱱ, ᱡᱤᱥ ᱫᱤᱱ ᱜᱷᱚᱴᱱᱟ ᱦᱩᱣᱟ ᱛᱷᱟ, ᱢᱤᱫᱴᱮᱡ ᱦᱚᱸ ᱠᱚ ᱞᱟᱹᱭ ᱫᱟ, ᱟᱞᱮ ᱤᱧ ᱦᱟᱱᱟ ᱛᱷᱟᱱᱟ ᱨᱮᱱ ᱠᱟᱱᱟ, ᱱᱚᱣᱟ ᱛᱷᱟᱱᱟ ᱨᱮᱱ ᱠᱟᱱᱟ, ᱮᱴᱟᱜ ᱮᱴᱟᱜ ᱛᱷᱟᱱᱟ ᱠᱚ ᱞᱟᱹᱭ ᱠᱮᱫᱟ᱾ ᱟᱨ ᱚᱱᱟ ᱤᱭᱟᱹᱛᱮ ᱱᱚᱣᱟ ᱫᱚ ᱥᱤᱵᱤᱟᱭ ᱵᱟᱝ ᱡᱟᱸᱪ, ᱥᱤᱵᱤᱟᱭ ᱡᱟᱸᱪ ᱦᱩᱭᱩᱜᱼᱟ, ᱛᱚᱵᱮ ᱜᱮ ᱩᱱᱠᱩ ᱠᱚ ᱯᱟᱠᱲᱟᱜᱼᱟ, ᱟᱨ ᱵᱟᱠᱷᱟᱡ ᱫᱚ ᱡᱤᱱᱫᱮᱜᱤ ᱨᱮ ᱱᱚᱣᱟ ᱫᱚ ᱵᱟᱝ ᱦᱩᱭᱩᱜᱼᱟ᱾ ᱥᱤᱟᱭᱰᱤ ᱡᱟᱸᱪ ᱵᱟᱝ ᱦᱩᱭᱩᱜ ᱡᱟᱹᱨᱩᱲ ᱠᱟᱱᱟ, ᱥᱤᱵᱤᱟᱭ ᱡᱟᱸᱪ ᱦᱩᱭᱩᱜ ᱡᱟᱹᱨᱩᱲ ᱠᱟᱱᱟ, ᱛᱚᱵᱮ ᱜᱮ ᱱᱩᱠᱩ ᱞᱟᱹᱴᱩ ᱢᱟᱪᱷᱞᱤ ᱠᱚ ᱥᱟᱵᱚᱜᱼᱟ, ᱞᱟᱹᱴᱩ ᱦᱟᱹᱠᱩ ᱠᱚ ᱥᱟᱵᱚᱜᱼᱟ, ᱟᱨ ᱵᱟᱠᱷᱟᱡ ᱫᱚ ᱟᱹᱰᱤ ᱢᱩᱥᱠᱤᱞ ᱜᱮᱭᱟ᱾ ᱥᱚᱨᱠᱟᱨ ᱟᱨ ᱢᱟᱯᱷᱤᱭᱟ ᱟᱨ ᱠᱳᱢᱯᱟᱱᱤ ᱱᱩᱠᱩ ᱡᱚᱛᱚ ᱠᱚ ᱢᱤᱞᱟᱹᱣ ᱜᱮᱭᱟ ᱠᱚ᱾ ᱱᱩᱠᱩ ᱵᱟᱠᱚ ᱠᱷᱚᱡᱚᱜ ᱠᱟᱱᱟ ᱥᱤᱪᱪᱷᱟ ᱦᱩᱭᱩᱜ, ᱯᱟᱲᱦᱟᱣ ᱦᱩᱭᱩᱜ, ᱥᱤᱪᱪᱷᱟ ᱛᱮ ᱟᱵᱚ ᱵᱚᱱ ᱞᱟᱦᱟᱜ, ᱩᱱᱠᱩ ᱵᱟᱠᱚ ᱢᱮᱱᱮᱫ ᱠᱟᱱᱟ᱾ ᱥᱟᱶ ᱥᱟᱶᱛᱮᱧ ᱢᱮᱱ ᱠᱮᱭᱟ, ᱟᱞᱮ ᱢᱤᱫᱴᱮᱡ ᱤᱧ ᱩᱠᱤᱞ ᱠᱟᱱᱛᱮ ᱚᱱᱟ ᱤᱭᱟᱹᱛᱮᱧ ᱢᱮᱱᱮᱫ ᱠᱟᱱᱟ, ᱥᱩᱨᱭᱟ ᱦᱟᱸᱥᱫᱟᱣᱟᱜ ᱯᱚᱨᱤᱵᱟᱨ ᱨᱮᱭᱟᱜ ᱛᱤᱱᱟᱹᱜ ᱡᱟᱦᱟᱱᱟᱜ ᱜᱮ ᱜᱟᱞᱟᱛ ᱛᱟᱹᱨᱤᱠᱟ ᱠᱮᱥ ᱨᱮᱠᱚ ᱯᱷᱟᱸᱥᱟᱣ ᱠᱚᱣᱟ ᱠᱚ, ᱤᱧ ᱥᱮᱫ ᱠᱷᱚᱱ ᱤᱧ ᱢᱮᱱᱮᱫ ᱠᱟᱱᱟ ᱡᱮ ᱱᱩᱠᱩᱣᱟᱜ ᱠᱮᱥ ᱛᱤᱱᱟᱹᱜ ᱤᱧ ᱴᱷᱮᱱ ᱦᱤᱡᱩᱜᱼᱟ, ᱱᱩᱠᱩᱣᱟᱜ ᱠᱮᱥ ᱤᱧ ᱵᱤᱱᱟᱹ ᱯᱚᱭᱥᱟ ᱛᱮ ᱱᱤᱥᱩᱞᱠ ᱤᱧ ᱧᱮᱞ ᱛᱟᱠᱚᱣᱟ᱾ ᱤᱧ ᱱᱚᱣᱟ ᱜᱮᱨᱮᱱᱴᱤ ᱠᱮ ᱥᱟᱛ ᱤᱧ ᱢᱮᱱᱮᱫ ᱠᱟᱱᱟ, ᱱᱩᱠᱩᱣᱟᱜ ᱢᱤᱫ ᱯᱚᱭᱥᱟ ᱦᱚᱸ ᱵᱟᱹᱧ ᱦᱟᱛᱟᱣ ᱛᱟᱠᱚᱣᱟ ᱟᱨ ᱱᱩᱠᱩᱣᱟᱜ ᱤᱧ ᱯᱷᱨᱤ ᱛᱮ ᱱᱩᱠᱩᱣᱟᱜ ᱠᱮᱥ ᱤᱧ ᱧᱮᱞᱟ᱾ ᱤᱧ ᱱᱚᱣᱟ ᱠᱟᱛᱷᱟ ᱮᱠᱫᱚᱢ ᱥᱟᱹᱨᱤ ᱥᱟᱹᱨᱤᱧ ᱢᱮᱱᱮᱫ ᱠᱟᱱᱟ ᱟᱨ ᱱᱚᱣᱟ ᱜᱮᱨᱮᱱᱴᱤ ᱠᱮ ᱥᱟᱛ ᱤᱧ ᱢᱮᱱᱮᱫ ᱠᱟᱱᱟ᱾ ᱛᱚᱵᱮ ᱫᱟ, ᱢᱩᱪᱟᱹᱫ ᱨᱮ ᱱᱤᱭᱟᱹ ᱥᱟᱣᱟᱞ ᱤᱧ ᱠᱩᱞᱤ ᱢᱮᱭᱟ ᱡᱮ ᱟᱢ ᱦᱚᱸ ᱱᱩᱠᱩᱣᱟᱜ ᱱᱚᱜᱼᱚᱭ ᱮᱛᱚᱦᱚᱵ ᱠᱷᱚᱱ ᱮᱢ ᱡᱚᱛᱚᱢ ᱵᱟᱲᱟᱭ ᱠᱮᱫᱟ, ᱱᱚᱰᱮ ᱦᱮᱡ ᱠᱟᱛᱮ ᱜᱷᱚᱴᱱᱟ ᱥᱛᱷᱚᱞ ᱦᱟᱹᱵᱤᱡ ᱡᱚᱛᱚ ᱡᱤᱱᱤᱥᱮᱢ ᱧᱮᱞ ᱠᱮᱫᱟ᱾ ᱮᱛᱚᱦᱚᱵ ᱠᱷᱚᱱ ᱟᱢᱟᱜ ᱢᱮᱫ ᱛᱮ, ᱟᱢᱟᱜ ᱱᱚᱡᱚᱨ ᱥᱟᱢᱱᱟ ᱨᱮ ᱡᱚᱛᱚᱢ ᱧᱮᱞ ᱠᱮᱫᱟ ᱟᱨᱮᱢ ᱵᱩᱡᱷᱟᱹᱣ ᱧᱟᱢ ᱠᱮᱫᱟ᱾ ᱟᱫᱚ ᱱᱚᱣᱟ ᱦᱤᱥᱟᱹᱵ ᱛᱮ ᱟᱢ, ᱟᱪᱪᱷᱟ, ᱟᱢ ᱩᱠᱤᱞ ᱥᱟᱦᱮᱵ ᱠᱟᱱᱟᱢ, ᱠᱟᱹᱱᱩᱱ ᱨᱮᱭᱟᱜ ᱡᱟᱱᱠᱟᱨᱤ ᱢᱮᱱᱟᱜ ᱛᱟᱢᱟ, ᱟᱫᱚ ᱚᱱᱟ ᱦᱤᱥᱟᱹᱵ ᱛᱮ ᱟᱢ ᱪᱮᱫ ᱞᱮᱠᱟᱢ ᱵᱩᱡᱷᱟᱹᱣ ᱮᱫᱟ ᱡᱮ ᱱᱩᱭ ᱥᱩᱨᱭᱚ ᱱᱟᱨᱟᱭᱚᱱ ᱦᱟᱸᱥᱫᱟ ᱱᱩᱭ ᱱᱮᱭᱟᱭᱮ ᱧᱟᱢᱟ ᱥᱮ ᱵᱟᱭ ᱧᱟᱢᱟ? ᱥᱚᱨᱠᱟᱨᱮ ᱢᱮᱱ ᱞᱮᱠᱷᱟᱡ ᱱᱮᱭᱟᱭᱮ ᱧᱟᱢᱟ, ᱥᱚᱨᱠᱟᱨ ᱵᱟᱭ ᱢᱮᱱ ᱞᱮᱠᱷᱟᱡ ᱵᱟᱭ ᱧᱟᱢᱟ᱾ ᱮᱱᱛᱮᱫ ᱥᱤᱵᱤᱟᱭ ᱡᱟᱸᱪ ᱨᱮᱭᱟᱜ ᱫᱚ ᱥᱚᱨᱠᱟᱨᱮ ᱛᱤᱱ ᱫᱷᱟᱹᱨᱤᱡ ᱵᱟᱭ ᱟᱫᱮᱥᱟ, ᱩᱱ ᱫᱷᱟᱹᱨᱤᱡ ᱫᱚ ᱪᱤᱠᱟᱹᱛᱮ ᱡᱟᱸᱪ ᱫᱚ ᱦᱩᱭᱩᱜᱼᱟ? ᱮᱱᱛᱮᱫ ᱥᱚᱨᱠᱟᱨ ᱢᱮᱱ ᱞᱮᱠᱷᱟᱡ ᱡᱟᱸᱪ ᱦᱩᱭᱩᱜᱼᱟ, ᱟᱨ ᱵᱟᱭ ᱢᱮᱱ ᱞᱮᱠᱷᱟᱡ ᱵᱟᱝ ᱦᱩᱭᱩᱜᱼᱟ᱾ ᱥᱚᱨᱠᱟᱨᱮ ᱢᱮᱱ ᱞᱮᱠᱷᱟᱡ ᱱᱮᱭᱟᱭᱮ ᱧᱟᱢᱟ ᱛᱚ ᱧᱟᱢᱟ᱾ ᱥᱚᱨᱠᱟᱨᱮ ᱢᱮᱱ ᱞᱮᱠᱷᱟᱡ, ᱟᱵᱚᱨᱮᱱ ᱥᱚᱨᱠᱟᱨᱮ ᱢᱮᱱ ᱞᱮᱠᱷᱟᱡ ᱚᱠᱚᱭ ᱤᱱᱠᱟᱣᱩᱱᱴᱟᱨ ᱠᱟᱫᱮᱭᱟ, ᱚᱠᱚᱭ ᱫᱳᱥᱤ ᱠᱟᱱᱟ ᱠᱚ, ᱥᱤᱵᱤᱟᱭ ᱡᱟᱸᱪ ᱡᱮᱢᱚᱱ ᱦᱩᱭᱩᱜ, ᱛᱚᱵᱮ ᱡᱟᱸᱪ ᱦᱩᱭᱩᱜᱼᱟ᱾ ᱥᱚᱨᱠᱟᱨᱮ ᱢᱮᱱ ᱞᱮᱠᱷᱟᱡ ᱱᱩᱠᱩ ᱚᱠᱚᱭ ᱠᱚ ᱥᱟᱵ ᱟᱠᱟᱫᱮᱭᱟ, ᱚᱠᱚᱭ ᱠᱚ ᱜᱚᱡ ᱟᱠᱟᱫᱮᱭᱟ, ᱩᱱᱤ ᱢᱮᱱ ᱞᱮᱠᱷᱟᱡ ᱩᱱᱠᱩ ᱥᱟᱡᱟ ᱮᱢᱟ ᱠᱚ ᱦᱩᱭᱩᱜᱼᱟ, ᱢᱤᱢᱤᱫ ᱜᱚᱴᱮᱡ ᱥᱟᱵ ᱧᱟᱢ ᱠᱚᱯᱮ᱾ ᱥᱚᱨᱠᱟᱨᱮ ᱢᱮᱱ ᱞᱮᱠᱷᱟᱡ ᱚᱛ ᱵᱷᱤᱛᱨᱤ ᱠᱷᱚᱡ, ᱚᱛ ᱵᱷᱤᱛᱨᱤ ᱨᱮ ᱢᱮᱱᱟᱭ ᱨᱮᱦᱚᱸ ᱩᱱᱤ ᱦᱚᱸᱭ ᱥᱟᱵ ᱟᱹᱜᱩᱭᱮᱭᱟ, ᱩᱱᱤ ᱦᱚᱸᱭ ᱥᱟᱵᱮᱭᱟ᱾ ᱫᱟᱨᱮ ᱪᱮᱛᱟᱱ ᱨᱮ ᱫᱮᱡ ᱠᱟᱱ ᱨᱮᱦᱚᱸ ᱩᱱᱤ ᱦᱚᱸᱭ ᱥᱟᱵᱮᱭᱟ, ᱥᱚᱨᱠᱟᱨᱮ ᱟᱫᱮᱥ ᱞᱮᱠᱷᱟᱡ᱾ ᱟᱨᱮ ᱟᱵᱚ ᱵᱚᱱ ᱧᱮᱞᱮᱫ ᱠᱟᱱᱟ, ᱟᱵᱚ ᱟᱹᱫᱤᱵᱟᱹᱥᱤ ᱵᱟᱹᱢᱵᱤ ᱦᱟᱹᱠᱩ, ᱫᱩᱬᱤ ᱦᱟᱹᱠᱩ, ᱪᱚᱲᱜᱚᱡ ᱦᱟᱹᱠᱩ ᱚᱛ ᱵᱷᱤᱛᱨᱤ ᱦᱟᱥᱟ ᱨᱮᱠᱚ ᱵᱚᱞᱚᱜ ᱠᱟᱱᱟ, ᱚᱸᱰᱮ ᱠᱷᱚᱡ ᱵᱚᱱ ᱥᱟᱵ ᱛᱩᱫ ᱮᱫ ᱠᱚᱣᱟ ᱫᱟᱜ ᱨᱮ ᱩᱱᱩᱢ ᱠᱟᱛᱮ, ᱟᱨ ᱱᱩᱠᱩ ᱢᱟ ᱜᱷᱩᱴᱩ ᱨᱮ ᱢᱮᱱᱟᱜ ᱠᱚᱠᱚ ᱫᱟᱬᱟ ᱵᱟᱲᱟᱭ ᱠᱟᱱ, ᱪᱤᱠᱟᱹᱛᱮ ᱵᱟᱭ ᱥᱟᱵ ᱫᱟᱲᱮᱭᱟᱭᱟ? ᱦᱮᱸ? ᱢᱟᱥᱮ ᱟᱹᱫᱤᱵᱟᱹᱥᱤ ᱡᱤᱢᱟᱹᱣ ᱠᱚ ᱢᱮ᱾ ᱟᱹᱫᱤᱵᱟᱹᱥᱤ ᱥᱟᱱᱛᱟᱞ ᱟᱹᱫᱤᱵᱟᱹᱥᱤ ᱡᱤᱢᱟᱹᱣ ᱠᱚ ᱠᱷᱟᱡ ᱥᱚᱨᱠᱟᱨ, ᱵᱚᱞᱮ ᱚᱠᱚᱭ ᱠᱚᱠᱚ ᱜᱚᱡ ᱞᱮᱫᱮᱭᱟ, ᱟᱯᱮ ᱢᱟ ᱥᱮᱸᱫᱽᱨᱟ ᱠᱚᱯᱮ ᱟᱨ ᱩᱱᱠᱩ ᱜᱚᱡ ᱠᱚᱯᱮ᱾ ᱛᱩᱨᱟᱹᱛ ᱟᱹᱫᱤᱵᱟᱹᱥᱤ ᱦᱚᱲ ᱟᱜ ᱥᱟᱨ ᱥᱟᱵ ᱠᱟᱛᱮ, ᱵᱷᱟᱞᱟ ᱥᱟᱵ ᱠᱟᱛᱮ, ᱴᱮᱸᱜᱚᱡ ᱥᱟᱵ ᱠᱟᱛᱮ, ᱠᱟᱹᱯᱤ ᱥᱟᱵ ᱠᱟᱛᱮ ᱠᱚ ᱩᱰᱩᱠᱚᱜᱼᱟ ᱟᱨ ᱚᱠᱚᱭ ᱠᱚ ᱜᱚᱡ ᱟᱠᱟᱫᱮᱭᱟ, ᱩᱱᱠᱩ ᱪᱮᱫ ᱠᱚ ᱢᱮᱱᱟ, ᱥᱚᱨᱠᱟᱨ ᱠᱷᱚᱡ ᱞᱟᱹᱴᱩ ᱠᱚ ᱠᱟᱹᱢᱤᱭᱟ ᱟᱨ ᱠᱚ ᱛᱩᱨᱟᱹᱛ ᱢᱤᱫ ᱦᱟᱯᱛᱟ ᱵᱷᱤᱛᱨᱤ ᱨᱮᱠᱚ ᱥᱟᱵ ᱠᱚᱣᱟ᱾ ᱠᱷᱟᱹᱞᱤ ᱱᱚᱣᱟ ᱟᱵᱚ ᱟᱹᱫᱤᱵᱟᱹᱥᱤᱭᱟᱜ ᱪᱮᱫ ᱞᱮᱠᱟ ᱢᱤᱫᱴᱮᱱ ᱥᱮᱸᱫᱽᱨᱟ ᱢᱮᱱᱟᱜᱼᱟ, ᱟᱹᱫᱤᱵᱟᱹᱥᱤ ᱯᱚᱨᱚᱢᱯᱚᱨᱟ ᱟᱵᱚᱣᱟᱜ ᱪᱮᱫ ᱞᱮᱠᱟ ᱥᱮᱸᱫᱽᱨᱟ ᱢᱮᱱᱟᱜᱼᱟ, ᱥᱚᱨᱠᱟᱨᱮ ᱟᱫᱮᱥ ᱟᱠᱚ ᱵᱚᱞᱮ ᱢᱟ ᱩᱱᱠᱩ ᱥᱮᱸᱫᱽᱨᱟ ᱠᱚᱯᱮ ᱟᱨ ᱩᱱᱠᱩ ᱟᱜ ᱥᱟᱨ, ᱛᱚᱵᱮ ᱥᱮᱸᱫᱽᱨᱟ ᱟᱫᱮᱥ ᱞᱮᱠᱟ ᱟᱵᱚ ᱥᱚᱢᱟᱡᱽ ᱨᱮᱱ ᱟᱹᱫᱤᱵᱟᱹᱥᱤ ᱴᱷᱮᱱ ᱢᱤᱢᱤᱫ ᱦᱚᱲ ᱠᱟᱛᱮ ᱟᱜ ᱥᱟᱨ ᱟᱨ ᱴᱮᱸᱜᱚᱡ ᱠᱚᱠᱚ ᱩᱰᱩᱝᱟ ᱟᱨ ᱠᱟᱹᱯᱤ ᱠᱚ ᱩᱰᱩᱝᱟ ᱟᱨ ᱥᱮᱸᱫᱽᱨᱟ ᱠᱟᱛᱮ ᱩᱱᱠᱩ ᱪᱮᱫ ᱞᱮᱠᱟ ᱟᱵᱚ ᱵᱤᱨ ᱥᱮᱸᱫᱽᱨᱟ ᱨᱮ ᱪᱮᱫ ᱞᱮᱠᱟ ᱪᱟᱞᱟᱣ ᱠᱟᱛᱮ ᱵᱚᱱ ᱜᱚᱡ ᱠᱚᱣᱟ, ᱚᱱᱮ ᱚᱱᱠᱟ ᱠᱚ ᱜᱚᱡ ᱪᱟᱵᱟ ᱠᱚᱣᱟ᱾ ᱛᱚᱵᱮ ᱫᱟᱫᱟ, ᱱᱚᱣᱟ ᱨᱮ ᱟᱢ ᱪᱮᱫ ᱢᱮᱢᱮᱱ ᱥᱟᱱᱟᱭᱮᱫ ᱢᱮᱭᱟ ᱡᱮ ᱵᱚᱞᱮ ᱚᱠᱚᱭ ᱱᱤᱛᱚᱜ ᱱᱤᱛᱤᱡ ᱥᱚᱨᱠᱟᱨ ᱢᱮᱱᱟᱭ, ᱱᱩᱭ ᱛᱟᱦᱮᱱ ᱵᱷᱟᱹᱨᱤ ᱱᱚᱜᱼᱚᱭ ᱟᱵᱚ ᱵᱚᱱ ᱧᱮᱞ ᱮᱫᱟ ᱟᱵᱚᱣᱟᱜ ᱟᱹᱫᱤᱵᱟᱹᱥᱤ ᱪᱮᱛᱟᱱ ᱨᱮ ᱟᱹᱰᱤ ᱩᱛᱟᱹᱨ ᱱᱟᱪᱟᱨ ᱦᱩᱭᱩᱜ ᱠᱟᱱᱟ, ᱟᱨ ᱥᱮ ᱱᱚᱜᱼᱚ ᱱᱚᱝᱠᱟ ᱮᱱᱠᱟᱣᱩᱱᱴᱟᱨ ᱠᱚ ᱦᱩᱭᱩᱜ ᱠᱟᱱᱟ, ᱯᱷᱟᱨᱡᱤ ᱮᱱᱠᱟᱣᱩᱱᱴᱟᱨ ᱠᱚ ᱦᱩᱭᱩᱜ ᱠᱟᱱᱟ᱾ ᱟᱫᱚ ᱱᱩᱭ ᱥᱚᱨᱠᱟᱨ ᱛᱤᱱ ᱦᱟᱹᱵᱤᱡ ᱮ ᱛᱟᱦᱮᱱᱟ, ᱩᱱ ᱦᱟᱹᱵᱤᱡ ᱟᱵᱚ ᱱᱮᱭᱟᱭ ᱫᱚ ᱵᱟᱵᱚᱱ ᱧᱟᱢ ᱫᱟᱲᱮᱭᱟᱜᱼᱟ? ᱵᱟᱵᱚᱱ ᱧᱟᱢᱟ, ᱵᱟᱵᱚᱱ ᱧᱟᱢᱟ᱾ ᱤᱧ ᱢᱟ ᱚᱱᱮ ᱡᱮᱧ ᱢᱮᱱ ᱠᱮᱭᱟ, ᱟᱵᱚ ᱫᱚ ᱱᱩᱭ ᱥᱚᱨᱠᱟᱨ ᱛᱤᱱᱟᱹᱜ ᱫᱤᱱ ᱢᱮᱱᱟᱭᱟ, ᱤᱱᱟᱹᱜ ᱫᱤᱱ ᱱᱮᱭᱟᱭ ᱵᱟᱵᱚᱱ ᱧᱟᱢᱟ, ᱵᱟᱝ ᱫᱚ ᱱᱚᱠᱨᱤ ᱵᱚᱱ ᱧᱟᱢᱟ, ᱟᱨ ᱵᱟᱝ ᱫᱚ ᱪᱟᱹᱠᱨᱤ ᱵᱚᱱ ᱧᱟᱢᱟ, ᱵᱟᱝ ᱫᱚ ᱩᱠᱤᱞ ᱵᱚᱱ ᱵᱮᱱᱟᱜᱼᱟ, ᱵᱟᱝ ᱫᱚ ᱡᱚᱡᱽ ᱵᱚᱱ ᱵᱮᱱᱟᱜᱼᱟ᱾ ᱞᱚ ᱠᱚᱞᱮᱡᱽ ᱵᱟᱭ ᱠᱷᱩᱞᱟᱹᱣ ᱞᱮᱠᱷᱟᱡ ᱥᱠᱩᱞ ᱪᱤᱠᱟᱹᱛᱮᱢ, ᱩᱠᱤᱞ ᱪᱤᱠᱟᱹᱛᱮ, ᱡᱚᱡᱽ ᱪᱤᱠᱟᱹᱛᱮᱢ ᱵᱮᱱᱟᱜᱼᱟ? ᱱᱩᱭ ᱥᱚᱨᱠᱟᱨ ᱨᱮᱫᱚ ᱱᱮᱭᱟᱭ ᱫᱚ ᱵᱟᱵᱚᱱ ᱧᱟᱢᱟ᱾ ᱚᱱᱮ ᱪᱮᱧ ᱢᱮᱱ ᱠᱮᱫ, ᱟᱵᱚ ᱫᱚ ᱱᱩᱭ ᱥᱚᱨᱠᱟᱨ ᱵᱚᱱ ᱵᱮᱱᱟᱣ ᱠᱟᱫᱮᱭᱟ, ᱦᱚᱲ ᱠᱚ ᱫᱤᱱᱟᱹᱢ ᱠᱚ ᱦᱤᱡᱩᱜ ᱠᱟᱱᱟ ᱤᱧ ᱴᱷᱮᱡ, ᱵᱚᱞᱮ ᱪᱮᱫ ᱞᱮᱠᱟ ᱛᱮᱵᱚᱱ ᱵᱟᱧᱪᱟᱜᱼᱟ? ᱟᱫᱚᱧ ᱞᱟᱹᱭᱟ ᱠᱚ, ᱟᱵᱚ ᱥᱚᱨᱠᱟᱨ ᱵᱚᱱ ᱵᱮᱱᱟᱣ ᱠᱟᱫᱟ ᱟᱵᱚ ᱜᱚᱡ ᱦᱚᱪᱚ ᱞᱟᱹᱜᱤᱫ ᱜᱮ᱾ ᱱᱤᱛᱚᱜ ᱫᱚ ᱱᱩᱭᱮ ᱜᱚᱡ ᱪᱟᱵᱟ ᱵᱚᱱᱟᱭ, ᱟᱨᱦᱚᱸ ᱛᱤᱱᱟᱹᱜ ᱵᱚᱱ ᱥᱟᱨᱮᱡᱚᱜᱼᱟ, ᱟᱨᱦᱚᱸ ᱥᱚᱨᱠᱟᱨ ᱵᱮᱱᱟᱜᱼᱟ, ᱟᱨᱦᱚᱸ ᱛᱤᱱᱟᱹᱜ ᱵᱚᱱ ᱥᱟᱨᱮᱡᱚᱜᱼᱟ, ᱩᱱᱠᱩ ᱠᱚ ᱟᱨ ᱟᱵᱚ ᱠᱚ ᱜᱚᱡ ᱵᱚᱱᱟ᱾ ᱱᱤᱛᱚᱜ ᱫᱚ ᱫᱤᱱᱟᱹᱢ ᱠᱚ ᱜᱚᱡ ᱵᱚᱱᱟ ᱠᱚ, ᱠᱳᱢᱯᱟᱱᱤ ᱠᱚ ᱜᱚᱡ ᱵᱚᱱᱟ, ᱵᱟᱨᱦᱮ ᱠᱷᱚᱱ ᱵᱟᱫᱢᱟᱥ ᱠᱚ ᱦᱤᱡᱩᱜᱼᱟ, ᱩᱱᱠᱩ ᱦᱚᱸᱠᱚ ᱜᱚᱡ ᱵᱚᱱᱟ᱾ ᱟᱨ ᱞᱟᱥᱴ ᱨᱮ ᱚᱱᱠᱟ ᱱᱤᱛᱚᱜ ᱦᱩᱭᱩᱜᱼᱟ ᱡᱮ ᱵᱚᱞᱮ ᱟᱵᱚ ᱱᱩᱭ ᱥᱚᱨᱠᱟᱨ ᱩᱯᱚᱨ ᱨᱮ ᱚᱠᱚᱭᱴᱟᱜ ᱦᱚᱸ ᱮᱢᱮᱞᱮ, ᱮᱢᱯᱤ, ᱱᱤᱨᱫᱚᱞᱤᱭᱚ ᱨᱮ ᱵᱟᱝ ᱫᱚ ᱯᱟᱨᱴᱤ ᱨᱮ ᱚᱠᱚᱭ ᱦᱚᱸ ᱵᱟᱭ ᱛᱤᱸᱜᱩ ᱫᱟᱲᱮᱭᱟᱜᱼᱟ᱾ ᱯᱟᱨᱴᱤ ᱨᱮᱢ ᱛᱤᱸᱜᱩ ᱠᱷᱟᱱ ᱥᱤᱫᱷᱟᱹ ᱚᱱᱠᱟ ᱠᱚ ᱟᱵᱚ ᱯᱩᱞᱤᱥ ᱠᱚ, ᱥᱚᱨᱠᱟᱨ ᱴᱷᱮᱱ ᱮᱱᱠᱟᱣᱩᱱᱴᱟᱨ ᱠᱟᱛᱮ ᱟᱵᱚ ᱠᱚ ᱜᱚᱡ ᱦᱚᱪᱚ ᱵᱚᱱᱟ᱾ ᱚᱱᱟ ᱤᱭᱟᱹᱛᱮ ᱱᱩᱠᱩ ᱜᱤᱫᱽᱨᱟᱹ ᱦᱚᱸ ᱱᱮᱭᱟᱭ ᱦᱩᱭ ᱦᱚᱪᱚ ᱠᱟᱱᱟ, ᱱᱩᱠᱩᱣᱟᱜ ᱜᱤᱫᱽᱨᱟᱹ ᱦᱚᱸ ᱚᱠᱟ ᱵᱷᱚᱵᱤᱥᱥᱚ ᱢᱮᱱᱟᱜᱼᱟ, ᱱᱩᱠᱩ ᱦᱚᱸ ᱡᱮᱢᱚᱱ ᱠᱚ ᱯᱟᱲᱦᱟᱜ᱾ ᱱᱚᱣᱟ ᱨᱮ ᱥᱚᱨᱠᱟᱨ ᱚᱠᱚᱭ ᱮᱢᱚᱜᱼᱟ ᱥᱮ ᱚᱠᱚᱭᱴᱟᱜ ᱮᱢᱚᱜᱼᱟ, ᱱᱚᱣᱟ ᱨᱮ ᱜᱤᱫᱽᱨᱟᱹ ᱱᱩᱠᱩᱣᱟᱜ ᱡᱤᱢᱟᱹ ᱚᱠᱚᱭ ᱦᱟᱛᱟᱣᱟ, ᱱᱚᱣᱟ ᱫᱚ ᱟᱵᱚ ᱫᱚ ᱪᱤᱠᱟ ᱵᱚᱱ ᱢᱮᱱ ᱠᱮᱭᱟ? ᱟᱵᱚ ᱢᱟ ᱨᱟᱡᱽᱱᱤᱛᱤᱠ ᱦᱚᱲ ᱵᱚᱱ ᱵᱟᱝ ᱠᱟᱱ, ᱟᱵᱚ ᱮᱢᱮᱞᱮ, ᱮᱢᱯᱤ ᱵᱚᱱ ᱵᱟᱝ ᱠᱟᱱ, ᱥᱚᱨᱠᱟᱨ ᱢᱟᱵᱚᱱ ᱵᱟᱝ ᱠᱟᱱ᱾ ᱚᱱᱟ ᱤᱭᱟᱹᱛᱮᱧ ᱢᱮᱱ ᱠᱮᱭᱟ ᱱᱩᱠᱩᱣᱟᱜ ᱜᱤᱫᱽᱨᱟᱹᱣᱟᱜ ᱱᱤᱛᱚᱜ ᱵᱷᱚᱵᱤᱥᱥᱚ ᱟᱹᱰᱤ ᱚᱱᱫᱷᱚᱠᱟᱨ ᱢᱮᱱᱟᱜᱼᱟ᱾ ᱱᱩᱭ ᱥᱚᱨᱠᱟᱨ ᱨᱮᱫᱚ ᱟᱵᱚ ᱫᱚ ᱱᱮᱭᱟᱭ ᱫᱚ ᱵᱟᱵᱚᱱ ᱧᱟᱢᱟ᱾ ᱱᱤᱛᱚᱜ ᱫᱚ ᱫᱤᱱᱟᱹᱢ ᱦᱤᱞᱳᱜ ᱟᱵᱚ ᱠᱚ ᱜᱚᱡ ᱵᱚᱱᱟ ᱠᱚ, ᱫᱤᱱᱟᱹᱢ ᱮᱱᱠᱟᱣᱩᱱᱴᱟᱨ ᱦᱩᱭᱩᱜᱼᱟ, ᱯᱷᱚᱨᱡᱤ ᱛᱟᱹᱨᱤᱠᱟ ᱮᱱᱠᱟᱣᱩᱱᱴᱟᱨ ᱦᱩᱭᱩᱜᱼᱟ᱾ ᱟᱪᱪᱷᱟ ᱫᱟ, ᱢᱩᱪᱟᱹᱫ ᱨᱮ ᱱᱤᱭᱟᱹᱧ ᱠᱩᱞᱤ ᱢᱮᱭᱟ ᱡᱮ ᱱᱤᱛᱚᱜ ᱱᱩᱭ ᱥᱩᱨᱭᱚ ᱫᱟᱫᱟᱣᱟᱜ, ᱱᱩᱭᱟᱜ ᱱᱮᱭᱟᱭ ᱧᱟᱢ ᱞᱟᱹᱜᱤᱫ ᱛᱮ ᱡᱩᱫᱤ ᱱᱩᱭ ᱟᱵᱚᱨᱮᱱ ᱨᱟᱡᱽᱡᱚ ᱥᱚᱨᱠᱟᱨ ᱱᱩᱭ ᱵᱟᱭ ᱥᱟᱭᱤᱱᱟ ᱥᱤᱵᱤᱟᱭ ᱡᱟᱸᱪ ᱞᱟᱹᱜᱤᱫ, ᱱᱚᱣᱟ ᱨᱮ ᱟᱵᱚ ᱪᱮᱫ ᱵᱚᱱ ᱪᱮᱠᱟᱭᱟ ᱱᱤᱛᱚᱜ? ᱱᱩᱭ ᱱᱮᱭᱟᱭ ᱪᱮᱫ ᱵᱚᱱ ᱪᱮᱠᱟᱭᱟ? ᱱᱤᱛᱚᱜ ᱨᱳᱰ ᱨᱮᱵᱚᱱ ᱯᱷᱮᱰᱚᱜᱼᱟ, ᱫᱷᱟᱨᱱᱟᱭᱟᱵᱚᱱ, ᱯᱨᱚᱫᱚᱨᱥᱚᱱᱟᱵᱚᱱ, ᱨᱳᱰ ᱵᱚᱱ ᱡᱟᱢᱟ, ᱥᱚᱨᱠᱟᱨ ᱵᱤᱨᱳᱫᱷ ᱨᱮ ᱥᱤᱵᱤᱟᱭ ᱡᱟᱸᱪ ᱢᱮ᱾ ᱟᱨ ᱥᱤᱵᱤᱟᱭ ᱛᱤᱱ ᱫᱷᱟᱹᱨᱤᱡ ᱵᱟᱝ ᱡᱟᱸᱪ ᱦᱩᱭᱩᱜᱼᱟ, ᱩᱱ ᱫᱷᱟᱹᱨᱤᱡ ᱟᱱᱫᱳᱞᱚᱱ ᱜᱮ ᱛᱟᱦᱮᱱᱟ᱾ ᱱᱚᱣᱟ ᱨᱚᱲ ᱠᱟᱛᱮ ᱜᱮ ᱢᱩᱪᱟᱹᱫ ᱠᱟᱜ ᱠᱟᱱᱟ᱾ ᱡᱚᱛᱚ ᱠᱚ ᱡᱚᱦᱟᱨ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱵᱚᱭᱦᱟ ᱠᱚᱜᱮ, ᱱᱚᱣᱟ ᱚᱠᱟ ᱠᱟᱛᱷᱟ ᱯᱮ ᱟᱸᱡᱚᱢ ᱠᱮᱫ, ᱱᱚᱣᱟ ᱫᱚ ᱚᱠᱚᱭ ᱫᱚ ᱥᱟᱦᱮᱵᱽᱜᱚᱸᱡᱽ ᱠᱳᱨᱴ ᱨᱮᱱ ᱚᱠᱟ ᱫᱚ ᱢᱟᱱᱚᱛᱟᱱ ᱩᱠᱤᱞ ᱥᱟᱦᱮᱵᱽ ᱡᱮᱣᱮᱞᱥ ᱢᱩᱨᱢᱩᱣᱟᱜ ᱵᱮᱭᱟᱱ ᱯᱮ ᱟᱸᱡᱚᱢ ᱠᱮᱫᱟ᱾ ᱟᱨ ᱢᱟ, ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱥᱟᱱᱟᱢ ᱠᱚ ᱤᱧ ᱯᱟᱦᱴᱟ ᱥᱮᱫ ᱠᱷᱚᱱ ᱢᱩᱪᱟᱹᱫ ᱨᱮ ᱡᱚᱦᱟᱨ᱾